ᱴᱟᱭᱤᱢ ᱦᱚᱸ ᱱᱚᱰᱮ ᱠᱷᱟᱱ ᱫᱚᱞᱤᱧ ᱞᱮᱠᱷᱟ ᱮᱦᱚᱵ ᱫᱚᱦᱚ ᱠᱮᱫᱟ᱾ ᱵᱷᱚᱞᱮᱱᱴᱤᱭᱟᱨ ᱵᱟᱹᱵᱩ, ᱩᱱᱤ ᱫᱟᱭᱟ ᱠᱟᱛᱮ ᱫᱩᱲᱩᱵ ᱦᱚᱪᱚᱭ ᱢᱟ, ᱟᱨ ᱵᱟᱠᱷᱟᱱ ᱱᱚᱣᱟ ᱪᱷᱟᱢᱰᱟ ᱪᱮᱛᱟᱱ ᱛᱮᱜᱮ ᱨᱟᱠᱟᱵ ᱮ ᱢᱟ᱾ ᱚᱠᱚᱭ ᱥᱤᱨᱡᱚᱱ ᱞᱮᱜᱼᱟ ᱱᱚᱣᱟ ᱮᱱᱮᱡ ᱥᱮᱨᱮᱧ? ᱚᱠᱚᱭ ᱥᱤᱨᱡᱚᱱ ᱞᱮᱜᱼᱟ ᱫᱤᱵᱤ ᱨᱚᱲᱢᱟ? ᱚᱠᱚᱭ ᱥᱤᱨᱡᱚᱱ ᱞᱮᱜᱼᱟ ᱫᱤᱵᱤ ᱨᱚᱲᱢᱟ? ᱦᱮᱡ ᱥᱮᱴᱮᱨ ᱟᱠᱟᱱ ᱪᱟᱸᱫᱚ ᱵᱟᱨᱟᱵᱟᱨᱤ ᱟᱭᱳ ᱵᱟᱵᱟ, ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱟᱨ ᱢᱟᱹᱱᱟᱱ ᱜᱟᱹᱠᱷᱩᱲ ᱜᱚᱢᱠᱮ ᱟᱨ ᱢᱟᱹᱱᱟᱱ ᱱᱮᱣᱛᱟ ᱯᱮᱲᱟ ᱠᱚ, ᱡᱚᱛᱚ ᱜᱮ ᱟᱞᱮ ᱠᱷᱚᱱ ᱢᱟᱨᱟᱝ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱟᱞᱮ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱡᱚᱦᱟᱨ᱾ ᱟᱨ ᱟᱞᱮ ᱠᱷᱚᱱ ᱦᱮᱡ ᱟᱠᱟᱱ ᱦᱩᱰᱤᱧ ᱵᱟᱹᱵᱩ ᱜᱤᱫᱽᱨᱟᱹ ᱟᱨ ᱵᱚᱭᱦᱟ ᱢᱤᱥᱨᱟ ᱠᱚ ᱞᱟᱜᱟᱱ ᱫᱚ ᱱᱚᱣᱟ ᱢᱟᱨᱮ ᱟᱠᱷᱲᱟ ᱞᱟᱛᱟᱨ ᱠᱷᱚᱱ ᱜᱮ ᱚᱴᱟᱝ ᱪᱚᱜ ᱞᱮ ᱪᱟᱞ᱾ ᱟᱫᱚ ᱡᱟᱦᱳ ᱡᱟᱣ ᱥᱮᱨᱢᱟ ᱞᱮᱠᱟᱜᱮ ᱱᱚᱣᱟ ᱴᱮᱥᱟ ᱵᱩᱨᱩ ᱜᱤᱨᱟᱹ ᱥᱮᱸᱫᱽᱨᱟ ᱥᱟᱶᱛᱮ ᱟᱯᱮ ᱠᱚ ᱛᱟᱞᱟᱨᱮ ᱥᱟᱶᱛᱟ ᱥᱤᱝᱨᱟᱹᱭ ᱠᱟᱹᱦᱱᱤ ᱯᱚᱛᱚᱵ ᱩᱫᱩᱜ ᱥᱚᱫᱚᱨ ᱨᱮᱱᱟᱜ ᱫᱟᱣ ᱞᱮ ᱧᱟᱢ ᱟᱠᱟᱫᱼᱟ᱾ ᱟᱫᱚ ᱟᱞᱮ ᱜᱮ ᱦᱟᱱᱮ ᱨᱟᱭᱨᱚᱝᱯᱩᱨ ᱥᱩᱨ ᱟᱹᱛᱩ ᱯᱟᱴᱯᱩᱨ ᱠᱷᱚᱱᱟᱜ ᱱᱚᱣᱟ ᱨᱤᱞᱤᱢᱤᱞᱤ ᱢᱟᱨᱮ ᱟᱠᱷᱲᱟ ᱛᱮᱞᱮ ᱜᱩᱨᱞᱟᱹᱣ ᱥᱮᱴᱮᱨ ᱟᱠᱟᱱᱟ᱾ ᱟᱨ ᱟᱯᱮ ᱠᱚ ᱥᱟᱢᱟᱝ ᱨᱮ ᱥᱟᱶᱛᱟ ᱥᱤᱝᱨᱟᱹᱭ ᱠᱟᱹᱦᱱᱤ ᱯᱚᱛᱚᱵ ᱩᱫᱩᱜ ᱥᱚᱫᱚᱨ ᱞᱟᱜᱟᱱ ᱛᱮ᱾ ᱟᱫᱚ ᱡᱟᱦᱳᱠ, ᱟᱞᱮ ᱯᱟᱦᱴᱟ ᱠᱷᱚᱱᱟᱜ ᱫᱚ ᱠᱟᱹᱦᱱᱤ ᱵᱚᱱ ᱟᱸᱡᱚᱢᱟ᱾ ᱟᱵᱚ ᱥᱟᱶᱛᱟ ᱨᱮ ᱵᱟᱦᱟ ᱥᱚᱨᱦᱟᱭ, ᱟᱵᱚ ᱥᱟᱶᱛᱟ ᱨᱮ ᱥᱮᱸᱫᱽᱨᱟ, ᱟᱨ ᱟᱵᱚ ᱥᱟᱶᱛᱟ ᱨᱮ ᱱᱚᱣᱟ ᱵᱤᱨ ᱥᱤᱝᱨᱟᱹᱭ ᱟᱨ ᱱᱚᱣᱟ ᱥᱟᱶᱛᱟ ᱥᱤᱝᱨᱟᱹᱭ ᱫᱚ ᱪᱮᱫ? ᱟᱫᱚ ᱱᱚᱣᱟ ᱤᱫᱤ ᱠᱟᱛᱮ ᱜᱮ ᱠᱟᱹᱦᱱᱤ ᱞᱮ ᱩᱫᱩᱜ ᱥᱚᱫᱚᱨᱟ᱾ ᱟᱫᱚ ᱚᱱᱟ ᱢᱟᱲᱟᱝ ᱨᱮ ᱢᱤᱫᱴᱟᱝ ᱨᱟᱦᱟ ᱥᱤᱸᱜᱟᱹᱲ ᱛᱮ ᱟᱸᱡᱚᱢ ᱟᱵᱚᱱ ᱠᱟᱱᱟ᱾ ᱚᱱᱮ ᱠᱚ ᱢᱮᱱᱟ, ᱡᱚᱡᱚ ᱦᱟᱨ ᱢᱟᱹᱨᱤᱪ ᱥᱤᱯᱤᱭᱟ ᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚ᱾ ᱦᱮᱸ? ᱡᱚᱡᱚ ᱦᱟᱨ ᱢᱟᱹᱨᱤᱪ ᱥᱤᱯᱤᱭᱟ ᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚ᱾ ᱦᱳᱭ᱾ ᱟᱨ ᱡᱚᱢ ᱠᱟᱛᱮ ᱦᱟᱲᱦᱟᱫ ᱵᱤᱥᱛᱤ ᱟᱠᱟᱫ ᱞᱮᱠᱷᱟᱱ ᱢᱮᱫ ᱫᱟᱜ ᱟᱨ ᱥᱩᱱᱩᱢ ᱦᱚᱸ ᱛᱟᱢ ᱡᱚᱨᱚ᱾ ᱫᱚᱥᱟᱨ ᱦᱤᱞᱳᱜ ᱤᱧ ᱡᱚᱢ ᱦᱚᱢ ᱵᱚᱨᱚ᱾ ᱪᱮᱫ ᱞᱮᱠᱟ ᱨᱮ ᱤᱧ ᱡᱚᱢᱮᱢ ᱵᱚᱨᱚ? ᱭᱟ, ᱵᱟᱢ ᱵᱟᱲᱟᱭᱟ, ᱢᱟᱹᱨᱤᱪ ᱫᱚ ᱵᱟᱨ ᱫᱷᱟᱣ ᱦᱟᱲᱦᱟᱫᱟ᱾ ᱢᱟᱹᱨᱤᱪ ᱫᱚ ᱛᱟᱞᱟᱝ ᱡᱟᱦᱟᱸ ᱞᱮᱠᱟᱱ ᱯᱟᱣᱟᱨ ᱢᱟᱹᱨᱤᱪ ᱜᱮᱢ ᱡᱚᱢ ᱟᱠᱟᱫ ᱠᱷᱟᱱ ᱵᱟᱨ ᱫᱷᱟᱣ ᱦᱟᱲᱦᱟᱫ ᱜᱮᱭᱟ᱾ ᱥᱟᱢᱵᱟᱣ ᱡᱚᱠᱷᱟ ᱢᱤᱫ ᱫᱷᱟᱣ ᱟᱨ ᱟᱹᱡᱟᱹᱲᱤ ᱡᱚᱠᱷᱟ ᱢᱤᱫ ᱫᱷᱟᱣ᱾ ᱦᱳᱭ, ᱟᱹᱡᱟᱹᱲᱤ ᱡᱚᱦᱚᱜ ᱢᱤᱫ ᱫᱷᱟᱣ ᱟᱨ ᱥᱟᱢᱵᱟᱣ ᱡᱚᱦᱚᱜ ᱢᱤᱫ ᱫᱷᱟᱣ᱾ ᱚᱱᱮ ᱠᱚ ᱢᱮᱱᱟ, ᱥᱮᱫᱟᱭ ᱫᱚᱠᱚ ᱯᱚᱴᱟᱣ ᱞᱮᱫ ᱠᱚᱣᱟ ᱠᱩᱲᱤ ᱠᱚ ᱥᱤᱸᱜᱩᱲ ᱥᱤᱸᱜᱩᱲ ᱜᱚᱞ ᱛᱮ᱾ ᱟᱨ ᱱᱮᱛᱟᱨ ᱫᱚ ᱠᱩᱲᱤ ᱠᱚ ᱯᱚᱴᱟᱜ ᱠᱟᱱᱟ ᱱᱟᱥᱮ ᱠᱷᱚᱱ ᱢᱤᱥ ᱠᱚᱞ ᱛᱮ᱾ ᱢᱤᱥ ᱠᱚᱞ ᱛᱮ᱾ ᱥᱟᱹᱲᱤᱢ ᱡᱩᱫᱤ ᱴᱟᱹᱞᱤ ᱨᱟᱹᱯᱩᱫ ᱛᱟᱦᱮᱱ ᱠᱷᱟᱱ, ᱫᱟᱜ ᱫᱚ ᱡᱚᱨᱚᱜ ᱜᱮᱭᱟ᱾ ᱦᱮᱸ᱾ ᱥᱟᱹᱲᱤᱢ ᱨᱮ ᱡᱩᱫᱤ ᱴᱟᱹᱞᱤ ᱨᱟᱹᱯᱩᱫ ᱛᱟᱦᱮᱱ ᱠᱷᱟᱱ, ᱫᱟᱜ ᱫᱚ ᱡᱚᱨᱚᱜ ᱜᱮᱭᱟ᱾ ᱟᱨ ᱱᱚᱣᱟ ᱡᱟᱛᱨᱟ ᱴᱟᱺᱰᱤ ᱨᱮ ᱡᱩᱫᱤ ᱪᱚᱨᱚᱠ ᱠᱩᱲᱤ ᱠᱚ ᱛᱟᱦᱮᱱᱟ, ᱮᱱᱠᱷᱟᱱ ᱠᱚᱲᱟ ᱫᱚ ᱟᱠᱚ ᱪᱚᱨᱚᱠ ᱜᱮᱭᱟ᱾ ᱵᱟᱹᱠᱤ ᱠᱩᱲᱤ ᱢᱟᱲᱟᱝ ᱨᱮ ᱢᱩᱞᱟᱹ ᱟᱲᱟᱜ ᱮ ᱡᱚᱢ ᱠᱟᱜ ᱢᱟ᱾ ᱢᱩᱞᱟᱹ ᱟᱲᱟᱜ ᱫᱚ ᱪᱮᱫ, ᱢᱩᱞᱟᱹ ᱟᱲᱟᱜ ᱩᱱᱟᱹᱜ ᱪᱮᱫ ᱯᱟᱣᱟᱨ ᱢᱮᱱᱟᱜᱼᱟ? ᱟᱲᱟᱜ ᱫᱚ ᱛᱟᱞᱟᱝ ᱵᱟᱝᱟ, ᱫᱟᱜ᱾ ᱦᱚᱸ, ᱫᱟᱜ ᱡᱚᱢ ᱠᱟᱜ᱾ ᱫᱟᱜ ᱡᱚᱢ ᱟᱠᱟᱫ ᱠᱷᱟᱱ ᱰᱟᱴᱟ ᱡᱷᱟᱠ ᱡᱷᱟᱠ ᱮᱢ ᱧᱮᱞᱟ᱾ ᱦᱚᱸ᱾ ᱟᱡ ᱫᱚ ᱡᱷᱟᱹᱞᱟᱹ ᱥᱮᱫ ᱠᱷᱚᱱ ᱦᱚᱸ ᱥᱟᱢᱟᱝ ᱥᱮᱫ ᱮᱢ ᱟᱹᱪᱩᱨ ᱜᱚᱫᱚᱜᱼᱟ᱾ ᱟᱪᱪᱷᱟ᱾ ᱩᱱᱟᱹᱜ ᱯᱟᱣᱟᱨ? ᱦᱚᱸ᱾ ᱦᱮᱸ᱾ ᱦᱚᱸ, ᱟᱫᱚ ᱢᱟᱲᱟᱝ ᱛᱮ ᱢᱤᱫᱴᱟᱝ ᱨᱟᱦᱟ ᱥᱤᱸᱜᱟᱹᱲ ᱛᱮ ᱟᱸᱡᱚᱢ᱾ ᱫᱷᱟᱹᱨᱛᱤ ᱯᱩᱨᱤ ᱞᱮᱵᱮᱫ ᱛᱟᱨᱟ, ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱮᱠᱤᱱ ᱞᱟᱸᱫᱟᱭᱟ᱾ ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱮᱠᱤᱱ ᱞᱟᱸᱫᱟᱭᱟ᱾ ᱠᱩᱲᱤ ᱞᱮᱵᱮᱫᱟ ᱨᱟᱜ ᱠᱟᱛᱮ ᱢᱟᱸᱰᱟᱭᱟ, ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱤᱠᱤᱱ ᱞᱟᱸᱫᱟᱭᱟ᱾ ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱤᱠᱤᱱ ᱞᱟᱸᱫᱟᱭᱟ᱾ ᱠᱩᱨᱩᱢᱩᱴᱩ ᱪᱷᱩᱴᱟᱹᱣ ᱟᱛᱮ ᱡᱚᱢᱟᱜ ᱠᱚᱠᱤᱱ ᱟᱹᱜᱩᱭᱟ, ᱟᱹᱠᱤᱱ ᱯᱟᱪᱮ ᱵᱟᱹᱠᱤᱱ ᱡᱚᱢᱟ, ᱮᱱᱦᱚᱸ ᱵᱟᱹᱵᱩ ᱟᱢᱠᱤᱱ ᱮᱢᱟᱢᱟ᱾ ᱟᱹᱠᱤᱱ ᱯᱟᱪᱮ ᱵᱟᱹᱠᱤᱱ ᱡᱚᱢᱟ, ᱮᱱᱦᱚᱸ ᱵᱟᱹᱵᱩ ᱟᱢᱠᱤᱱ ᱮᱢᱟᱢᱟ᱾ ᱠᱩᱨᱩᱢᱩᱴᱩ ᱪᱷᱩᱴᱟᱹᱣ ᱠᱟᱛᱮ ᱡᱚᱢᱟᱜ ᱠᱚᱠᱤᱱ ᱟᱹᱜᱩᱭᱟ, ᱟᱹᱠᱤᱱ ᱯᱟᱪᱮ ᱵᱟᱹᱠᱤᱱ ᱡᱚᱢᱟ, ᱮᱱᱦᱚᱸ ᱵᱟᱹᱵᱩ ᱟᱢᱠᱤᱱ ᱮᱢᱟᱢᱟ᱾ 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 ᱟᱭᱳ ᱵᱟᱵᱟ ᱠᱤᱱ ᱟᱥᱟᱭ ᱵᱟᱹᱵᱩ, ᱧᱩᱛᱩᱢ ᱛᱟᱞᱟᱝ ᱮ ᱫᱚᱦᱚᱭᱟ᱾ ᱟᱜᱟᱢ ᱨᱮᱱᱟᱜ ᱠᱟᱛᱷᱟ ᱢᱟᱥᱮ ᱢᱟᱲᱟᱝ ᱨᱮᱫᱚ ᱚᱠᱚᱭ ᱵᱟᱲᱟᱭᱟ? ᱟᱜᱟᱢ ᱨᱮᱱᱟᱜ ᱠᱟᱛᱷᱟ ᱢᱟᱥᱮ ᱢᱟᱲᱟᱝ ᱨᱮᱫᱚ ᱚᱠᱚᱭ ᱵᱟᱲᱟᱭᱟ? ᱟᱭᱳ ᱵᱟᱵᱟ ᱠᱤᱱ ᱟᱥᱟᱭ ᱵᱟᱹᱵᱩ ᱧᱩᱛᱩᱢ ᱛᱟᱞᱟᱝ ᱮ ᱫᱚᱦᱚᱭᱟ᱾ ᱟᱜᱟᱢ ᱨᱮᱱᱟᱜ ᱠᱟᱛᱷᱟ ᱢᱟᱥᱮ ᱢᱟᱲᱟᱝ ᱨᱮᱫᱚ ᱚᱠᱚᱭ ᱵᱟᱲᱟᱭᱟ? ᱟᱜᱟᱢ ᱨᱮᱱᱟᱜ ᱠᱟᱛᱷᱟ ᱢᱟᱥᱮ ᱢᱟᱲᱟᱝ ᱨᱮᱫᱚ ᱚᱠᱚᱭ ᱵᱟᱲᱟᱭᱟ? ᱟᱜᱟᱢ ᱨᱮᱱᱟᱜ ᱠᱟᱛᱷᱟ ᱢᱟᱥᱮ ᱟᱫᱚ ᱡᱟᱭᱦᱳᱠ, ᱟᱞᱮ ᱯᱟᱦᱴᱟ ᱠᱷᱚᱱ ᱠᱟᱹᱦᱱᱤ ᱵᱚᱱ ᱟᱸᱡᱚᱢ ᱥᱟᱸᱜᱮᱭᱟ᱾ ᱟᱵᱚ ᱥᱟᱶᱛᱟ ᱨᱮ ᱵᱟᱦᱟ ᱥᱚᱦᱨᱟᱭ ᱟᱨ ᱟᱵᱚ ᱥᱟᱶᱛᱟ ᱨᱮ ᱥᱮᱸᱫᱽᱨᱟ ᱟᱨ ᱥᱤᱸᱜᱨᱟᱹᱭ ᱫᱚ ᱪᱮᱫᱟᱜ? ᱟᱫᱚ ᱱᱚᱣᱟ ᱫᱚ ᱢᱟᱹᱱᱢᱤ ᱥᱤᱨᱡᱚᱱ ᱮᱱ ᱛᱚᱨᱟ ᱠᱷᱚᱱ ᱜᱮ ᱟᱵᱚ ᱥᱟᱞᱟᱜ ᱥᱟᱶ ᱨᱮ ᱢᱮᱱᱟᱜᱼᱟ᱾ ᱦᱳᱭ᱾ ᱡᱚᱠᱷᱚᱱ ᱦᱟᱯᱳᱭ ᱯᱤᱞᱪᱩ ᱵᱮᱴᱟ ᱯᱤᱞᱪᱩ ᱵᱤᱴᱤ ᱛᱤᱠᱤᱱ ᱱᱚᱣᱟ ᱢᱚᱧᱪᱚᱯᱩᱨᱤ ᱨᱮᱠᱤᱱ ᱚᱯᱮᱞ ᱞᱮᱱ ᱛᱟᱦᱮᱸᱱ᱾ ᱦᱮᱸ᱾ ᱟᱫᱚ ᱡᱚᱠᱷᱚᱱ ᱢᱚᱧᱪᱚᱯᱩᱨᱤ ᱨᱮᱠᱤᱱ ᱚᱯᱮᱞ ᱞᱮᱱᱟ, ᱦᱳᱭ᱾ ᱩᱱ ᱵᱮᱲᱟ ᱫᱚ ᱞᱤᱴᱟᱹ ᱴᱷᱟᱹᱠᱩᱨ ᱱᱟᱜ ᱥᱤᱨᱡᱚᱱᱤᱭᱟᱹ ᱟᱭᱳ ᱵᱟᱵᱟ ᱛᱟᱹᱠᱤᱱ ᱟᱫᱚ ᱚᱠᱟ ᱞᱮᱠᱟᱱ ᱠᱟᱛᱷᱟ ᱱᱟᱜ ᱢᱮᱛᱟ ᱠᱤᱱ ᱠᱟᱱᱟ᱾ ᱥᱤᱨᱡᱚᱱᱤᱭᱟᱹ ᱟᱭᱳ ᱵᱟᱵᱟ, ᱱᱩᱠᱤᱱ ᱢᱟᱹᱱᱢᱤ ᱫᱚ ᱪᱮᱫ ᱛᱮᱫᱚ ᱵᱚᱱ ᱦᱟᱹᱴᱤᱧᱟ ᱫᱚ? ᱟᱫᱚ ᱩᱱ ᱵᱮᱲᱟ ᱨᱮ ᱞᱤᱴᱟᱹ ᱴᱷᱟᱹᱠᱩᱨ ᱥᱤᱨᱡᱚᱱᱤᱭᱟᱹ ᱟᱭᱳ ᱵᱟᱵᱟ ᱛᱟᱹᱠᱤᱱ ᱢᱮᱛᱟ ᱠᱤᱱ ᱠᱟᱱ ᱛᱟᱦᱮᱸᱱ, ᱱᱩᱠᱤᱱ ᱢᱟᱹᱱᱢᱤ ᱢᱟᱠᱤᱱ ᱚᱯᱮᱞ ᱮᱱᱟ᱾ ᱚᱯᱮᱞ ᱮᱱᱟ᱾ ᱱᱩᱠᱤᱱ ᱫᱚ ᱪᱮᱫ ᱛᱮᱵᱚᱱ ᱦᱟᱨᱟ ᱠᱤᱱᱟ? ᱟᱪᱪᱷᱟ᱾ ᱪᱤᱞᱤ ᱪᱤᱞᱤ ᱵᱚᱱ ᱧᱩᱛᱩᱢ ᱠᱤᱱᱟ? ᱦᱮᱸ᱾ ᱟᱨ ᱡᱚᱠᱷᱚᱱ ᱠᱤᱱ ᱦᱟᱨᱟ ᱢᱟᱨᱟᱝᱚᱜᱼᱟ, ᱦᱳᱭ᱾ ᱟᱹᱠᱤᱱ ᱨᱮᱱ ᱵᱟᱹᱨᱤ ᱠᱷᱚᱱ ᱫᱚ ᱪᱮᱫ ᱛᱮᱠᱤᱱ ᱫᱩᱜ ᱵᱟᱧᱪᱟᱣᱟ? ᱫᱩᱜ ᱵᱟᱧᱪᱟᱣᱟ᱾ ᱚᱱᱮ ᱟᱯᱮ ᱵᱚᱱ ᱵᱟᱲᱟᱭᱟ, ᱦᱤᱦᱤᱲᱤ ᱨᱮ ᱜᱟᱹᱭ ᱠᱚ ᱡᱚᱱᱚᱢ ᱞᱮᱱ, ᱟᱪᱪᱷᱟ᱾ ᱯᱤᱯᱤᱲᱤ ᱨᱮ ᱢᱟᱹᱱᱢᱤ ᱵᱚ ᱡᱚᱱᱚᱢ ᱞᱮᱱ᱾ ᱦᱳᱭ᱾ ᱟᱫᱚ ᱠᱤᱱ ᱢᱮᱛᱟᱭ ᱠᱟᱱᱟ, ᱩᱱᱤ ᱦᱤᱦᱤᱲᱤ ᱨᱤᱱᱤᱡ ᱥᱤᱨᱟᱹ ᱜᱟᱹᱭ ᱴᱷᱮᱱ ᱪᱟᱞᱟᱜ ᱢᱮ᱾ ᱩᱱᱤ ᱜᱮ ᱱᱟᱦᱟᱜ ᱱᱩᱠᱤᱱ ᱫᱚ ᱡᱚᱢ ᱫᱚ ᱧᱟᱢ ᱟᱹᱠᱤᱱᱟ᱾ ᱧᱟᱢ ᱟᱹᱠᱤᱱᱟ᱾ ᱟᱨ ᱞᱤᱴᱟᱹ ᱟᱢ ᱜᱮ ᱱᱩᱠᱤᱱ ᱫᱚ ᱯᱤᱞᱪᱩ ᱯᱤᱞᱪᱩ ᱠᱷᱚᱱᱮᱢ ᱦᱚᱦᱚ ᱦᱟᱨᱟᱭᱮᱫ ᱠᱤᱱᱟ᱾ ᱱᱩᱠᱤᱱ ᱜᱮ ᱢᱚᱧᱪᱚᱯᱩᱨᱤ ᱨᱮᱫᱚ ᱢᱟᱹᱱᱢᱤ ᱠᱤᱱ ᱯᱤᱞ ᱠᱚᱣᱟ᱾ ᱯᱤᱞ ᱠᱚᱣᱟ ᱠᱤᱱ᱾ ᱟᱢ ᱜᱮ ᱯᱤᱞᱪᱩ ᱵᱮᱴᱟ ᱯᱤᱞᱪᱩ ᱵᱤᱴᱤ ᱧᱩᱛᱩᱢ ᱠᱤᱱ ᱢᱮ᱾ ᱟᱪᱪᱷᱟ᱾ ᱟᱨ ᱩᱱ ᱵᱮᱲᱟ ᱨᱮ ᱟᱜ ᱥᱟᱨ ᱮᱢ ᱠᱟᱛᱮ ᱢᱮᱛᱟ ᱞᱮᱭᱟᱭ, ᱦᱮᱸ᱾ ᱱᱚᱣᱟ ᱜᱮ ᱤᱫᱤ ᱠᱟᱛᱮ ᱟᱹᱠᱤᱱᱟᱜ ᱵᱚᱦᱚᱜ ᱥᱮᱫ ᱨᱮ ᱫᱚᱦᱚ ᱟᱹᱠᱤᱱ ᱢᱮ᱾ ᱟᱪᱪᱷᱟ᱾ ᱡᱚᱠᱷᱚᱱ ᱱᱟᱦᱟᱜ ᱠᱤᱱ ᱦᱟᱨᱟ ᱢᱟᱨᱟᱝᱚᱜᱼᱟ, ᱱᱚᱣᱟ ᱛᱮᱜᱮ ᱟᱹᱠᱤᱱ ᱨᱮᱱ ᱵᱟᱹᱨᱤ ᱠᱷᱚᱱ ᱫᱚᱠᱤᱱ ᱫᱩᱜ ᱵᱟᱧᱪᱟᱣᱟ᱾ ᱫᱩᱜ ᱵᱟᱧᱪᱟᱣᱟ᱾ ᱟᱫᱚ ᱚᱱᱟ ᱟᱜᱼᱥᱟᱨ ᱜᱮ ᱤᱫᱤ ᱠᱟᱛᱮ ᱞᱤᱴᱟᱹ ᱴᱷᱟᱹᱠᱩᱨ ᱯᱤᱞᱪᱩ ᱵᱮᱴᱟ ᱯᱤᱞᱪᱩ ᱵᱤᱴᱤᱭᱟᱜ ᱵᱚᱦᱚᱜ ᱥᱮᱫ ᱨᱮ ᱫᱚᱦᱚᱣᱟᱫ ᱠᱤᱱ ᱛᱟᱦᱮᱱᱮ᱾ ᱦᱳᱭ᱾ ᱟᱫᱚ ᱚᱱᱟ ᱨᱮᱜᱮ ᱱᱤᱛᱚᱜ ᱦᱚᱸᱵᱚᱱ ᱧᱮᱞᱟ, ᱜᱤᱫᱽᱨᱟᱹ ᱠᱚ ᱦᱩᱭ ᱞᱮᱱᱠᱷᱟᱱ ᱩᱱᱠᱩᱣᱟᱜ ᱵᱚᱦᱚᱜ ᱥᱮᱫ ᱨᱮ ᱩᱜᱽᱞᱤ ᱥᱟᱨ ᱫᱚᱵᱚᱱ ᱥᱤᱫᱩᱵ ᱟᱠᱚ ᱠᱟᱱ ᱜᱮᱭᱟ᱾ ᱥᱤᱫᱩᱵ ᱟᱠᱚ ᱠᱟᱱᱟ᱾ ᱟᱫᱚ ᱚᱱᱠᱟ ᱜᱮ ᱱᱟᱦᱟᱜ ᱞᱤᱴᱟᱹ ᱴᱷᱟᱹᱠᱩᱨ ᱫᱚ ᱥᱤᱨᱟᱹᱜᱟᱹᱭ ᱴᱷᱮᱱᱮ ᱪᱟᱞᱟᱣ ᱞᱮᱱᱟ᱾ ᱟᱫᱚ ᱚᱠᱚᱭ ᱥᱤᱨᱟᱹᱜᱟᱹᱭ ᱫᱚ ᱱᱟᱦᱟᱜ ᱡᱟᱦᱟᱸᱭ ᱯᱷᱳᱴᱳ ᱨᱮᱵᱚᱱ ᱧᱮᱞᱮ ᱠᱟᱱ, ᱦᱮᱸ, ᱵᱚᱦᱚᱜ ᱥᱮᱫ ᱫᱚ ᱦᱚᱲ ᱨᱩᱯ ᱟᱨ ᱦᱚᱲᱢᱚ ᱥᱮᱫ ᱫᱚ ᱜᱟᱹᱭ ᱨᱩᱯ᱾ ᱮᱱᱠᱷᱟᱱ ᱜᱚᱢᱠᱮ, ᱩᱱᱤ ᱫᱚ ᱚᱠᱟ ᱞᱮᱠᱟᱱ ᱡᱚᱱᱛᱩ ᱠᱟᱱᱟᱭ? ᱵᱚᱦᱚᱜ ᱥᱮᱫ ᱠᱷᱟᱱ ᱦᱚᱲ ᱨᱩᱯ ᱟᱨ ᱦᱟᱱᱟ ᱦᱚᱲᱢᱚ ᱥᱮᱫ ᱠᱷᱟᱱ ᱜᱟᱹᱭ ᱨᱩᱯ᱾ ᱦᱳᱭ, ᱦᱚᱲᱢᱚ ᱥᱮᱫ ᱫᱚ ᱜᱟᱹᱭ ᱨᱩᱯ᱾ ᱮᱱᱠᱷᱟᱱ ᱛᱚᱵᱮ ᱩᱱᱤ ᱫᱚ ᱚᱠᱟ ᱞᱮᱠᱟᱭ ᱤᱫᱤᱭᱟ? ᱟᱫᱚ ᱩᱱᱤ ᱫᱚ ᱱᱟᱦᱟᱜ ᱥᱤᱨᱡᱚᱱᱤᱭᱟᱹ ᱟᱭᱳ ᱜᱮ ᱱᱟᱦᱟᱜ ᱚᱱᱠᱟ ᱨᱩᱯ ᱦᱟᱛᱟᱣ ᱠᱟᱛᱮ ᱚᱯᱮᱞᱚᱜ ᱠᱟᱱᱟᱭ᱾ ᱩᱱᱤ ᱫᱚ ᱵᱟᱭ ᱤᱡ ᱵᱟᱲᱟᱭᱟ? ᱵᱟᱝ, ᱩᱱᱤ ᱫᱚ ᱥᱤᱨᱡᱚᱱᱤᱭᱟᱹ ᱟᱭᱳ ᱠᱟᱱ ᱜᱮᱭᱟ᱾ ᱚ, ᱵᱚᱸᱜᱟ ᱫᱚ ᱵᱟᱠᱚ ᱤᱡᱮᱧ ᱵᱩᱡᱷᱟᱹᱣ ᱠᱮᱜᱼᱟ᱾ ᱟᱫᱚ ᱥᱤᱨᱡᱚᱱᱤᱭᱟᱹ ᱟᱭᱳ ᱜᱮ ᱱᱟᱦᱟᱜ ᱥᱤᱨᱟᱹᱜᱟᱹᱭ ᱨᱩᱯ ᱨᱮ ᱱᱚᱣᱟ ᱢᱚᱧᱪᱚᱯᱩᱨᱤ ᱨᱮ ᱚᱯᱮᱞ ᱞᱮᱱᱟᱭ᱾ ᱦᱮᱸ᱾ ᱟᱫᱚ ᱩᱱᱤ ᱜᱮ ᱱᱟᱦᱟᱜ ᱥᱤᱨᱟᱹᱜᱟᱹᱭ᱾ ᱟᱫᱚ ᱩᱱᱤ ᱜᱮ ᱢᱮᱛᱟᱭ ᱠᱟᱱᱟ, "ᱫᱮᱞᱟ, ᱵᱟᱨᱭᱟ ᱢᱟᱹᱱᱢᱤ ᱠᱤᱱ ᱚᱯᱮᱞ ᱟᱠᱟᱱᱟ᱾ ᱦᱳᱭ᱾ ᱟᱨ ᱩᱱᱠᱤᱱ ᱫᱚ ᱟᱢ ᱜᱮ ᱡᱚᱛᱚᱱ ᱧᱟᱢ ᱟᱹᱠᱤᱱᱟ᱾" ᱟᱪᱪᱷᱟ, ᱱᱚᱵᱤᱱ ᱯᱚᱴᱱᱟᱭᱮᱠ ᱫᱚ ᱵᱟᱭ ᱫᱟᱭᱤᱛᱛᱚᱜ ᱠᱟᱱᱟ ᱩᱱᱠᱤᱱ ᱜᱤᱫᱽᱨᱟᱹ ᱮᱢᱚᱜ? ᱵᱟᱝᱟ᱾ ᱵᱟᱠᱷᱟᱱ ᱱᱮᱛᱟᱨ ᱞᱮᱠᱟ ᱠᱷᱟᱱ ᱪᱷᱩᱴᱩᱣᱟᱹ ᱜᱩᱰᱟᱹ ᱠᱚᱫᱚ ᱵᱮᱥ ᱴᱷᱤᱠ ᱠᱤᱱ ᱯᱟᱲᱟᱣᱟ᱾ ᱢᱤᱫ ᱛᱮᱨᱮ ᱚᱱᱟ ᱫᱚ ᱟᱹᱠᱤᱱ ᱜᱮ, ᱟᱹᱠᱤᱱᱟᱜ ᱜᱮ᱾ ᱟᱫᱚ ᱡᱚᱠᱷᱚᱱ ᱦᱟᱸᱜ ᱩᱱᱠᱤᱱ, ᱟᱫᱚ ᱩᱱᱠᱤᱱ ᱟᱹᱥᱩᱞ ᱞᱟᱹᱜᱤᱫ ᱡᱚᱠᱷᱚᱱ ᱦᱟᱸᱜ ᱥᱤᱨᱟᱹᱜᱟᱹᱭ ᱢᱮᱱ ᱠᱟᱣᱫᱮᱭᱟ, ᱦᱳᱭ, ᱫᱮᱞᱟ, ᱩᱱᱠᱤᱱ ᱢᱟᱹᱱᱢᱤ ᱫᱚ ᱟᱢ ᱜᱮ ᱡᱚᱢ ᱫᱚᱢ ᱧᱟᱢ ᱟᱹᱠᱤᱱᱟ᱾ ᱧᱟᱢ ᱟᱹᱠᱤᱱᱟ᱾ ᱱᱚᱣᱟ ᱫᱚ ᱥᱤᱨᱡᱚᱱ ᱴᱷᱟᱹᱠᱩᱨ ᱢᱟᱨᱟᱝ ᱵᱩᱨᱩᱭ ᱢᱮᱱ ᱟᱠᱟᱫᱟ᱾ ᱢᱮᱱ ᱟᱠᱟᱫᱟ᱾ ᱟᱫᱚ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱡᱚᱠᱷᱚᱱ ᱦᱟᱸᱜ ᱥᱤᱨᱟᱹᱜᱟᱹᱭ ᱫᱚ ᱦᱮᱡ ᱥᱤᱠᱟᱹᱨ ᱞᱮᱱᱟ᱾ ᱦᱳᱭ᱾ ᱟᱨ ᱥᱤᱨᱟᱹᱜᱟᱹᱭ ᱫᱚ ᱦᱮᱡ ᱠᱟᱛᱮ ᱦᱟᱸᱜ ᱦᱚᱲ ᱢᱟᱲᱟᱝ ᱦᱟᱸᱜ ᱮ ᱦᱚᱨ ᱮᱵᱷᱮᱱ ᱞᱮᱱᱟ᱾ ᱱᱮᱛᱟᱨ ᱫᱚ ᱛᱟᱞᱟᱝ ᱥᱤᱨᱟᱹᱜᱟᱹᱭ ᱫᱚ ᱵᱟᱠᱚ ᱨᱮᱵᱮᱱ ᱠᱟᱱᱟ᱾ ᱪᱮᱫ ᱞᱮᱠᱟ ᱨᱮ? ᱢᱟᱹᱱᱢᱤ ᱟᱹᱥᱩᱞ ᱥᱤᱨᱟᱹᱜᱟᱹᱭ ᱵᱚᱸᱫ ᱠᱮᱜᱼᱟ᱾ ᱪᱮᱫ ᱞᱮᱠᱟ ᱛᱮ? ᱱᱩᱠᱩ ᱞᱟᱛᱟᱨ ᱩᱵ ᱠᱚᱠᱚ ᱵᱟᱹᱲᱤᱡ ᱠᱮᱫ ᱛᱟᱞᱟᱝᱟ᱾ ᱪᱤᱞᱤ? ᱞᱟᱛᱟᱨ ᱩᱵ ᱠᱚ᱾ ᱞᱟᱛᱟᱨ ᱩᱵ ᱠᱚ? ᱦᱳᱭ᱾ ᱪᱤᱞᱤ ᱞᱟᱛᱟᱨ ᱩᱵ ᱠᱚ? ᱭᱟ, ᱢᱩᱥᱚᱞᱢᱟᱱ᱾ ᱤᱧ ᱢᱮᱱᱟᱹᱧ ᱵᱟᱠᱷᱟᱱ ᱪᱤᱞᱤ ᱞᱟᱛᱟᱨ ᱩᱵ ᱠᱚ ᱭᱟ? ᱩᱱᱠᱩ ᱢᱟ ᱜᱟᱹᱭ ᱰᱟᱹᱝᱨᱤ ᱢᱟᱠᱚ ᱡᱟᱢᱮᱫ ᱠᱚᱫᱚ᱾ ᱚᱦᱚ᱾ ᱚᱱᱟᱛᱮ ᱱᱟᱦᱮᱞ ᱠᱟᱬᱵᱟ ᱵᱟᱠᱚ ᱚᱨ ᱠᱟᱱᱟ, ᱟᱞᱮ ᱥᱮᱫ ᱫᱚ ᱡᱚᱛᱚ ᱯᱟᱣᱟᱨ ᱴᱤᱞᱟᱨ ᱵᱟᱠᱷᱟᱱ ᱴᱨᱟᱠᱴᱚᱨ ᱛᱮᱞᱮ ᱪᱟᱥ᱾ ᱟᱨ ᱴᱨᱟᱠᱴᱚᱨᱟᱜ ᱜᱩᱨᱤᱡ ᱛᱮᱜᱮ ᱯᱮ ᱚᱲᱟᱜ ᱨᱮᱱ ᱠᱚᱫᱚ ᱯᱮ ᱞᱩᱸᱰᱟᱹᱭᱮᱫᱼᱟ? ᱦᱳᱭ, ᱚᱱᱟ ᱢᱟ ᱦᱮᱸᱫᱮ ᱜᱮ ᱚᱰᱚᱠᱚᱜ ᱠᱟᱱ ᱫᱚ᱾ ᱜᱟᱱᱮᱫ ᱜᱮᱭᱟ ᱯᱮ ᱛᱚᱵᱮ᱾ ᱟᱫᱚ ᱡᱚᱠᱷᱚᱱ ᱦᱟᱸᱜ ᱥᱤᱨᱟᱹᱜᱟᱹᱭ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ, ᱩᱱᱠᱤᱱ ᱟᱹᱥᱩᱞ ᱠᱤᱱ ᱞᱟᱹᱜᱤᱫ ᱯᱩᱨᱟᱹᱯᱩᱨᱤ ᱦᱮᱡ ᱥᱮᱴᱮᱨ ᱞᱮᱱᱟᱭ᱾ ᱦᱮᱸ᱾ ᱟᱫᱚ ᱥᱤᱨᱟᱹᱜᱟᱹᱭ ᱫᱚ ᱦᱮᱡ ᱠᱟᱛᱮ ᱩᱱᱠᱤᱱ ᱫᱚ ᱧᱤᱫᱟᱹ ᱫᱚᱭ ᱱᱩᱱᱩ ᱦᱚᱴᱚ ᱟᱹᱠᱤᱱ ᱛᱟᱦᱮᱱ᱾ ᱟᱨ ᱥᱤᱧ ᱢᱟᱨᱥᱟᱞ ᱫᱚ ᱢᱟᱛᱠᱚᱢ ᱥᱟᱠᱟᱢ ᱨᱮ ᱛᱚᱣᱟᱭ ᱡᱚᱨᱚ ᱦᱚᱴᱚ ᱟᱹᱠᱤᱱ ᱛᱟᱦᱮᱱ᱾ ᱟᱫᱚ ᱚᱱᱟ ᱠᱷᱟᱹᱛᱤᱨ ᱜᱮ ᱟᱵᱚ ᱱᱤᱛᱚᱜ ᱦᱚᱸᱵᱚᱱ ᱧᱮᱞᱟ, ᱦᱳᱭ, ᱵᱟᱝ ᱱᱩᱱᱩ ᱵᱟᱹᱜᱤ ᱞᱮᱱᱠᱷᱟᱱ ᱡᱩᱫᱤ ᱵᱚᱸᱜᱟ ᱫᱤᱥᱚᱢ ᱛᱮᱠᱚ ᱢᱟᱲᱟᱝᱟ, ᱵᱟᱝ ᱠᱚ ᱜᱚᱡ ᱞᱮᱱᱠᱷᱟᱱ ᱟᱵᱚ ᱫᱚ ᱢᱟᱛᱠᱚᱢ ᱫᱟᱨᱮ ᱵᱩᱴᱟᱹ ᱨᱮᱜᱮ ᱵᱚᱱ ᱛᱚᱯᱟᱭᱟ᱾ ᱛᱚᱯᱟᱭᱟ᱾ ᱡᱩᱫᱤ ᱢᱟᱛᱠᱚᱢ ᱫᱟᱨᱮ ᱵᱟᱭ ᱛᱟᱦᱮᱱᱟ, ᱡᱟᱦᱟᱸ ᱨᱮᱵᱚᱱ ᱛᱚᱯᱟ ᱠᱚ ᱨᱮᱦᱚᱸ, ᱦᱳᱭ, ᱟᱠᱚᱣᱟᱜ ᱵᱚᱦᱚᱜ ᱥᱮᱫ ᱨᱮ ᱢᱟᱛᱠᱚᱢ ᱰᱟᱹᱨ ᱫᱚᱵᱚᱱ ᱵᱤᱫ ᱟᱠᱚ ᱠᱟᱱᱟ᱾ ᱵᱤᱫ ᱟᱠᱚ ᱠᱟᱱᱟ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹᱜᱟᱹᱭ ᱛᱚᱣᱟᱭ ᱡᱚᱨᱚ ᱦᱚᱴᱚ ᱞᱮᱜᱼᱟ, ᱦᱚᱸ, ᱚᱱᱟ ᱫᱟᱨᱮ ᱵᱩᱴᱟᱹ ᱨᱮ ᱜᱤᱫᱽᱨᱟᱹ ᱵᱚᱱ ᱛᱚᱯᱟ ᱞᱮᱠᱚ ᱠᱷᱟᱱ, ᱛᱚᱣᱟ ᱧᱟᱢ ᱠᱟᱛᱮ ᱠᱚ ᱦᱟᱨᱟ ᱵᱩᱨᱩᱜᱼᱟ ᱢᱮᱱᱛᱮ ᱟᱵᱚᱣᱟᱜ ᱫᱚ ᱯᱟᱹᱛᱭᱟᱹᱣ ᱢᱮᱱᱟᱜᱼᱟ᱾ ᱟᱵᱚᱣᱟᱜ ᱯᱟᱹᱛᱭᱟᱹᱣ ᱢᱮᱱᱟᱜᱼᱟ, ᱮᱨᱟ ᱢᱟ ᱜᱤᱫᱽᱨᱟᱹ ᱮᱸᱜᱟᱛ ᱮᱱ ᱠᱷᱟᱱ ᱮᱨᱟ ᱢᱟ ᱡᱟᱛ ᱠᱟᱱᱟ, ᱯᱟᱨ ᱮᱨᱟ ᱵᱳᱨᱰᱤᱝ ᱠᱟᱛᱟᱢ ᱞᱮᱠᱟ᱾ ᱮᱨᱟ ᱫᱚ ᱞᱟᱜᱟᱭᱮᱢ ᱟᱨ ᱜᱤᱫᱽᱨᱟᱹ ᱫᱚ ᱢᱟᱛᱠᱚᱢ ᱫᱟᱨᱮ ᱵᱩᱴᱟᱹ ᱨᱮ ᱡᱟᱯᱟᱜ ᱦᱚᱴᱚ ᱠᱟᱜ ᱢᱮ᱾ ᱟᱨ ᱪᱮᱛᱟᱱ ᱥᱮᱫ ᱨᱮ ᱠᱩᱭᱞᱟᱹ ᱫᱷᱤᱨᱤ ᱛᱮ ᱠᱚᱴᱮᱡ ᱟᱜ ᱢᱮ, ᱜᱤᱫᱽᱨᱟᱹ ᱛᱚᱣᱟ ᱛᱟᱢ ᱵᱟᱭ ᱡᱟᱞᱟ᱾ ᱮᱱᱠᱷᱟᱱ ᱢᱟ ᱟᱹᱰᱤ ᱜᱟᱱ ᱠᱚᱲᱟ ᱠᱚ ᱤᱭᱟᱹ ᱥᱩᱵᱤᱫᱷᱟᱜᱼᱟ᱾ ᱟᱯᱮ ᱜᱤᱫᱽᱨᱟᱹ ᱮᱸᱜᱟᱛ ᱮᱱ ᱠᱷᱟᱱ ᱩᱱᱤ ᱫᱚ ᱞᱟᱜᱟᱭᱮᱢ, ᱜᱤᱫᱽᱨᱟᱹ ᱡᱚᱛᱚ ᱡᱟᱦᱟᱸ ᱛᱤᱱᱟᱹᱜ ᱠᱚ ᱦᱩᱭᱩᱜᱼᱟ ᱢᱟᱛᱠᱚᱢ ᱵᱩᱴᱟᱹ ᱨᱮ ᱡᱟᱯᱟᱜ ᱤᱫᱤ ᱠᱚᱢ, ᱟᱨᱦᱚᱸ ᱞᱚᱦᱚᱫ ᱟᱹᱜᱩᱭᱮᱢ, ᱟᱨᱦᱚᱸ ᱜᱤᱫᱽᱨᱟᱹ ᱟᱭᱳ ᱦᱚᱪᱚ ᱠᱚᱢ, ᱦᱟᱸᱰᱮ ᱢᱟᱛᱠᱚᱢ ᱵᱩᱴᱟᱹ ᱡᱚᱛᱚ ᱤᱫᱤ ᱠᱚᱢ᱾ ᱵᱟᱝᱟ, ᱚᱸᱰᱮ ᱫᱚᱠᱚ ᱜᱚᱡ ᱞᱮᱱᱠᱷᱟᱱ ᱦᱟᱸᱜ᱾ ᱦᱮᱸ, ᱢᱮᱱᱮᱧ ᱵᱟᱠᱷᱟᱱ ᱡᱤᱣᱤ ᱠᱚᱞᱤᱧ ᱡᱟᱯᱟᱜ ᱠᱚᱣᱟ᱾ ᱦᱳᱭ, ᱟᱫᱚ ᱟᱵᱚ ᱟᱹᱥᱩᱞ ᱟᱠᱟᱱ ᱡᱚᱠᱷᱚᱱ ᱦᱟᱸᱜ ᱯᱩᱨᱟᱹᱯᱩᱨᱤ ᱜᱮ ᱥᱤᱨᱟᱹᱜᱟᱹᱭ ᱦᱮᱸ ᱥᱤᱠᱟᱹᱨ ᱞᱮᱱᱟ᱾ ᱦᱮᱸ᱾ ᱟᱨ ᱥᱤᱨᱟᱹᱜᱟᱹᱭ ᱜᱮ ᱟᱵᱚ ᱫᱚ ᱦᱩᱲᱩ ᱦᱚᱸᱭ ᱟᱹᱜᱩᱣᱟᱫ ᱵᱚᱱ ᱛᱟᱦᱮᱸᱫ᱾ ᱟᱪᱪᱷᱟ, ᱟᱪᱪᱷᱟ᱾ ᱚᱱᱟ ᱨᱮᱜᱮ ᱥᱤᱨᱟᱹᱜᱟᱹᱭᱟᱜ ᱯᱟᱨᱟᱵᱽ ᱫᱚ, ᱥᱚᱨᱦᱟᱭ ᱯᱟᱨᱟᱵᱽ ᱫᱚᱵᱚᱱ ᱢᱟᱱᱟᱣᱟ᱾ ᱦᱳᱭ, ᱠᱟᱛᱷᱟ᱾ ᱥᱤᱨᱟᱹᱜᱟᱹᱭ ᱟᱵᱚ ᱫᱚ ᱦᱩᱲᱩ ᱫᱤᱯᱤᱞ ᱠᱟᱛᱮ ᱟᱹᱜᱩᱣᱟᱫ ᱵᱚᱱ ᱛᱟᱦᱮᱸᱫ᱾ ᱟᱹᱜᱩᱣᱟᱫ ᱵᱚᱱ ᱛᱟᱦᱮᱸᱫ᱾ ᱟᱨ ᱚᱱᱟ ᱨᱮᱜᱮ ᱥᱚᱨᱦᱟᱭ ᱯᱟᱨᱟᱵᱽ ᱨᱮ ᱜᱟᱹᱭ ᱠᱚᱣᱟᱜ ᱵᱚᱦᱚᱜ ᱨᱮ ᱦᱩᱲᱩ ᱜᱮᱞᱮ ᱫᱚᱵᱚᱱ ᱛᱚᱞᱮᱫ᱾ ᱚᱱᱟᱛᱮ ᱱᱟᱹᱠᱤᱱ ᱜᱟᱹᱭᱟᱜ ᱵᱚᱦᱚᱜ ᱨᱮᱢᱟ ᱦᱩᱲᱩ ᱜᱮᱞᱮ ᱞᱤᱧ ᱛᱚᱞ ᱟᱠᱟᱫ᱾ ᱜᱟᱹᱭ ᱠᱚᱭᱚᱜ ᱠᱤᱱ ᱢᱮ᱾ ᱦᱳᱭ, ᱟᱫᱚ ᱱᱟᱦᱟᱜ ᱡᱚᱠᱷᱚᱱ ᱥᱤᱨᱟᱹᱜᱟᱹᱭᱟᱜ ᱯᱟᱨᱟᱵᱽ ᱜᱮ ᱥᱚᱨᱦᱟᱭ ᱯᱟᱨᱟᱵᱽ᱾ ᱦᱳᱭ᱾ ᱟᱫᱚ ᱡᱚᱠᱷᱚᱱ ᱦᱟᱸᱜ ᱢᱟᱹᱱᱢᱤ ᱟᱹᱥᱩᱞ ᱞᱟᱹᱜᱤᱫ ᱞᱤᱴᱟᱹ ᱴᱷᱟᱹᱠᱩᱨ ᱥᱤᱨᱟᱹᱜᱟᱹᱭ ᱟᱹᱜᱩ ᱞᱮᱫᱮ ᱛᱟᱦᱮᱸᱫ᱾ ᱦᱳᱭ᱾ ᱟᱨ ᱩᱱ ᱵᱮᱲᱟ ᱨᱮᱜᱮ ᱥᱤᱨᱟᱹᱜᱟᱹᱭ ᱢᱮᱱ ᱞᱮᱫ ᱛᱟᱦᱮᱸᱫ, "ᱤᱧ ᱫᱚ ᱢᱟᱹᱱᱢᱤ ᱟᱹᱥᱩᱞᱮᱢ ᱤᱫᱤᱭᱤᱧ ᱠᱟᱱ ᱨᱮᱦᱚᱸ, ᱦᱮᱸ, ᱤᱠᱷᱟᱹᱱ ᱢᱤᱫ ᱥᱮᱨᱢᱟ ᱨᱮ ᱢᱤᱫ ᱫᱷᱟᱣ ᱟᱞᱮ ᱟᱹᱛᱩ ᱫᱤᱥᱚᱢ ᱫᱚᱢ ᱞᱮᱵᱮᱫ ᱨᱩᱣᱟᱹᱲ ᱦᱚᱪᱚᱭᱤᱧ ᱜᱮᱭᱟ᱾" ᱦᱳᱭ᱾ ᱡᱚᱠᱷᱚᱱ ᱱᱚᱣᱟ ᱠᱟᱛᱷᱟᱭ ᱢᱮᱱ ᱞᱮᱜᱼᱟ, ᱦᱮᱸ, "ᱤᱧ ᱫᱚ ᱢᱤᱫ ᱥᱮᱨᱢᱟ ᱨᱮ ᱢᱤᱫ ᱫᱷᱟᱣ ᱟᱞᱮ ᱟᱹᱛᱩ ᱫᱤᱥᱚᱢᱮᱢ ᱞᱮᱵᱮᱫ ᱨᱩᱣᱟᱹᱲ ᱦᱚᱪᱚᱭᱤᱧ ᱜᱮᱭᱟ", ᱦᱳᱭ᱾ ᱟᱫᱚ ᱚᱱᱟ ᱨᱮᱜᱮ ᱱᱟᱜ ᱥᱤᱨᱟᱹᱜᱟᱹᱭ ᱫᱚ ᱢᱤᱫ ᱥᱮᱨᱢᱟ ᱨᱮ ᱢᱤᱫ ᱫᱷᱟᱣ ᱫᱚ ᱱᱟᱜ ᱦᱤᱦᱤᱲᱤ ᱛᱮ ᱤᱫᱤ ᱞᱮᱫᱮ ᱜᱮᱭᱟ᱾ ᱟᱪᱪᱷᱟ᱾ ᱟᱫᱚ ᱵᱚᱠᱚᱧ, ᱡᱚᱠᱷᱚᱱ ᱚᱱᱟ ᱨᱮᱱᱟᱜ ᱜᱮ ᱥᱤᱨᱟᱹᱜᱟᱹᱭᱟᱜ ᱯᱟᱨᱟᱵᱽ ᱟᱵᱚ ᱥᱚᱨᱦᱟᱭ ᱯᱟᱨᱟᱵᱽ ᱵᱚᱱ ᱢᱟᱱᱟᱣᱮᱫᱼᱟ᱾ ᱦᱳᱭ᱾ ᱟᱫᱚ ᱢᱮᱱᱠᱷᱟᱱ ᱥᱚᱨᱦᱟᱭ ᱯᱟᱨᱟᱵᱽ ᱵᱚᱱ ᱢᱟᱱᱟᱣᱮᱫ ᱨᱮᱦᱚᱸ ᱟᱵᱚ ᱫᱚ ᱵᱟᱵᱚᱱ ᱧᱮᱞ ᱟᱠᱟᱫ ᱦᱤᱦᱤᱲᱤ ᱫᱚ ᱚᱠᱟᱨᱮ᱾ ᱟᱪᱪᱷᱟ᱾ ᱢᱮᱱᱠᱷᱟᱱ ᱵᱚᱱ ᱵᱟᱲᱟᱭᱟ, ᱢᱟᱲᱟᱝ ᱯᱤᱲᱦᱤ ᱨᱮᱫᱚ ᱵᱚᱸᱜᱟ ᱵᱩᱨᱩ ᱠᱚ ᱚᱯᱮᱞ ᱞᱮᱱᱟ, ᱦᱳᱭ᱾ ᱦᱤᱦᱤᱲᱤ ᱨᱮᱫᱚ ᱚᱵᱚᱞᱟ ᱡᱤᱣᱤ ᱡᱤᱵᱚᱱᱟᱱ ᱠᱚᱠᱚ ᱚᱯᱮᱞ ᱞᱮᱱᱟ, ᱦᱳᱭ᱾ ᱟᱨ ᱯᱤᱯᱤᱲᱤ ᱨᱮ ᱮᱱᱟᱝ ᱢᱟᱹᱱᱢᱤ ᱫᱚᱵᱚᱱ ᱡᱟᱱᱟᱢ ᱟᱠᱟᱱᱟ᱾ ᱟᱪᱪᱷᱟ᱾ ᱟᱫᱚ ᱵᱚᱠᱚᱧ, ᱚᱱᱟ ᱨᱮᱜᱮ ᱡᱚᱠᱷᱚᱱ ᱥᱤᱨᱟᱹᱜᱟᱹᱭ ᱠᱟᱛᱷᱟᱭ ᱮᱢᱟᱫᱮ ᱛᱟᱦᱮᱸᱫ, "ᱤᱧ ᱢᱤᱫ ᱥᱮᱨᱢᱟ ᱨᱮ ᱢᱤᱫ ᱫᱷᱟᱣ ᱟᱯᱮ ᱟᱹᱛᱩ ᱫᱤᱥᱚᱢ ᱫᱚᱧ ᱤᱫᱤ ᱢᱮᱜᱮᱭᱟ", ᱤᱫᱤ ᱢᱮᱜᱮᱭᱟ᱾ ᱟᱨ ᱤᱫᱤ ᱞᱮᱫᱮ ᱜᱮᱭᱟ᱾ ᱟᱪᱪᱷᱟ᱾ ᱟᱫᱚ ᱚᱱᱟ ᱨᱮᱜᱮ ᱟᱵᱚ ᱦᱚᱸ ᱱᱤᱛᱚᱜ ᱥᱤᱨᱟᱹᱜᱟᱹᱭᱟᱜ ᱯᱟᱨᱟᱵᱽ ᱡᱚᱠᱷᱚᱱ ᱥᱚᱨᱦᱟᱭ ᱯᱟᱨᱟᱵᱽ ᱵᱚᱱ ᱢᱟᱱᱟᱣᱮᱫᱼᱟ, ᱦᱳᱭ, ᱩᱱ ᱵᱮᱲᱟ ᱨᱮᱜᱮ ᱦᱤᱦᱤᱲᱤ ᱵᱟᱝ ᱵᱚᱱ ᱧᱮᱞ ᱟᱠᱟᱫ ᱨᱮᱦᱚᱸ, ᱡᱟᱦᱟᱸ ᱨᱮ ᱜᱚᱴ ᱵᱚᱱ ᱵᱚᱸᱜᱟᱭᱮᱫᱼᱟ, ᱦᱳᱭ, ᱚᱸᱰᱮ ᱜᱮ ᱵᱤᱞᱤ ᱫᱚᱦᱚ ᱠᱟᱛᱮ ᱟᱵᱚ ᱫᱚ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱥᱟᱹᱨᱤ ᱜᱮ, ᱥᱟᱹᱨᱤ ᱜᱮ᱾ ᱪᱮᱫᱟᱜ ᱪᱮ ᱵᱤᱞᱤ ᱨᱮᱫᱚ ᱡᱤᱣᱤ ᱡᱤᱵᱚᱱ ᱢᱮᱱᱟᱜᱼᱟ, ᱢᱮᱱᱟᱜᱼᱟ᱾ ᱟᱨ ᱩᱱᱤ ᱫᱚ ᱚᱵᱚᱞᱟ ᱜᱮᱭᱟ᱾ ᱦᱮᱸ᱾ ᱟᱨ ᱵᱚᱱ ᱵᱟᱲᱟᱭᱟ ᱚᱵᱚᱞᱟ ᱡᱤᱣᱤ ᱡᱤᱵᱚᱱ ᱫᱚ ᱦᱤᱦᱤᱲᱤ ᱨᱮᱠᱚ ᱛᱟᱦᱮᱸ ᱠᱟᱱᱟ᱾ ᱟᱪᱪᱷᱟ᱾ ᱟᱫᱚ ᱚᱱᱟ ᱨᱮᱜᱮ ᱵᱤᱞᱤ ᱫᱚᱦᱚ ᱠᱟᱛᱮ ᱚᱱᱟ ᱜᱚᱴ ᱵᱚᱸᱜᱟ ᱡᱟᱭᱜᱟ ᱫᱚ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱦᱳᱭ᱾ ᱟᱨ ᱚᱸᱰᱮ ᱜᱮ ᱜᱟᱹᱭ ᱠᱚ ᱢᱤᱫ ᱥᱮᱨᱢᱟ ᱨᱮ ᱢᱤᱫ ᱫᱷᱟᱣ ᱟᱠᱚ ᱟᱹᱛᱩ ᱫᱤᱥᱚᱢ ᱵᱚᱱ ᱞᱮᱵᱮᱫ ᱨᱩᱣᱟᱹᱲ ᱦᱚᱪᱚᱭᱮᱫ ᱠᱚᱣᱟ᱾ ᱟᱪᱪᱷᱟ᱾ ᱟᱫᱚ ᱵᱚᱠᱚᱧ, ᱥᱤᱨᱟᱹ ᱜᱮᱭᱟᱜ ᱯᱟᱨᱟᱵᱽ ᱜᱮ ᱱᱟᱦᱟᱜ ᱥᱚᱨᱦᱟᱭ ᱯᱟᱨᱟᱵᱽ᱾ ᱚᱱᱠᱟ ᱜᱮ ᱟᱫᱚ ᱥᱤᱨᱟᱹ ᱜᱮ ᱡᱚᱠᱷᱚᱱ ᱱᱟᱦᱟᱜ ᱩᱱᱠᱩ ᱫᱚ ᱚᱵᱟᱞᱟ ᱡᱤᱡᱤᱵᱚᱱ ᱠᱟᱱ ᱛᱟᱦᱮᱱ ᱠᱚ, ᱩᱱᱠᱩ ᱫᱚ ᱟᱭᱳ ᱵᱟᱵᱟᱣᱟᱜ ᱥᱟᱹᱜᱟᱹᱭ ᱜᱮ ᱵᱟᱹᱱᱩᱜ ᱟᱱᱟ᱾ ᱩᱱᱠᱩ ᱫᱚ ᱵᱮᱵᱟᱹᱲᱤᱡ ᱟᱠᱚᱣᱟᱜ ᱵᱮᱵᱚᱦᱟᱨ ᱢᱮᱱᱟᱜᱼᱟ᱾ ᱚᱱᱟ ᱛᱮᱜᱮ ᱟᱵᱚ ᱵᱚᱸᱜᱟ ᱵᱟᱨᱟᱵᱟᱹᱨᱤ ᱵᱚᱱ ᱥᱮᱵᱟᱭᱮᱫ ᱠᱚ ᱨᱮᱦᱚᱸ, ᱦᱳᱭ, ᱦᱳᱭ᱾ ᱮᱱᱛᱮ ᱨᱮᱦᱚᱸ ᱟᱵᱚ ᱫᱚ ᱜᱟᱹᱭ ᱠᱚ ᱢᱟᱲᱟᱝ ᱦᱤᱞᱳᱜ ᱵᱚᱱ ᱥᱟᱨᱦᱟᱣᱮᱫ ᱠᱚ ᱨᱮᱦᱚᱸ, ᱫᱚᱥᱟᱨ ᱦᱤᱞᱳᱜ ᱩᱱᱠᱩ ᱫᱚ ᱠᱩᱞᱦᱤ ᱛᱟᱞᱟᱨᱮ ᱛᱚᱞ ᱠᱟᱛᱮ ᱟᱨ ᱵᱚᱱ ᱪᱟᱨᱦᱟᱣᱮᱫ ᱠᱚᱣᱟ᱾ ᱫᱤᱱ ᱫᱟᱢ ᱯᱤᱴᱤ ᱴᱟᱝ ᱞᱩᱞᱩ ᱞᱩᱞᱩ᱾ ᱚᱱᱠᱟ ᱜᱮ᱾ ᱟᱫᱚ ᱡᱚᱠᱷᱚᱱ ᱦᱟᱸᱜ ᱚᱱᱠᱟ ᱜᱮ ᱯᱤᱞᱪᱩ ᱵᱮᱰᱟ ᱯᱤᱞᱪᱩ ᱵᱤᱴᱤ ᱩᱱᱠᱤᱱ ᱦᱟᱨᱟ ᱵᱩᱨᱩ ᱤᱫᱤ ᱞᱮᱱᱟ, ᱡᱟᱣᱟᱱ ᱡᱩᱣᱟᱹᱱ ᱫᱤᱱ ᱫᱚ ᱥᱮᱴᱮᱨ ᱞᱮᱱᱟ᱾ ᱟᱪᱪᱷᱟ, ᱟᱪᱪᱷᱟ ᱜᱚᱢᱠᱮ, ᱡᱟᱣᱟᱱ ᱡᱩᱣᱟᱹᱱ ᱠᱚᱫᱚ ᱟᱢ ᱫᱚᱢ ᱴᱷᱤᱠᱟᱹ ᱟᱠᱟᱫ ᱠᱚᱣᱟ? ᱡᱟᱣᱟᱱ ᱡᱩᱣᱟᱹᱱ ᱠᱚ ᱛᱟᱞᱟᱝ ᱤᱧᱤᱧ ᱴᱷᱤᱠᱟᱹ ᱟᱠᱟᱫ ᱠᱚᱣᱟ᱾ ᱵᱟᱝᱟ ᱜᱚᱢᱠᱮ, ᱤᱧ ᱠᱩᱞᱤ ᱵᱤᱰᱟᱹᱣ ᱮ ᱠᱟᱱᱟ, ᱡᱟᱣᱟᱱ ᱡᱩᱣᱟᱹᱱ ᱠᱚᱫᱚ ᱴᱷᱤᱠᱟᱹ ᱟᱠᱟᱫ ᱠᱚᱣᱟ? ᱤᱧᱤᱧ ᱴᱷᱤᱠᱟᱹ ᱟᱠᱟᱫ ᱠᱚᱣᱟ, ᱩᱱᱤ ᱫᱚ ᱴᱷᱤᱠᱟᱹ ᱟᱠᱟᱫ ᱠᱚᱣᱟ ᱥᱮ ᱵᱟᱝ, ᱤᱧ ᱫᱚ ᱡᱩᱣᱟᱹᱱ ᱠᱚᱫᱚ ᱛᱟᱞᱟᱝ ᱤᱧ ᱴᱷᱤᱠᱟᱹ ᱠᱚᱜᱮᱭᱟ᱾ ᱠᱩᱲᱤ ᱪᱮ ᱠᱚᱲᱟ? ᱠᱩᱲᱤ ᱦᱚᱸᱧ ᱴᱷᱤᱠᱟᱹ ᱠᱚᱣᱟ, ᱠᱚᱲᱟ ᱦᱚᱸᱧ ᱴᱷᱤᱠᱟᱹ ᱠᱚᱣᱟ᱾ ᱟᱪᱪᱷᱟ, ᱠᱩᱲᱤ ᱪᱮᱫ ᱞᱮᱠᱟᱱ ᱠᱚᱫᱚ ᱠᱚ ᱡᱩᱣᱟᱹᱱ ᱟᱠᱟᱱᱟ? ᱟᱪᱪᱷᱟ, ᱠᱩᱲᱤ ᱪᱮᱫ ᱞᱮᱠᱟᱱ ᱴᱷᱤᱠᱟᱹ ᱠᱚᱣᱟ ᱛᱟᱞᱟᱝ? ᱡᱟᱦᱟᱸ ᱛᱤᱥ ᱟᱢ ᱵᱟᱢ ᱴᱷᱤᱠᱟᱹ ᱫᱷᱟᱨᱟ ᱟᱠᱟᱫ ᱠᱚᱣᱟᱧ ᱞᱟᱹᱭᱟᱢ ᱠᱟᱱᱟ᱾ ᱦᱚᱸ᱾ ᱟᱢ ᱛᱮᱜᱮ ᱱᱟᱦᱟᱜ ᱮᱢ ᱴᱷᱤᱠᱟᱹ ᱠᱚᱣᱟ᱾ ᱟᱪᱪᱷᱟ᱾ ᱟᱢ ᱛᱤᱱ ᱡᱚᱦᱚᱜ ᱠᱩᱲᱤ ᱠᱚ ᱩᱢᱩᱜᱼᱟ ᱟᱦᱟᱨ ᱜᱷᱟᱴ ᱠᱚᱨᱮ, ᱥᱮᱱ ᱠᱟᱛᱮ ᱫᱩᱲᱩᱵ ᱠᱟᱛᱮ ᱠᱚᱭᱚᱜ ᱠᱚᱜ ᱢᱮ᱾ ᱟᱪᱪᱷᱟ᱾ ᱮᱠᱫᱚᱢ ᱠᱚᱠᱚᱨ ᱞᱮᱠᱟ ᱠᱚᱭᱚᱜ ᱠᱟᱠᱚ ᱢᱮ᱾ ᱠᱩᱲᱤ? ᱦᱮᱸ᱾ ᱧᱮᱞ ᱠᱚᱢ ᱱᱟᱦᱟᱜ, ᱡᱟᱦᱟᱸᱭ ᱠᱩᱲᱤ ᱦᱚᱴᱚᱜ ᱨᱮᱠᱚ ᱥᱟᱭᱟᱜ ᱠᱟᱱᱟ, ᱩᱱᱠᱩ ᱡᱚᱛᱚ ᱠᱚ ᱡᱩᱣᱟᱹᱱ ᱟᱠᱟᱱᱟ᱾ ᱦᱚᱴᱚᱜ ᱨᱮ ᱡᱟᱦᱟᱸᱭ ᱠᱩᱲᱤ ᱩᱢᱩᱜ ᱡᱚᱠᱷᱟᱡ ᱥᱟᱭᱟ, ᱩᱱᱤ ᱫᱚ ᱡᱩᱣᱟᱹᱱ ᱟᱠᱟᱱᱟ᱾ ᱦᱚᱴᱚᱜ ᱨᱮ ᱡᱟᱦᱟᱸᱭ ᱠᱩᱲᱤ ᱠᱚ ᱥᱟᱭᱟᱜᱼᱟ, ᱩᱱᱠᱩ ᱫᱚᱠᱚ ᱡᱩᱣᱟᱹᱱ ᱟᱠᱟᱱᱟ᱾ ᱟᱪᱪᱷᱟ, ᱠᱚᱲᱟ? ᱠᱚᱲᱟ? ᱠᱚᱲᱟ ᱜᱮ ᱡᱟᱦᱟᱸ ᱚᱱᱟ ᱰᱟᱺᱜᱩᱣᱟᱹ ᱠᱩᱲᱤ ᱛᱟᱭᱚᱢ ᱠᱚᱨᱮ ᱠᱚ ᱢᱮᱞᱚᱴ ᱵᱟᱲᱟᱭᱟ᱾ ᱤᱧ ᱫᱩᱧ ᱢᱮᱱᱟ, ᱡᱟᱭᱦᱳᱠ ᱠᱟᱛᱮ ᱜᱮ ᱧᱮᱞ ᱟᱠᱟᱫ ᱠᱚᱛᱮ ᱠᱚᱲᱟ ᱫᱚᱠᱚ ᱢᱮᱞᱚᱴ᱾ ᱵᱟᱝᱟ, ᱵᱟᱝᱟ᱾ ᱟᱨ ᱡᱟᱦᱟᱸᱭ ᱠᱚᱲᱟ ᱠᱚ ᱢᱟᱱᱮ ᱠᱚ ᱵᱟᱹᱦᱩ ᱠᱚᱠᱚ ᱟᱹᱜᱩ ᱟᱠᱟᱫ ᱠᱚᱣᱟ, ᱟᱨ ᱵᱟᱝᱠᱷᱟᱱ ᱢᱚᱪᱟ ᱵᱚᱫᱨᱚ ᱠᱚ ᱚᱢᱚᱱ ᱟᱠᱟᱱᱟ, ᱩᱱᱠᱩ ᱫᱚᱠᱚ ᱡᱩᱣᱟᱹᱱ ᱟᱠᱟᱱᱟ᱾ ᱮᱱᱠᱷᱟᱱ ᱜᱚᱢᱠᱮ, ᱱᱚᱵᱤᱱ ᱯᱚᱴᱱᱟᱭᱮᱠ ᱫᱚ ᱡᱩᱣᱟᱹᱱ ᱟᱠᱟᱱᱟ ᱪᱮ ᱵᱟᱝ? ᱱᱚᱵᱤᱱ ᱯᱚᱴᱱᱟᱭᱮᱠ᱾ ᱩᱱᱤ ᱫᱚ ᱵᱟᱭ ᱵᱟᱹᱦᱩ ᱟᱠᱟᱱᱟ? ᱵᱟᱭ ᱵᱟᱹᱦᱩ ᱟᱠᱟᱱᱟ ᱱᱚᱵᱤᱱ ᱯᱚᱴᱱᱟᱭᱮᱠ᱾ ᱵᱟᱭ ᱜᱮᱭᱟ᱾ ᱦᱳᱭ, ᱟᱫᱚ ᱱᱚᱜᱼᱚ ᱱᱚᱝᱠᱟ ᱜᱮ ᱡᱚᱠᱷᱚᱱ ᱦᱟᱸᱜ ᱡᱟᱶᱟᱭ ᱩᱛᱟᱹᱨ ᱫᱤᱱ ᱥᱮᱴᱮᱨ ᱟᱠᱟᱱᱟ, ᱦᱮᱸ᱾ ᱟᱫᱚ ᱩᱱ ᱵᱮᱲᱟ ᱞᱤᱴᱟᱹ ᱴᱷᱟᱹᱠᱩᱨ ᱦᱟᱸᱜ ᱯᱤᱞᱪᱩ ᱵᱮᱴᱟ ᱯᱤᱞᱪᱩ ᱵᱤᱴᱤ ᱛᱤᱠᱤᱱ ᱟᱫᱚ ᱚᱠᱟ ᱞᱮᱠᱟᱱ ᱠᱟᱛᱷᱟ ᱦᱟᱸᱜ ᱢᱮᱛᱟ ᱠᱤᱱ ᱠᱟᱱᱟ᱾ ᱟᱪᱪᱷᱟ, ᱟᱪᱪᱷᱟ᱾ ᱯᱤᱞᱪᱩ ᱵᱮᱴᱟ ᱯᱤᱞᱪᱩ ᱵᱤᱴᱤ, ᱡᱟᱶᱟᱭ ᱫᱤᱱ ᱢᱟ, ᱡᱩᱣᱟᱹᱱ ᱫᱤᱱ ᱢᱟ ᱥᱮᱴᱮᱨᱮᱱᱟ ᱫᱚ᱾ ᱫᱷᱤᱨᱤ ᱵᱩᱨᱩ ᱨᱮ ᱥᱮᱴᱮᱨ ᱟᱠᱟᱱᱟ᱾ ᱟᱪᱪᱷᱟ᱾ ᱩᱱ ᱵᱮᱲᱟ ᱨᱮ ᱞᱤᱴᱟᱹ ᱴᱷᱟᱹᱠᱩᱨ ᱯᱤᱞᱪᱩ ᱵᱮᱴᱟ ᱯᱤᱞᱪᱩ ᱵᱤᱴᱤ ᱛᱤᱠᱤᱱ ᱢᱮᱛᱟ ᱠᱤᱱ ᱠᱟᱱᱟ, ᱦᱳᱭ᱾ ᱡᱟᱣᱟᱱ ᱡᱩᱣᱟᱹᱱ ᱫᱤᱱ ᱢᱟ ᱥᱮᱴᱮᱨᱮᱱᱟ᱾ ᱦᱮᱸ᱾ ᱵᱤᱨ ᱵᱩᱨᱩ ᱛᱮᱵᱚᱱ ᱪᱟᱞᱟᱜᱼᱟ᱾ ᱪᱟᱞᱟᱜ ᱟᱵᱚᱱ᱾ ᱨᱟᱹᱱᱩ ᱨᱟᱱ ᱫᱚᱵᱚᱱ ᱞᱟ ᱟᱹᱜᱩᱭᱟ᱾ ᱦᱳᱭ᱾ ᱨᱟᱹᱱᱩ ᱫᱚᱵᱚᱱ ᱵᱮᱱᱟᱣᱟ᱾ ᱦᱮᱸ᱾ ᱟᱨ ᱥᱚᱜᱟ ᱪᱟᱣᱞᱮ ᱦᱟᱺᱰᱤ ᱵᱚᱱ ᱫᱚᱦᱚᱭᱟ᱾ ᱟᱪᱪᱷᱟ᱾ ᱟᱨ ᱯᱮ ᱯᱤᱲᱦᱤ ᱨᱮᱱ ᱵᱚᱸᱜᱟ ᱵᱩᱨᱩ ᱫᱚ ᱵᱚᱸᱜᱟ ᱦᱟᱹᱴᱤᱧ ᱟᱠᱚ ᱵᱤᱱ᱾ ᱦᱮᱸ᱾ ᱚᱱᱟ ᱛᱟᱭᱚᱢ ᱟᱹᱵᱤᱱ ᱠᱟᱹᱴᱤᱡ ᱠᱟᱹᱴᱤᱡ ᱦᱟᱸᱜ ᱪᱮᱯᱮᱡ ᱵᱤᱱ᱾ ᱪᱮᱯᱮᱡ ᱦᱟᱹᱴᱤᱧ ᱵᱤᱱ᱾ ᱟᱫᱚ ᱡᱚᱠᱷᱚᱱ ᱵᱤᱨ ᱵᱩᱨᱩ ᱠᱷᱚᱱᱟᱜ ᱨᱟᱹᱱᱩ ᱨᱟᱱ ᱦᱚᱸᱠᱚ ᱞᱟ ᱟᱹᱜᱩ ᱠᱮᱜᱼᱟ, ᱦᱳᱭ᱾ ᱨᱟᱹᱱᱩ ᱦᱚᱸᱠᱚ ᱵᱮᱱᱟᱣ ᱠᱮᱜᱼᱟ, ᱵᱮᱱᱟᱣ ᱠᱮᱜᱼᱟ᱾ ᱥᱚᱜᱟ ᱪᱟᱣᱞᱮ ᱦᱟᱺᱰᱤ ᱠᱚ ᱫᱚᱦᱚ ᱠᱮᱜᱼᱟ᱾ ᱟᱪᱪᱷᱟ᱾ ᱯᱮ ᱫᱤᱱ ᱛᱟᱭᱱᱚᱢ ᱦᱟᱺᱰᱤ ᱫᱚ ᱤᱥᱤᱱ ᱮᱱᱟ᱾ ᱞᱚᱜᱚᱱ ᱵᱟᱞᱮ ᱵᱟᱠᱚ ᱡᱩᱞᱟᱜ ᱠᱟᱱᱟ᱾ ᱡᱩᱞ ᱛᱮᱫᱚ ᱵᱟᱝ, ᱚᱱᱟ ᱫᱚ ᱤᱥᱤᱱ ᱴᱷᱤᱠᱟᱜ ᱜᱮ ᱫᱚᱦᱚ ᱛᱮᱜᱮ ᱟᱨ ᱤᱧ ᱢᱮᱱ ᱯᱮ ᱫᱤᱱ ᱛᱟᱭᱚᱢ ᱮᱱᱟ, ᱡᱮᱛᱮ ᱵᱮᱲᱮ ᱦᱟᱺᱰᱤ ᱤᱥᱤᱱᱚᱜ ᱠᱟᱱᱟ, ᱤᱧ ᱢᱮᱱ ᱞᱚᱜᱚᱱ ᱵᱟᱞᱮ ᱵᱟᱠᱚ ᱡᱩᱞᱟᱜ ᱠᱟᱱᱟ᱾ ᱟᱫᱚ ᱡᱚᱠᱷᱚᱱ ᱯᱮ ᱫᱤᱱ ᱛᱟᱭᱱᱚᱢ ᱦᱟᱺᱰᱤ ᱤᱥᱤᱱ ᱮᱱᱟ, ᱦᱳᱭ᱾ ᱯᱮ ᱯᱤᱲᱦᱤ ᱨᱮᱱ ᱵᱚᱸᱜᱟ ᱵᱩᱨᱩ ᱠᱤᱱ ᱵᱚᱸᱜᱟ ᱦᱟᱹᱴᱤᱧᱟᱫ ᱠᱚ ᱛᱟᱭᱱᱚᱢ, ᱟᱪᱪᱷᱟ᱾ ᱟᱫᱚ ᱵᱚᱸᱜᱟ ᱥᱟᱨᱮᱡ ᱦᱟᱺᱰᱤ ᱟᱹᱠᱤᱱ ᱠᱟᱹᱴᱤᱡ ᱠᱟᱹᱴᱤᱡ ᱠᱤᱱ ᱪᱮᱯᱮᱡ ᱦᱟᱹᱴᱤᱧ᱾ ᱟᱪᱪᱷᱟ, ᱟᱪᱪᱷᱟ᱾ ᱡᱚᱠᱷᱚᱱ ᱵᱚᱸᱜᱟ ᱥᱟᱨᱮᱡ ᱦᱟᱺᱰᱤ ᱠᱤᱱ ᱧᱩ ᱠᱮᱜᱼᱟ, ᱦᱮᱸ᱾ ᱩᱱᱠᱤᱱ ᱫᱚ ᱟᱹᱰᱤ ᱥᱚᱠᱛᱚ ᱠᱤᱱ ᱵᱩᱞ ᱞᱮᱱᱟ᱾ ᱮᱠᱫᱚᱢ ᱧᱩ ᱦᱩᱭ ᱠᱚᱜᱼᱟ᱾ ᱩᱱᱟᱹᱜ ᱦᱟᱹᱨᱤᱡ ᱩᱛᱟᱹᱨ ᱫᱚ ᱵᱟᱝ᱾ ᱵᱟᱠᱷᱟᱱ ᱵᱩᱞ ᱦᱚᱲ ᱫᱚ ᱛᱟᱞᱟᱝ ᱵᱩᱞ ᱠᱚᱜᱼᱟ ᱞᱟᱝ᱾ ᱟᱨ ᱯᱚᱴᱚᱢ ᱡᱚᱛᱟ ᱯᱩᱨᱩᱵ ᱨᱮ ᱡᱟᱦᱟᱸᱭ ᱠᱚᱲᱟᱭ ᱜᱚᱜᱟ, ᱩᱱᱤ ᱫᱚ ᱵᱩᱞ ᱠᱚᱲᱟ ᱠᱟᱱᱟᱭ᱾ ᱟᱨ ᱟᱯᱱᱟᱨ ᱞᱮᱠᱟᱱ ᱠᱟᱪᱟ ᱫᱷᱩᱛᱤ ᱨᱮᱭᱟᱜ ᱠᱚᱲᱟ ᱟᱯᱱᱟᱨ ᱟᱛᱨᱟ ᱦᱚᱲᱮ ᱵᱩᱞ ᱜᱮᱭᱟ᱾ ᱚᱱᱟ ᱛᱮᱠᱚ ᱢᱮᱱᱟ, ᱡᱤᱱ ᱯᱮᱱᱴ ᱯᱚᱴᱚᱢ ᱡᱚᱛᱟ ᱦᱚᱨᱚᱜ ᱠᱚᱲᱟ ᱫᱚ ᱵᱚᱭᱦᱟ ᱟᱹᱰᱤ ᱥᱩᱛᱤ ᱠᱚ ᱵᱩᱞᱩᱜ᱾ ᱡᱤᱱ ᱯᱮᱱᱴ ᱯᱚᱴᱚᱢ ᱡᱚᱛᱟ ᱦᱚᱨᱚᱜ ᱠᱚᱲᱟ ᱫᱚ ᱵᱚᱭᱦᱟ ᱟᱹᱰᱤ ᱥᱩᱛᱤ ᱠᱚ ᱵᱩᱞᱩᱜ᱾ ᱟᱨ ᱡᱟᱛᱨᱟ ᱯᱟᱛᱟ ᱥᱤᱨᱯᱟᱹ ᱥᱚᱲᱮ ᱨᱮ ᱩᱱᱠᱩ ᱜᱮᱠᱚ ᱠᱟᱹᱞᱩ᱾ ᱚᱲᱟᱜ ᱫᱚ ᱡᱚᱠᱷᱚᱱ ᱦᱟᱸᱜ ᱚᱱᱠᱟ ᱜᱮ ᱟᱫᱚ ᱡᱚᱠᱷᱚᱱ ᱟᱹᱰᱤ ᱥᱚᱠᱛᱚ ᱠᱤᱱ ᱵᱩᱞ ᱟᱠᱟᱱᱟ, ᱦᱮᱸ᱾ ᱡᱟᱣᱟᱱ ᱡᱩᱣᱟᱹᱱ ᱫᱤᱱ ᱫᱚ ᱥᱮᱴᱮᱨ ᱟᱠᱟᱱᱟ᱾ ᱚᱱᱮ ᱚᱱᱟ ᱧᱤᱫᱟᱹ ᱜᱮ ᱵᱚᱸᱜᱟ ᱵᱩᱨᱩᱣᱟᱜ ᱛᱷᱩᱢ ᱛᱮ ᱯᱤᱞᱪᱩ ᱵᱤᱴᱤᱭᱟᱜ ᱦᱟᱸᱥ ᱜᱷᱩᱲᱤ ᱨᱮ ᱯᱤᱞᱪᱩ ᱵᱮᱴᱟ ᱫᱚ ᱦᱟᱹᱥᱞᱤᱭᱟᱫᱮ ᱛᱟᱦᱮᱸᱫ᱾ ᱞᱟᱸᱫᱟ ᱠᱷᱤᱞᱰᱩ ᱠᱤᱱ ᱮᱦᱚᱵ ᱠᱮᱜᱼᱟ, ᱯᱟᱯ ᱰᱟᱦᱟᱨ ᱛᱮᱠᱤᱱ ᱞᱟᱦᱟ ᱞᱮᱱᱟ᱾ ᱱᱚᱜᱼᱚᱭ ᱟᱯᱚᱱ ᱯᱤᱞᱪᱩ ᱵᱤᱴᱤᱭᱟᱜ ᱦᱟᱸᱥ ᱜᱷᱩᱲᱤ ᱨᱮ ᱯᱤᱞᱪᱩ ᱵᱮᱴᱟ ᱦᱟᱸᱥᱞᱤ ᱜᱮ ᱦᱟᱸᱥ ᱦᱟᱸᱥᱞᱤ ᱫᱚ᱾ ᱟᱫᱚ ᱫᱤᱱ ᱫᱚ ᱚᱱᱠᱟ ᱜᱮ ᱯᱚᱞᱚᱢ ᱯᱟᱨᱚᱢ ᱞᱮᱱᱟ᱾ ᱡᱚᱠᱷᱚᱱ 10 ᱵᱚᱸᱜᱟ 10 ᱫᱤᱱ ᱦᱩᱭᱮᱱ ᱠᱷᱟᱱ, ᱯᱤᱞᱪᱩ ᱵᱤᱴᱤᱭᱟᱜ ᱦᱚᱲᱢᱚ ᱠᱷᱚᱱ ᱵᱟᱨᱭᱟ ᱡᱟᱣᱟ ᱞᱮᱴᱠᱟ ᱠᱤᱱ ᱦᱩᱭ ᱞᱮᱱᱟ᱾ ᱟᱪᱪᱷᱟ, ᱡᱟᱣᱟ ᱞᱮᱴᱠᱟ ᱠᱤᱱ ᱦᱩᱭᱱᱟ, ᱪᱩᱰᱟᱹ ᱵᱚᱸᱜᱟ ᱫᱚ ᱜᱚᱢᱠᱮ ᱛᱤᱱᱟᱹᱜ ᱠᱤᱱ ᱧᱟᱢ ᱞᱮᱜᱼᱟ? ᱛᱤᱱᱟᱹᱜ ᱠᱤᱱ ᱧᱟᱢᱟ, ᱵᱟᱪᱟᱢ ᱴᱷᱤᱠᱟᱹᱭᱟ, ᱩᱱᱠᱤᱱ ᱟᱫᱚ ᱩᱱᱠᱤᱱ ᱧᱟᱢᱟ ᱵᱟᱨᱭᱟ ᱜᱤᱫᱽᱨᱟᱹ ᱨᱮᱭᱟᱜ ᱫᱚ᱾ ᱩᱱᱤ ᱚᱱᱟ ᱥᱩᱵᱤᱫᱷᱟ ᱵᱟᱭ ᱛᱟᱦᱮᱸ ᱠᱟᱱᱟ᱾ ᱚᱱᱟ ᱠᱷᱟᱱ ᱵᱟᱝ ᱥᱮ᱾ ᱩᱱ ᱡᱚᱠᱷᱟ ᱵᱟᱠᱚ ᱧᱟᱢᱟ᱾ ᱦᱮᱸ᱾ ᱟᱫᱚ ᱡᱚᱠᱷᱚᱱ ᱚᱱᱠᱟ ᱜᱮ ᱧᱩ ᱦᱚᱲ ᱨᱮᱱ ᱜᱤᱫᱽᱨᱟᱹ ᱫᱚᱠᱚ ᱦᱩᱭᱩᱜᱼᱟ᱾ ᱦᱮᱸ? ᱧᱩ ᱦᱚᱲ ᱨᱮᱱ ᱫᱚ ᱛᱟᱞᱟᱝ ᱚᱱᱠᱟ ᱫᱚ ᱜᱤᱫᱽᱨᱟᱹ ᱫᱚ ᱵᱟᱠᱚ ᱠᱚᱢᱚᱜᱼᱟ᱾ ᱪᱮᱫ ᱞᱮᱠᱟ ᱨᱮ? ᱧᱩ ᱦᱚᱲ ᱨᱮᱱ ᱜᱤᱫᱽᱨᱟᱹ ᱵᱟᱠᱚ ᱠᱚᱢᱚᱜᱼᱟ, ᱵᱟᱠᱷᱟᱱ ᱢᱟᱢ ᱫᱟᱫᱟᱞ ᱠᱟᱱ ᱫᱚ᱾ ᱟᱫᱚ ᱚᱱᱠᱟ ᱜᱮ ᱱᱟᱦᱟᱜ ᱢᱚᱬᱮ ᱠᱚᱲᱟ, ᱢᱚᱬᱮ ᱠᱩᱲᱤ ᱠᱚ ᱦᱩᱭ ᱡᱟᱣᱨᱟ ᱞᱮᱱᱟ᱾ ᱱᱩᱠᱩ ᱢᱚᱬᱮ ᱠᱚᱲᱟ ᱜᱮ ᱟᱵᱚ ᱵᱚᱱ ᱢᱮᱛᱟᱣ ᱠᱟᱱᱟ ᱢᱚᱬᱮ ᱠᱚ, ᱯᱤᱞᱪᱩ ᱦᱟᱲᱟᱢ ᱥᱟᱞᱟᱜ ᱛᱩᱨᱩᱭ ᱠᱚ᱾ ᱛᱩᱨᱩᱭ ᱠᱚ᱾ ᱟᱵᱚ ᱦᱚᱸ ᱟᱹᱛᱩ ᱴᱚᱞᱟ ᱨᱮ ᱡᱚᱛᱚ ᱜᱮ ᱢᱚᱬᱮ ᱦᱚᱲ᱾ ᱢᱚᱬᱮ ᱦᱚᱲ᱾ ᱪᱮᱫᱟᱜ ᱪᱮ ᱱᱩᱠᱩ ᱯᱤᱞᱪᱩ ᱦᱟᱲᱟᱢ ᱨᱮᱱ ᱢᱚᱬᱮ ᱠᱚᱲᱟ ᱜᱟᱬᱟ ᱞᱮᱠᱟ ᱟᱵᱚ ᱦᱚᱸ ᱟᱹᱛᱩ ᱴᱚᱞᱟ ᱨᱮᱫᱚ ᱵᱚᱭᱦᱟ ᱵᱚᱭᱦᱟ ᱜᱮ ᱢᱮᱱᱟᱜ ᱵᱚᱱᱟ᱾ ᱢᱮᱱᱟᱜ ᱵᱚᱱᱟ᱾ ᱚᱱᱟ ᱨᱮ ᱟᱹᱛᱩ ᱨᱮ ᱢᱤᱫ ᱦᱚᱲ ᱦᱚᱸ ᱢᱚᱬᱮ ᱦᱚᱲ, ᱢᱚᱬᱮ ᱦᱚᱲ᱾ ᱟᱨ ᱟᱹᱛᱩ ᱡᱟᱠ ᱦᱚᱸ ᱢᱚᱬᱮ ᱦᱚᱲ᱾ ᱢᱚᱬᱮ ᱦᱚᱲ᱾ ᱟᱨ ᱟᱵᱚ ᱱᱚᱣᱟ ᱥᱴᱮᱡ ᱨᱮᱦᱚᱸ ᱢᱚᱬᱮ ᱦᱚᱲ᱾ ᱦᱳᱭ, ᱢᱚᱬᱮ ᱦᱚᱲ ᱜᱮ ᱟᱵᱚ᱾ ᱢᱚᱬᱮ ᱦᱚᱲ ᱜᱮ᱾ ᱟᱫᱚ ᱚᱱᱠᱟ ᱜᱮ ᱯᱤᱞᱪᱩ ᱦᱟᱲᱟᱢ ᱡᱟᱹᱛᱤ ᱯᱟᱹᱨᱤᱥ ᱫᱚ ᱦᱟᱸᱜ 12 ᱴᱷᱮᱱ ᱮ ᱦᱟᱹᱴᱤᱧ ᱞᱮᱜᱼᱟ᱾ ᱟᱹᱠᱤᱱᱟᱜ ᱮ ᱫᱚᱦᱚ ᱠᱮᱫ ᱢᱩᱨᱢᱩ ᱦᱟᱸᱥᱫᱟ, ᱚᱱᱠᱟ ᱜᱮ ᱴᱩᱰᱩ ᱠᱤᱥᱠᱩ ᱥᱚᱨᱮᱱ ᱮᱢᱟᱱ ᱛᱤᱱ ᱠᱚ ᱦᱟᱸᱜ 12 ᱯᱟᱹᱨᱤᱥ ᱠᱚ ᱦᱩᱭ ᱡᱟᱣᱨᱟ ᱟᱠᱟᱱᱟ᱾ ᱱᱩᱠᱩ ᱢᱚᱬᱮ ᱠᱚᱲᱟ ᱢᱚᱬᱮ ᱠᱩᱲᱤ ᱠᱚᱣᱟᱜ ᱚᱱᱠᱟ ᱜᱮ ᱡᱟᱣᱟᱱ ᱡᱩᱣᱟᱹᱱ ᱫᱤᱱ ᱫᱚ ᱥᱮᱴᱮᱨ ᱞᱮᱱᱟ᱾ ᱚᱱᱠᱟ ᱜᱮ ᱢᱤᱫ ᱫᱤᱱ ᱦᱤᱞᱳᱜ ᱯᱤᱞᱪᱩ ᱦᱟᱲᱟᱢ ᱢᱚᱬᱮ ᱠᱚᱲᱟ ᱠᱚ ᱵᱤᱨ ᱵᱩᱨᱩ ᱥᱮᱸᱫᱽᱨᱟᱭ ᱵᱷᱮᱡᱟ ᱞᱮᱫ ᱠᱚᱣᱟ᱾ ᱟᱨ ᱥᱮᱸᱫᱽᱨᱟ ᱠᱚᱲᱟ ᱠᱚ ᱛᱟᱭᱱᱚᱢ ᱛᱮᱜᱮ ᱠᱩᱲᱤ ᱠᱚᱦᱚᱸ ᱯᱤᱞᱪᱩ ᱵᱩᱲᱦᱤ ᱵᱤᱨ ᱵᱩᱨᱩ ᱛᱮ ᱥᱟᱠᱟᱢ ᱦᱮᱡ ᱮ ᱵᱷᱮᱡᱟ ᱞᱮᱫ ᱠᱚᱣᱟ᱾ ᱟᱪᱪᱷᱟ, ᱟᱪᱪᱷᱟ᱾ ᱡᱚᱠᱷᱚᱱ ᱠᱚᱲᱟ ᱠᱚ ᱵᱤᱨ ᱵᱩᱨᱩ ᱨᱮᱠᱚ ᱥᱮᱸᱫᱽᱨᱟ ᱡᱚᱝ ᱠᱟᱱ ᱛᱟᱦᱮᱸᱫ, ᱦᱳᱭ᱾ ᱟᱨ ᱠᱩᱲᱤ ᱠᱚᱦᱚᱸ ᱥᱟᱠᱟᱢ ᱠᱚ ᱦᱮᱡ ᱡᱚᱝ ᱠᱟᱱᱟ᱾ ᱥᱟᱨᱟᱯ, ᱥᱟᱨᱟᱯ᱾ ᱢᱟᱨᱟᱝ ᱵᱩᱨᱩᱭ ᱧᱮᱞᱮᱫ ᱠᱚᱣᱟ, ᱱᱩᱠᱩ ᱫᱚ ᱱᱚᱝᱠᱟ ᱛᱮᱫᱚ ᱢᱟᱨᱥᱟᱞ ᱰᱟᱦᱟᱨ ᱜᱮ ᱵᱟᱝ ᱠᱚ ᱧᱮᱞ ᱧᱟᱢᱟ᱾ ᱱᱩᱠᱩ ᱫᱚ ᱠᱟᱹᱴᱤᱡ ᱤᱧ ᱞᱟᱭᱤᱴ ᱧᱚᱜ ᱟᱠᱚᱣᱟ᱾ ᱞᱟᱭᱤᱴ ᱠᱟᱛᱷᱟ ᱫᱚ ᱵᱟᱝᱟ᱾ ᱟᱫᱚ ᱢᱟ, ᱵᱟᱠᱚ ᱧᱮᱞ ᱧᱟᱢᱮᱫ ᱫᱚ᱾ ᱩᱱᱠᱩ ᱫᱚ ᱢᱟᱨᱥᱟᱞ ᱰᱟᱦᱟᱨ ᱛᱮ ᱥᱩᱛᱩᱜ ᱤᱫᱤ ᱠᱚ ᱞᱟᱜᱟᱱ ᱜᱮ ᱟᱠᱚ ᱛᱟᱞᱟ ᱛᱮ ᱱᱟᱦᱟᱜ ᱪᱮᱴᱨᱟ ᱪᱤᱱᱛᱮ ᱠᱟᱱ ᱥᱟᱵ᱾ ᱮ ᱵᱟᱵᱟ ᱨᱮ᱾ ᱛᱟᱭᱚᱢ ᱡᱚᱠᱷᱚᱱ ᱛᱮ ᱢᱟᱨᱥᱟᱞ ᱜᱮᱠᱚ ᱵᱮᱸᱜᱮᱫ ᱠᱮᱜᱼᱟ᱾ ᱦᱚᱸ, ᱩᱱᱤ ᱪᱮᱴᱨᱟ ᱧᱮᱞ ᱠᱟᱛᱮ ᱦᱚᱸ ᱩᱱᱠᱩ ᱫᱚᱠᱚ ᱵᱚᱨᱚ ᱵᱷᱤᱲᱠᱟᱹᱣ ᱮᱱᱟ᱾ ᱟᱨ ᱵᱚᱛᱚᱨ ᱛᱮᱫᱚ ᱢᱟᱨᱥᱟᱞ ᱜᱮᱢ ᱵᱮᱸᱜᱮᱫᱟ᱾ ᱵᱚᱛᱚᱨ ᱛᱮᱫᱚ ᱛᱟᱞᱮ ᱢᱟᱨᱥᱟᱞ ᱜᱮᱢ ᱵᱮᱸᱜᱮᱫᱟ᱾ ᱟᱢ ᱥᱤᱢ ᱨᱟᱜ ᱴᱟᱺᱰᱤ ᱡᱚᱝ ᱡᱚᱠᱷᱟ ᱵᱟᱭ ᱥᱩᱠᱨᱤ ᱠᱟᱱᱟᱭ ᱩᱰᱩᱠ ᱛᱟᱢ ᱢᱟᱥᱮ᱾ ᱠᱷᱟᱹᱞᱤ ᱚᱱᱠᱟ ᱵᱚᱛᱚᱨ ᱛᱮᱢ ᱫᱟᱹᱲᱟ, ᱟᱹᱨᱩᱵ ᱟᱠᱟᱱᱟ ᱪᱮ ᱢᱟᱱᱮ ᱚᱲᱟᱜ ᱨᱮ ᱵᱷᱤᱲᱤ ᱩᱛᱟᱹᱨᱟ ᱚᱲᱟᱜ᱾ ᱦᱳᱭ, ᱟᱫᱚ ᱩᱱᱠᱤᱱ ᱦᱚᱸ ᱚᱱᱠᱟ ᱜᱮᱠᱚ ᱵᱚᱨᱚ ᱟᱠᱟᱱᱟ᱾ ᱟᱨ ᱯᱩᱥᱤ ᱨᱟᱜ ᱢᱟ, ᱯᱩᱥᱤ ᱨᱟᱜ, ᱯᱩᱥᱤ ᱨᱟᱜ ᱢᱟ ᱟᱸᱡᱚᱢᱚᱜ ᱠᱟᱱ ᱜᱮᱭᱟ᱾ ᱯᱩᱥᱤ ᱦᱚᱸ ᱛᱟᱞᱟᱝ ᱟᱹᱰᱤ ᱵᱚᱛᱚᱨ ᱠᱚ ᱨᱟᱜᱟ᱾ ᱢᱤᱫ ᱫᱷᱟᱣ ᱱᱚᱝᱠᱟ ᱜᱮ ᱛᱟᱞᱟᱝ ᱵᱟᱝ ᱫᱚ ᱯᱩᱥᱤ ᱪᱮᱫ ᱠᱤᱱ ᱚᱥᱩᱵᱤᱫᱷᱟᱭᱮᱱᱟ, ᱵᱟᱝ ᱫᱚ ᱢᱤᱫᱴᱟᱝ, ᱵᱟᱝ ᱫᱚ ᱵᱟᱨᱭᱟ, ᱵᱟᱝ ᱫᱚ ᱯᱮᱭᱟ, ᱥᱮ ᱛᱤᱱᱟᱹᱜ ᱠᱚ ᱡᱟᱨᱣᱟ ᱟᱠᱟᱱᱟ᱾ ᱧᱤᱫᱟᱹ ᱪᱤᱠᱟᱹ ᱞᱮ, ᱱᱚᱝᱠᱟ ᱜᱮ ᱴᱟᱺᱰᱤ ᱡᱚᱝ ᱤᱧ ᱪᱟᱞᱟᱣ ᱟᱠᱟᱱᱟ᱾ ᱧᱤᱫᱟᱹ? ᱦᱚᱸ, ᱧᱤᱫᱟᱹ ᱢᱟ ᱟᱹᱰᱤ ᱥᱟᱺᱜᱤᱧ ᱢᱟ ᱵᱟᱢ ᱪᱟᱞᱟᱜᱼᱟ, ᱤᱧ ᱫᱚ ᱵᱟᱲᱜᱮ ᱞᱟᱛᱟᱨ ᱥᱮᱫ ᱜᱮ᱾ ᱦᱚᱸ᱾ ᱮᱠᱞᱟ ᱜᱤᱧ ᱪᱟᱞᱟᱣ ᱟᱠᱟᱱᱟ, ᱤᱧ ᱵᱟᱹᱦᱩ ᱦᱚᱸ ᱵᱟᱹᱧ ᱜᱚᱲᱚ ᱦᱚᱪᱚᱭᱮ ᱠᱟᱱᱟ, ᱮᱱᱮ ᱫᱚ ᱱᱟᱦᱟᱜ ᱵᱟᱹᱧ ᱮᱠᱞᱟᱜᱼᱟ᱾ ᱦᱚᱸ᱾ ᱛᱟᱭᱚᱢ ᱛᱟᱭᱚᱢ ᱯᱩᱥᱤ ᱵᱷᱟᱹᱭ ᱛᱟᱭᱚᱢ ᱚᱱᱠᱟᱭ ᱨᱟᱜᱮᱜᱼᱟ ᱢᱟᱲᱟᱝ ᱫᱚ᱾ ᱱᱚᱝᱠᱟᱭᱮᱜᱼᱟᱭ᱾ ᱟᱨ ᱤᱱᱟᱹ ᱠᱷᱟᱱ ᱜᱮ ᱞᱟᱹᱭᱟᱢ ᱠᱟᱹᱱᱟᱹᱧ, ᱚᱱᱛᱮᱧ ᱫᱟᱹᱲ ᱠᱮᱜᱼᱟ, ᱥᱤᱫᱷᱟᱹ ᱚᱲᱟᱜ ᱤᱧ ᱫᱟᱹᱲ ᱵᱚᱞᱚᱭᱮᱱᱟ᱾ ᱚᱱᱟ ᱟᱹᱨᱩᱵ ᱠᱚᱫᱚᱧ ᱦᱤᱲᱤᱧ ᱠᱮᱜᱼᱟ, ᱵᱚᱨᱚ ᱨᱮᱭᱟᱜ᱾ ᱩᱱᱠᱩ ᱦᱚᱸ ᱚᱱᱠᱟ ᱜᱮᱠᱚ ᱵᱚᱨᱚ ᱵᱷᱤᱲᱠᱟᱹᱣ ᱟᱠᱟᱱᱟ ᱩᱱᱤ ᱪᱮᱴᱨᱟ ᱧᱮᱞ᱾ ᱦᱳᱭ, ᱡᱚᱠᱷᱚᱱ ᱠᱚ ᱵᱚᱨᱚ, ᱵᱚᱨᱚ ᱡᱤᱱᱤᱥ ᱟᱞᱚᱢ ᱢᱮᱱᱟ᱾ ᱦᱳᱭ, ᱟᱫᱚ ᱡᱚᱠᱷᱚᱱ ᱚᱱᱟ ᱵᱚᱨᱚᱯᱷ ᱵᱷᱤᱲᱠᱟᱹᱣ ᱛᱮ ᱩᱱᱠᱩ ᱢᱤᱫ ᱠᱚᱲᱟ ᱢᱤᱫ ᱠᱩᱲᱤ ᱡᱮ ᱡᱟᱦᱟᱸ ᱠᱚ ᱫᱟᱹᱲ ᱟᱯᱟᱫ ᱟᱠᱟᱱᱟ᱾ ᱦᱳᱭ᱾ ᱡᱚᱠᱷᱚᱱ ᱠᱚ ᱫᱟᱹᱲ ᱟᱯᱟᱫ ᱟᱠᱟᱱᱟ, ᱢᱟᱨᱟᱝ ᱠᱚᱲᱟ ᱢᱟᱨᱟᱝ ᱠᱩᱲᱤ ᱠᱤᱱ ᱫᱟᱹᱲ ᱟᱠᱟᱫ ᱥᱟᱹᱨᱤ ᱥᱟᱨᱡᱚᱢ ᱫᱟᱨᱮ ᱵᱩᱴᱟᱹ, ᱦᱮᱸ᱾ ᱤᱱᱟᱹ ᱛᱟᱭᱱᱚᱢ ᱠᱤᱱ ᱫᱟᱹᱲ ᱟᱠᱟᱫ ᱠᱷᱚᱫᱮ ᱢᱟᱛᱠᱚᱢ ᱫᱟᱨᱮ ᱵᱩᱴᱟᱹ, ᱚᱱᱠᱟ ᱜᱮ ᱡᱮ ᱡᱟᱦᱟᱸ ᱠᱚ ᱫᱟᱹᱲ ᱟᱯᱟᱫ ᱟᱠᱟᱱᱟ᱾ ᱟᱫᱚ ᱢᱟᱨᱟᱝ ᱠᱚᱲᱟ ᱢᱟᱨᱟᱝ ᱠᱩᱲᱤ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱹᱠᱤᱱᱟᱜ ᱠᱟᱛᱷᱟ ᱠᱤᱱ ᱥᱟᱹᱨᱤ ᱠᱮᱜᱼᱟ᱾ ᱦᱮᱸ᱾ ᱟᱹᱠᱤᱱ ᱫᱚ ᱡᱩᱜᱮ ᱡᱚᱱᱚᱢ ᱡᱚᱯᱚᱨ ᱡᱚᱱᱮ ᱛᱟᱦᱮᱱ ᱨᱮᱭᱟᱜ ᱠᱟᱛᱷᱟ ᱠᱤᱱ ᱴᱷᱟᱹᱣᱠᱟᱹ ᱠᱮᱜᱼᱟ᱾ ᱦᱮᱸ᱾ ᱩᱱᱠᱤᱱ ᱫᱚ ᱟᱹᱠᱤᱱᱟᱜ ᱵᱟᱯᱞᱟ ᱠᱤᱱ ᱥᱟᱹᱨᱤ ᱠᱮᱜᱼᱟ᱾ ᱦᱮᱸ᱾ ᱚᱱᱠᱟ ᱜᱮ ᱡᱚᱛᱚ ᱜᱮ ᱱᱟᱦᱟᱜ ᱡᱚᱠᱷᱚᱱ ᱵᱤᱨ ᱵᱩᱨᱩ ᱨᱮᱠᱚ ᱫᱟᱹᱲ ᱪᱷᱤᱱᱜᱟᱹᱣ ᱟᱠᱟᱱᱟ, ᱡᱚᱛᱚ ᱜᱮ ᱩᱱᱠᱩ ᱫᱚ ᱡᱮ ᱡᱟᱦᱟᱨ ᱚᱱᱠᱟ ᱜᱮ ᱵᱤᱨ ᱵᱩᱨᱩ ᱨᱮᱜᱮ ᱟᱠᱚᱣᱟᱜ ᱵᱟᱯᱞᱟ ᱟᱨ ᱟᱠᱚᱣᱟᱜ ᱠᱟᱛᱷᱟ ᱫᱚᱠᱚ ᱥᱟᱹᱨᱤ ᱞᱮᱫ ᱛᱟᱦᱮᱸᱫ᱾ ᱦᱮᱸ᱾ ᱡᱚᱠᱷᱚᱱ ᱵᱤᱨ ᱵᱩᱨᱩ ᱨᱮ ᱟᱠᱚᱣᱟᱜ ᱵᱟᱯᱞᱟ, ᱟᱠᱚᱣᱟᱜ ᱠᱟᱛᱷᱟ ᱠᱚ ᱥᱟᱹᱨᱤ ᱠᱮᱜᱼᱟ, ᱢᱮᱱᱠᱷᱟᱱ ᱨᱩᱣᱟᱹᱲ ᱞᱟᱹᱜᱤᱫ ᱦᱚᱨ ᱫᱤᱥᱟᱹ ᱫᱚ ᱵᱟᱝ ᱠᱚ ᱧᱟᱢ ᱫᱟᱲᱮᱭᱟᱜ ᱠᱟᱱ ᱛᱟᱦᱮᱸᱫ᱾ ᱦᱮᱸ᱾ ᱟᱫᱚ ᱩᱱ ᱵᱮᱲᱟ ᱨᱮᱜᱮ ᱢᱟᱨᱟᱜ ᱫᱚ ᱨᱟᱜ ᱥᱟᱰᱮ ᱠᱟᱛᱮ ᱩᱱᱠᱩ ᱫᱚ ᱦᱚᱨ ᱫᱤᱥᱟᱹᱭ ᱩᱫᱩᱜᱟᱫ ᱠᱚ ᱛᱟᱦᱮᱸᱫ᱾ ᱟᱪᱪᱷᱟ᱾ ᱟᱨ ᱟᱹᱛᱩ ᱵᱟᱦᱮᱨ ᱦᱟᱹᱨᱤᱡ ᱮ ᱟᱹᱭᱩᱨ ᱟᱹᱜᱩ ᱞᱮᱫ ᱠᱚᱣᱟ᱾ ᱟᱨ ᱚᱱᱟ ᱨᱮᱜᱮ ᱵᱟᱦᱟ ᱯᱚᱨᱚᱵᱽ ᱨᱮᱦᱚᱸ ᱟᱹᱛᱩ ᱵᱟᱦᱮᱨ ᱠᱚᱨᱮ ᱢᱟᱨᱟᱜ ᱫᱚ ᱱᱟᱜ ᱥᱟᱹᱠᱷᱤ ᱞᱮᱠᱟᱛᱮ ᱵᱚᱱ ᱟᱠᱟᱭ ᱠᱟᱱ ᱜᱮᱭᱟ, ᱦᱳᱭ᱾ ᱵᱟᱝ ᱡᱟᱦᱮᱨ ᱠᱚᱨᱮ ᱦᱚᱸᱵᱚᱱ ᱟᱠᱟᱭ ᱠᱚᱜᱮᱭᱟ᱾ ᱟᱠᱟᱭ ᱠᱚᱜᱮᱭᱟ ᱵᱚᱱ᱾ ᱟᱫᱚ ᱚᱱᱠᱟ ᱜᱮ ᱡᱚᱠᱷᱚᱱ ᱦᱟᱸᱜ ᱚᱲᱟᱜ ᱠᱚ ᱥᱮᱴᱮᱨ ᱞᱮᱱᱟ, ᱚᱲᱟᱜ ᱨᱮ ᱢᱟᱨᱟᱝ ᱠᱚᱲᱟ ᱢᱟᱨᱟᱝ ᱠᱩᱲᱤ ᱠᱤᱱ ᱢᱮᱱᱮᱜᱼᱟ, "ᱵᱟᱵᱟ, ᱟᱹᱞᱤᱧ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱠᱟᱛᱷᱟ ᱞᱤᱧ ᱥᱟᱹᱨᱤ ᱟᱠᱟᱫᱼᱟ, ᱟᱹᱞᱤᱧᱟᱜ ᱵᱟᱯᱞᱟ ᱞᱤᱧ ᱥᱟᱹᱨᱤ ᱟᱠᱟᱫᱼᱟ, ᱟᱹᱞᱤᱧ ᱫᱚ ᱡᱩᱜᱮ ᱡᱚᱱᱚᱢ ᱡᱚᱯᱚᱨ ᱡᱚᱱᱮ ᱛᱟᱦᱮᱱ ᱨᱮᱭᱟᱜ ᱠᱟᱛᱷᱟ ᱞᱤᱧ ᱴᱷᱟᱹᱣᱠᱟᱹ ᱟᱠᱟᱫᱼᱟ᱾" ᱟᱫᱚ ᱡᱚᱛᱚ ᱜᱮ ᱚᱱᱠᱟ ᱠᱚ ᱢᱮᱱ ᱠᱮᱜᱼᱟ, "ᱵᱟᱝ, ᱡᱚᱛᱚ ᱜᱮ ᱟᱞᱮ ᱫᱚ ᱵᱤᱨ ᱵᱩᱨᱩ ᱠᱷᱚᱱᱟᱜ ᱠᱟᱛᱷᱟ ᱥᱟᱹᱨᱤ ᱠᱟᱛᱮ ᱜᱮᱞᱮ ᱦᱮᱡ ᱟᱠᱟᱱᱟ᱾" ᱟᱫᱚ ᱩᱱ ᱡᱚᱦᱚᱜ ᱢᱮᱛᱟᱜ ᱠᱚ ᱛᱟᱦᱮᱱ, "ᱵᱟᱹᱵᱩ, ᱟᱯᱮ ᱢᱟ ᱵᱤᱨ ᱵᱩᱨᱩ ᱨᱮ ᱠᱟᱛᱷᱟ ᱯᱮ ᱥᱟᱹᱨᱤ ᱠᱮᱜᱼᱟ, ᱟᱫᱚ ᱵᱤᱨ ᱵᱩᱨᱩ ᱠᱷᱚᱱ ᱫᱚ ᱦᱚᱨ ᱛᱮᱯᱮ ᱦᱮᱡ ᱮᱱᱟ ᱥᱮ ᱵᱤᱨ ᱛᱮᱯᱮ ᱦᱮᱡ ᱮᱱᱟ?" ᱡᱚᱛᱚ ᱠᱚ ᱢᱮᱱᱮᱜᱼᱟ, "ᱵᱟᱝ, ᱟᱞᱮ ᱫᱚ ᱦᱚᱨ ᱛᱮᱜᱮ ᱞᱮ ᱦᱮᱡ ᱟᱠᱟᱱᱟ᱾" ᱩᱱ ᱡᱚᱦᱚᱜ ᱢᱮᱛᱟᱜ ᱠᱚ ᱛᱟᱦᱮᱱ, "ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱲᱫᱟᱹᱣ ᱧᱟᱯᱟᱢᱟ, ᱱᱚᱝᱠᱟ ᱞᱚᱥᱚᱫ ᱠᱚᱨᱮ ᱫᱚᱠᱚ ᱞᱩᱴᱩ ᱯᱩᱴᱩ ᱪᱟᱵᱟ ᱜᱚᱫᱚᱜᱼᱟ᱾" ᱟᱫᱚ ᱪᱮᱫ ᱞᱮᱠᱟ ᱱᱟᱜ ᱜᱩᱲᱫᱟᱹᱣ ᱧᱟᱯᱟᱢ? ᱜᱩᱲᱫᱟᱹᱣ ᱧᱟᱯᱟᱢ ᱫᱚ ᱠᱩᱲᱤ ᱦᱟᱱᱛᱮ ᱨᱮ ᱜᱤᱛᱤᱡ ᱠᱟᱛᱮ ᱜᱩᱲᱫᱟᱹᱣ ᱦᱤᱡᱩᱜᱼᱟ, ᱠᱚᱲᱟ ᱱᱚᱛᱮ ᱠᱷᱚᱱ᱾ ᱡᱟᱦᱟᱸ ᱨᱮᱢ ᱧᱟᱯᱟᱢ ᱮᱱᱟ, ᱵᱮᱨᱮᱫ ᱠᱟᱛᱮ ᱩᱴᱷᱟᱹᱣ ᱠᱟᱛᱮ ᱜᱟᱯᱟ ᱥᱤᱫᱷᱟᱹ ᱚᱲᱟᱜ᱾ ᱵᱟᱝᱟ, ᱟᱹᱠᱤᱱ ᱟᱹᱠᱤᱱ ᱛᱮ ᱡᱟᱦᱟᱸ ᱠᱤᱱ ᱧᱟᱯᱟᱢᱟ, ᱚᱱᱮ ᱚᱱᱟ ᱜᱮ ᱱᱟᱜ ᱜᱩᱲᱫᱟᱹᱣ ᱧᱟᱯᱟᱢ᱾ ᱟᱫᱚ ᱚᱱᱠᱟ ᱢᱟ ᱡᱚᱛᱚ ᱜᱮ ᱟᱠᱚ ᱟᱠᱚ ᱛᱮᱠᱚ ᱧᱟᱯᱟᱢ ᱛᱮᱜᱮ᱾ ᱜᱩᱲᱫᱟᱹᱣ ᱧᱟᱯᱟᱢ ᱫᱚ ᱚᱱᱟ ᱜᱩᱲ ᱫᱟᱜ ᱦᱮᱲᱮᱢ ᱥᱤᱵᱤᱞ ᱪᱟᱠᱷᱟ ᱠᱟᱛᱮ ᱡᱟᱦᱟᱸᱭ ᱠᱚᱠᱚ ᱵᱟᱯᱞᱟ, ᱚᱱᱟ ᱜᱩᱲᱫᱟᱹᱣ ᱧᱟᱯᱟᱢ᱾ ᱚᱱᱟ ᱫᱚ ᱤᱝᱞᱤᱥ ᱛᱮᱠᱚ ᱢᱮᱛᱟᱜ ᱠᱟᱱᱟ ᱞᱚᱵᱷ ᱢᱮᱨᱤᱡᱽ᱾ ᱦᱳᱭ, ᱟᱫᱚ ᱱᱟᱦᱟᱜ ᱡᱚᱠᱷᱚᱱ ᱢᱮᱛᱟᱜ ᱠᱚ ᱛᱟᱦᱮᱱᱟ, ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱲᱫᱟᱹᱣ ᱧᱟᱯᱟᱢᱟ, ᱦᱮᱸ᱾ ᱱᱚᱣᱟ ᱦᱚᱨ ᱵᱤᱨ ᱠᱟᱛᱷᱟ ᱫᱚ ᱠᱩᱞᱤ ᱧᱚᱜ ᱠᱚᱯᱮ ᱜᱮ᱾ ᱦᱮᱸ᱾ ᱟᱫᱚ ᱚᱱᱟ ᱨᱮᱜᱮ ᱟᱹᱛᱩ ᱴᱚᱞᱟ ᱨᱮ ᱱᱤᱛᱚᱜ ᱠᱩᱲᱤ ᱠᱚᱲᱟ ᱠᱤᱱ ᱜᱩᱲᱫᱟᱹᱣ ᱧᱟᱯᱟᱢ ᱠᱟᱱ ᱨᱮᱦᱚᱸ, ᱦᱮᱸ᱾ ᱛᱤᱨᱤᱞ ᱛᱟᱨᱚᱵ ᱡᱚᱠᱷᱟ ᱦᱚᱨ ᱵᱤᱨ ᱠᱟᱛᱷᱟ ᱫᱚᱵᱚᱱ ᱠᱩᱞᱤᱭᱮᱫ ᱠᱚᱣᱟ᱾ ᱠᱩᱞᱤᱭᱮᱫ ᱠᱚᱜᱮᱭᱟ᱾ ᱛᱤᱨᱤᱞ ᱠᱟᱛᱷᱟ ᱫᱚ ᱢᱮᱱ ᱠᱮᱫ ᱠᱷᱟᱱᱤᱧ ᱩᱭᱦᱟᱹᱨ ᱠᱮᱜᱼᱟ᱾ ᱱᱚᱝᱠᱟ ᱜᱮᱠᱚ ᱛᱤᱨᱤᱞ ᱛᱟᱨᱚᱵ ᱞᱮᱫ ᱞᱤᱧᱟ ᱢᱟᱲᱟᱝ᱾ ᱟᱹᱵᱤᱱᱟᱜ᱾ ᱦᱳᱭ᱾ ᱪᱮᱫ ᱞᱮᱠᱟ? ᱢᱟᱱᱮ ᱵᱟᱹᱵᱩ ᱡᱟᱦᱟᱸ ᱫᱚ ᱢᱮᱱᱮ, ᱡᱟᱛᱨᱟ ᱯᱟᱛᱟᱢ ᱪᱟᱞᱟᱜᱼᱟ, ᱞᱟᱹᱰᱩ ᱢᱤᱴᱷᱟᱹᱭ ᱮᱠᱞᱟ ᱜᱮᱢ ᱡᱚᱢ ᱞᱮᱜᱼᱟ ᱢᱮᱱᱮᱫᱼᱟ᱾ ᱦᱳᱭ, ᱥᱮᱫᱟᱭ ᱰᱟᱺᱜᱩᱣᱟᱹ ᱡᱚᱦᱚᱜ᱾ ᱦᱳᱭ᱾ ᱛᱮᱦᱮᱧ ᱠᱷᱚᱱ ᱫᱚ ᱵᱟᱹᱦᱩ ᱢᱩᱡᱟᱹᱭ ᱟᱹᱜᱩ ᱛᱚᱨᱟᱭ ᱢᱮ᱾ ᱦᱳᱭ, ᱱᱤᱛᱚᱜ ᱫᱚᱢ ᱵᱟᱯᱞᱟᱭᱮᱱᱟ, ᱱᱤᱛᱚᱜ ᱫᱚ ᱵᱟᱹᱦᱩ ᱟᱹᱜᱩ ᱛᱚᱨᱟᱭ ᱢᱮ, ᱚᱱᱟ ᱢᱟᱠᱚ ᱢᱮᱱ ᱜᱮᱭᱟ᱾ ᱢᱮᱱᱟ ᱵᱩᱨᱩ ᱯᱟᱠᱟᱲᱮᱢ ᱫᱟᱬᱟ ᱞᱮᱜᱼᱟ, ᱛᱤᱨᱤᱞᱮᱢ ᱧᱟᱢ ᱞᱮᱫ, ᱛᱟᱨᱚᱵ ᱮᱢ ᱧᱟᱢ ᱞᱮᱫ᱾ ᱦᱮᱸ᱾ ᱢᱟᱱᱮ ᱮᱠᱞᱟ ᱜᱮᱢ ᱡᱚᱢ ᱞᱮᱜᱼᱟ, ᱛᱮᱦᱮᱧ ᱠᱷᱚᱱ ᱫᱚ ᱵᱟᱹᱦᱩᱢ ᱟᱹᱜᱩ ᱠᱮᱫᱮᱭᱟ ᱢᱮᱱᱮᱫᱼᱟᱭ᱾ ᱦᱳᱭ᱾ ᱟᱢᱮᱢ ᱧᱟᱢ ᱠᱷᱟᱱ ᱟᱢ ᱫᱚ ᱱᱟᱦᱟᱜ ᱡᱟᱝ ᱛᱮᱫ ᱟᱨ ᱵᱟᱹᱦᱩ ᱫᱚ ᱜᱟᱵᱮ ᱛᱮᱫ᱾ ᱜᱟᱵᱮ ᱛᱮᱫ ᱟᱹᱜᱩᱣᱟᱭ ᱢᱮ᱾ ᱦᱳᱭ᱾ ᱟᱨ ᱡᱟᱛᱨᱟ ᱯᱟᱛᱟ ᱠᱚᱵᱤᱱ ᱪᱟᱞᱟᱜ ᱠᱷᱟᱱ ᱡᱩᱫᱤ ᱵᱮᱞᱩᱱ ᱠᱚᱵᱤᱱ ᱠᱤᱨᱤᱧᱟ, ᱮᱱᱠᱷᱟᱱ ᱟᱢ ᱫᱚ ᱠᱟᱨᱮᱡ ᱟᱨ ᱟᱢ ᱵᱟᱹᱦᱩ ᱫᱚ ᱦᱚᱭᱚᱝ ᱥᱟᱵ ᱦᱚᱪᱚ ᱠᱟᱭ ᱢᱮ᱾ ᱚᱱᱟ ᱫᱚ ᱛᱤᱨᱤᱞ ᱛᱟᱨᱚᱵ ᱨᱮᱫᱚ ᱵᱟᱠᱚ ᱢᱮᱱ ᱟᱠᱟᱫᱟ᱾ ᱪᱮᱫ ᱠᱷᱟᱹᱛᱤᱨ? ᱛᱤᱨᱤᱞ ᱛᱟᱨᱚᱵ ᱟᱢ ᱱᱚᱰᱮ ᱡᱟᱛᱨᱟ ᱠᱷᱚᱱ ᱟᱞᱚ ᱨᱩᱣᱟᱹᱲ ᱢᱟᱥᱮ᱾ ᱦᱮᱸ᱾ ᱮ ᱫᱟᱹᱭ, ᱟᱢ ᱤᱭᱟᱹ ᱫᱚ ᱱᱟᱦᱟᱜ ᱦᱚᱧᱦᱟᱨ ᱢᱮ ᱫᱚᱢ ᱧᱮᱞ ᱞᱮᱫᱮᱭᱟ᱾ ᱦᱮᱸ᱾ ᱢᱟᱲᱟᱝ ᱢᱟ ᱟᱞᱮ ᱥᱮᱫ ᱨᱮᱜᱮ ᱛᱟᱦᱮᱸ ᱠᱟᱱᱟ, ᱛᱟᱭᱚᱢ ᱫᱚ ᱵᱟᱹᱧ ᱧᱮᱞ ᱵᱟᱲᱟ ᱞᱮᱫᱮᱭᱟ᱾ ᱦᱮᱸ᱾ ᱪᱮᱫ ᱯᱟᱪᱷᱮ ᱚᱱᱟ ᱠᱟᱹᱴᱷᱤᱱ ᱨᱮᱜᱮ ᱵᱚᱞᱚᱭᱮᱱᱟ ᱚᱲᱟᱜ ᱠᱚ᱾ ᱟᱞᱚᱢ ᱨᱩᱣᱟᱹᱲᱟ ᱥᱮ, ᱱᱩᱭ ᱵᱟᱨᱚ ᱵᱤᱫᱷᱣᱟ ᱫᱚ ᱱᱩᱱᱟᱹᱜ ᱨᱟᱜ ᱡᱟᱹᱯᱩᱫ ᱨᱮ ᱱᱤᱛᱚᱜ ᱦᱟᱹᱵᱤᱡ ᱪᱮᱫ ᱪᱚᱭ ᱛᱚᱜᱚᱡᱮᱫ᱾ ᱟᱫᱚ ᱛᱤᱨᱤᱞ ᱛᱟᱨᱚᱵ ᱨᱮ ᱠᱚᱲᱟᱢ ᱯᱟᱲᱟᱣ ᱟᱠᱟᱱ ᱫᱚ ᱵᱟᱢ ᱛᱚᱜᱚᱡ ᱞᱮᱠᱷᱟᱱ᱾ ᱡᱟᱝ ᱥᱮᱫ ᱮᱢ ᱯᱟᱲᱟᱣ ᱟᱠᱟᱱᱟ, ᱨᱟᱹᱯᱩᱫ ᱨᱮ ᱢᱟᱢ ᱜᱷᱟᱹᱲᱤ ᱠᱚᱜ ᱜᱮᱭᱟ᱾ ᱦᱳᱭ, ᱟᱫᱚ ᱱᱟᱦᱟᱜ ᱚᱱᱠᱟ ᱜᱮ ᱡᱚᱠᱷᱚᱱ ᱱᱟᱦᱟᱜ ᱦᱚᱯᱚᱱ ᱢᱚᱬᱮ ᱱᱟᱦᱟᱜ ᱢᱮᱛᱟᱫ ᱠᱚ ᱛᱟᱦᱮᱸᱫ, ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱲᱫᱟᱹᱣ ᱧᱟᱯᱟᱢᱟ, ᱱᱚᱣᱟ ᱦᱚᱨ ᱵᱤᱨ ᱠᱟᱛᱷᱟ ᱫᱚ ᱠᱩᱞᱤ ᱠᱚᱯᱮ᱾ ᱟᱫᱚ ᱚᱱᱟ ᱨᱮᱜᱮ ᱟᱹᱛᱩ ᱴᱚᱞᱟ ᱨᱮ ᱠᱩᱲᱤ ᱠᱚᱲᱟ ᱠᱤᱱ ᱜᱩᱲᱫᱟᱹᱣ ᱧᱟᱯᱟᱢ ᱠᱟᱱ ᱨᱮᱠᱚ ᱛᱤᱨᱤᱞ ᱛᱟᱨᱚᱵ ᱡᱚᱠᱷᱚᱱ ᱦᱚᱨ ᱵᱤᱨ ᱠᱟᱛᱷᱟ ᱫᱚᱵᱚᱱ ᱠᱩᱞᱤᱭᱮᱫ ᱠᱚᱜᱮᱭᱟ᱾ ᱦᱚᱯᱚᱱ ᱢᱚᱬᱮ ᱡᱚᱠᱷᱚᱱ ᱠᱚ ᱵᱟᱯᱞᱟᱭᱮᱱᱟ, ᱦᱚᱯᱚᱱ ᱢᱚᱬᱮ ᱠᱚ ᱵᱟᱯᱞᱟᱭᱮᱱ ᱛᱟᱭᱱᱚᱢ, ᱩᱱᱠᱩ ᱢᱟᱠᱚ ᱪᱟᱥᱵᱟᱥ ᱜᱮᱭᱟ, ᱵᱤᱨ ᱵᱩᱨᱩ ᱥᱮᱸᱫᱽᱨᱟ ᱠᱟᱨᱠᱟ ᱦᱚᱸᱠᱚ ᱪᱟᱞᱟᱜ ᱜᱮᱭᱟ᱾ ᱦᱚᱯᱚᱱ ᱢᱚᱬᱮ ᱠᱚ ᱵᱟᱯᱞᱟᱭᱮᱱ ᱛᱟᱭᱱᱚᱢ, ᱡᱟᱹᱲᱤ ᱡᱟᱹᱯᱩᱫ ᱦᱚᱸ ᱥᱟᱦᱟ ᱥᱟᱺᱜᱤᱧ ᱞᱮᱜᱼᱟ ᱟᱨ ᱪᱟᱥᱵᱟᱥ ᱦᱚᱸ ᱵᱟᱝᱠᱚ ᱫᱟᱲᱮᱭᱟᱜ ᱠᱟᱱ ᱛᱟᱦᱮᱸᱫ᱾ ᱟᱨ ᱱᱚᱛᱮ ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱜ ᱠᱟᱱ ᱠᱷᱟᱱ, ᱩᱱ ᱵᱮᱲᱟ ᱠᱩᱞ ᱵᱟᱱᱟ ᱴᱷᱮᱱ ᱜᱮᱠᱚ ᱦᱟᱣᱞᱟᱜ ᱠᱟᱱ ᱛᱟᱦᱮᱸᱫ᱾ ᱡᱚᱠᱷᱚᱱ ᱦᱟᱸᱜ ᱪᱟᱥᱵᱟᱥ ᱵᱟᱝᱠᱚ ᱫᱟᱲᱮᱭᱟᱜ ᱠᱟᱱᱟ, ᱡᱟᱹᱲᱤ ᱡᱟᱹᱯᱩᱫ ᱵᱟᱝᱛᱮ ᱪᱟᱥᱵᱟᱥ ᱵᱟᱝᱠᱚ ᱫᱟᱲᱮᱭᱟᱜ ᱠᱟᱱ ᱠᱷᱟᱱ, ᱠᱩᱞ ᱵᱟᱱᱟ ᱫᱚ ᱩᱱᱠᱩ ᱢᱤᱫᱴᱟᱝ ᱧᱩᱛᱩᱢ ᱛᱮ ᱵᱟᱨᱭᱟ ᱮᱢ ᱞᱟᱹᱭ ᱠᱟᱱᱟ᱾ ᱠᱩᱞ ᱵᱟᱱᱟ ᱫᱚᱠᱚ ᱟᱯᱟᱱ ᱟᱹᱯᱤᱱ ᱜᱮᱭᱟ᱾ ᱟᱯᱟᱱ ᱟᱹᱯᱤᱱ ᱜᱮ᱾ ᱵᱟᱱᱟ ᱫᱚᱠᱚ ᱦᱮᱸᱫᱮ ᱜᱮᱭᱟ ᱟᱨ ᱠᱩᱞ ᱫᱚᱠᱚ ᱟᱨᱟᱜ ᱫᱷᱟᱨᱟ ᱜᱮᱭᱟ᱾ ᱟᱫᱚ ᱡᱚᱠᱷᱚᱱ ᱦᱟᱸᱜ ᱡᱟᱹᱲᱤ ᱡᱟᱹᱯᱩᱫ ᱵᱟᱝᱛᱮ ᱪᱟᱥᱵᱟᱥ ᱦᱚᱸ ᱵᱟᱝᱠᱚ ᱫᱟᱲᱮᱭᱟᱜ ᱠᱟᱱᱟ, ᱡᱚᱢᱟᱜ ᱧᱩᱣᱟᱜ ᱨᱮᱠᱚ ᱚᱵᱷᱟᱵ ᱟᱱᱟᱴᱚᱜ ᱠᱟᱱᱟ, ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱜ ᱠᱟᱱ ᱠᱷᱟᱱ ᱠᱩᱞ ᱵᱟᱱᱟ ᱴᱷᱮᱱ ᱜᱮᱠᱚ ᱦᱟᱵᱚᱲᱚᱜ ᱠᱟᱱᱟ᱾ ᱦᱟᱵᱚᱲᱚᱜ ᱠᱟᱱᱟ᱾ ᱡᱚᱠᱷᱚᱱ ᱦᱟᱸᱜ ᱡᱚᱢᱟᱜ ᱧᱩᱣᱟᱜ ᱨᱮᱠᱚ ᱚᱵᱷᱟᱵ ᱟᱱᱟᱴ ᱮᱱ ᱠᱷᱟᱱ, ᱟᱫᱚ ᱩᱱ ᱵᱮᱲᱟ ᱯᱤᱞᱪᱩ ᱦᱟᱲᱟᱢ ᱜᱮ ᱦᱟᱸᱜ ᱟᱫᱚ ᱞᱤᱴᱟᱹ ᱴᱷᱟᱹᱠᱩᱨ ᱴᱷᱮᱱ ᱨᱟᱜ ᱦᱚᱢᱚᱨᱚᱜ ᱠᱟᱱᱟ, ᱦᱮᱸ ᱞᱤᱴᱟᱹ ᱵᱟᱵᱟ, ᱟᱞᱮ ᱫᱚ ᱱᱚᱝᱠᱟ ᱨᱮᱫᱚ ᱚᱠᱟ ᱞᱮᱠᱟ ᱞᱮ ᱟᱹᱥᱩᱞᱚᱜᱼᱟ? ᱱᱚᱣᱟ ᱡᱟᱹᱲᱤ ᱡᱟᱹᱯᱩᱫ ᱵᱟᱝᱛᱮ ᱪᱟᱥᱵᱟᱥ ᱠᱚ ᱵᱟᱝᱞᱮ ᱫᱟᱲᱮᱭᱟᱜ ᱠᱟᱱᱟ᱾ ᱵᱤᱨ ᱵᱩᱨᱩ ᱥᱮᱸᱫᱽᱨᱟ ᱠᱟᱨᱠᱟ ᱞᱮ ᱪᱟᱞᱟᱜ ᱠᱟᱱ ᱠᱷᱟᱱ ᱠᱩᱞ ᱵᱟᱱᱟ ᱴᱷᱮᱱ ᱜᱮᱞᱮ ᱦᱟᱵᱞᱟᱜ ᱠᱟᱱᱟ᱾ ᱟᱫᱚ ᱩᱱᱨᱮ ᱢᱮᱛᱟᱣ ᱠᱟᱱᱟᱭ, ᱵᱟᱹᱵᱩ, ᱟᱯᱮ ᱫᱚ ᱟᱹᱰᱤ ᱢᱟᱨᱟᱝ ᱯᱮ ᱵᱟᱹᱲᱤᱡ ᱟᱠᱟᱜᱼᱟ᱾ ᱟᱯᱮ ᱫᱚ ᱵᱚᱭᱦᱟ ᱯᱮ ᱵᱟᱯᱞᱟ ᱟᱠᱟᱱᱟ, ᱵᱚᱭᱦᱟ ᱵᱚᱭᱦᱟ ᱯᱮ ᱵᱟᱯᱞᱟ ᱟᱠᱟᱱᱟ᱾ ᱚᱱᱟ ᱠᱷᱟᱹᱛᱤᱨ ᱟᱯᱮ ᱫᱚ ᱟᱹᱰᱤ ᱢᱟᱨᱟᱝ ᱯᱮ ᱯᱟᱯ ᱟᱠᱟᱜᱼᱟ᱾ ᱟᱨ ᱚᱱᱟ ᱨᱮᱜᱮ ᱡᱟᱹᱲᱤ ᱡᱟᱹᱯᱩᱫ ᱦᱚᱸᱭ ᱥᱟᱦᱟ ᱥᱟᱺᱜᱤᱧ ᱟᱠᱟᱫ ᱛᱮ ᱪᱟᱥᱵᱟᱥ ᱵᱟᱝ ᱯᱮ ᱫᱟᱲᱮᱭᱟᱜ ᱠᱟᱱᱟ᱾ ᱟᱪᱪᱷᱟ, ᱟᱹᱞᱤᱧ ᱦᱚᱸ ᱛᱚ ᱜᱚᱢᱠᱮ ᱚᱱᱠᱟ ᱢᱟ ᱵᱚᱭᱦᱟ ᱜᱮᱞᱤᱧ ᱵᱟᱯᱞᱟ ᱟᱠᱟᱱᱟ᱾ ᱪᱮᱫ ᱞᱮᱠᱟ ᱨᱮ? ᱟᱹᱞᱤᱧ ᱦᱚᱸ ᱵᱚᱭᱦᱟ ᱜᱮᱞᱤᱧ ᱵᱟᱯᱞᱟ ᱟᱠᱟᱱᱟ᱾ ᱵᱚᱭᱦᱟ ᱜᱮ ᱟᱹᱵᱤᱱ ᱞᱮᱠᱟ ᱵᱤᱱ ᱵᱟᱯᱞᱟᱭᱮᱱᱟ᱾ ᱟᱹᱞᱤᱧ ᱦᱚᱸᱞᱤᱧ ᱯᱟᱯ ᱟᱠᱟᱫ ᱛᱚ᱾ ᱪᱮᱫ ᱞᱮᱠᱟ ᱵᱚᱭᱦᱟ ᱵᱤᱱ ᱵᱟᱯᱞᱟᱭᱮᱱᱟ ᱢᱟᱥᱮ ᱞᱟᱹᱭ ᱞᱟᱹᱭᱟᱢ ᱠᱟᱹᱱᱟᱹᱧ, ᱯᱟᱹᱦᱤᱞ ᱫᱚ ᱛᱟᱦᱮᱸ ᱠᱟᱱᱟ ᱫᱚᱝ ᱞᱟᱜᱽᱬᱮ ᱮᱱᱮᱡ ᱠᱚᱫᱚ ᱟᱭᱳ ᱵᱟᱵᱟ ᱠᱚᱣᱟᱜ ᱥᱟᱶᱟᱭ᱾ ᱦᱳᱭ᱾ ᱚᱱᱟ ᱠᱚᱨᱮ ᱜᱮᱠᱚ ᱧᱟᱢ ᱡᱚᱝᱟᱜ ᱛᱟᱦᱮᱸᱫ᱾ ᱡᱟᱦᱟᱸᱭ ᱠᱚᱲᱟ ᱵᱟᱭ ᱵᱟᱲᱟᱭᱟ ᱴᱟᱢᱟᱠ ᱛᱩᱢᱫᱟᱜ ᱨᱩᱨᱩ, ᱦᱮᱸ᱾ ᱴᱟᱢᱟᱠ ᱛᱩᱢᱫᱟᱜ ᱜᱚᱜ ᱟᱭ ᱢᱮ, ᱛᱟᱲᱟᱢᱟᱭ ᱠᱟᱨᱟ ᱠᱩᱨᱩ᱾ ᱟᱨ ᱵᱮᱸᱜᱮᱫᱟᱭ ᱰᱷᱟᱨᱟ ᱰᱩᱨᱩ᱾ ᱟᱠᱷᱲᱟ ᱜᱚᱸᱥᱟᱭ ᱯᱟᱠᱟᱭᱮᱱ, ᱛᱩᱢᱫᱟᱜ ᱴᱟᱢᱟᱠ ᱟᱠᱟᱭᱮᱱ᱾ ᱦᱳᱭ᱾ ᱞᱟᱹᱭᱟᱢ ᱠᱟᱹᱱᱟᱹᱧ, ᱱᱮᱛᱟᱨ ᱛᱩᱢᱫᱟᱜ ᱴᱟᱢᱟᱠ ᱠᱚᱫᱚ ᱠᱚ ᱟᱠᱟ ᱠᱮᱜᱼᱟ ᱠᱚ᱾ ᱞᱟᱹᱭᱟᱢ ᱠᱟᱹᱱᱟᱹᱧ, ᱞᱟᱜᱽᱬᱮ ᱮᱱᱮᱡ ᱞᱮ ᱪᱟᱞᱟᱣ ᱠᱟᱱᱟ, ᱦᱚᱯᱚᱱ ᱵᱩᱴᱩ ᱨᱮ ᱛᱟᱦᱮᱸ ᱠᱟᱱᱟ᱾ ᱮᱭᱟᱢ ᱡᱩᱣᱟᱹᱱ ᱟᱠᱟᱱᱟ ᱪᱮ ᱵᱟᱝᱟ? ᱵᱟᱝᱟ ᱛᱟᱞᱟᱝ, ᱵᱟᱝᱟ᱾ ᱱᱟᱛᱮ ᱛᱟᱦᱞᱮ ᱛᱤᱱᱟᱹᱜ ᱞᱟᱹᱭᱟᱢ ᱠᱟᱹᱱᱟᱹᱧ, ᱠᱚᱲᱟ ᱠᱚ ᱱᱚᱰᱮ ᱛᱟᱞᱟ ᱟᱠᱟᱫᱤᱧᱟ, ᱪᱮᱠᱟᱭᱟᱢ, ᱡᱚᱴᱟᱣ ᱠᱚᱲᱟ ᱥᱚᱲᱚᱠ ᱢᱟ ᱪᱟᱞᱟᱜ ᱦᱩᱭᱩᱜ ᱜᱮᱭᱟ᱾ ᱪᱟᱞᱟᱜ ᱦᱩᱭᱩᱜ ᱜᱮᱭᱟ, ᱪᱟᱞᱟᱜ ᱦᱩᱭᱩᱜ ᱜᱮᱭᱟ᱾ ᱱᱚᱝᱠᱟ ᱜᱮ ᱢᱤᱫᱴᱟᱝ ᱨᱟᱹᱥᱤ ᱟᱹᱛᱩ ᱨᱮ, ᱟᱞᱮ ᱥᱩᱨ ᱢᱟ ᱟᱹᱫᱤᱵᱟᱹᱥᱤ ᱨᱟᱹᱥᱤ ᱟᱹᱛᱩ᱾ ᱟᱹᱫᱤᱵᱟᱹᱥᱤ, ᱢᱟᱱᱮ ᱨᱚᱥᱤ᱾ ᱨᱚᱥᱤ ᱠᱷᱚᱱ ᱪᱮᱛᱟᱱ ᱨᱟᱹᱥᱤ᱾ ᱮᱱᱠᱷᱟᱱ ᱞᱟᱜᱽᱲᱮ ᱠᱚ ᱮᱱᱮᱡ ᱠᱟᱱᱟ᱾ ᱤᱧ ᱫᱚ ᱵᱟᱹᱧ ᱥᱟᱵᱚᱜ ᱠᱟᱱᱟ, ᱥᱟᱵᱚᱜ ᱦᱚᱸ ᱥᱮᱫᱟᱭ ᱠᱩᱲᱤ ᱢᱟ ᱯᱩᱭᱥᱟᱹ ᱢᱩᱫᱟᱹᱢ ᱠᱷᱟᱹᱞᱤ᱾ ᱟᱨ ᱠᱚ ᱞᱟᱜᱟᱣ ᱠᱟᱱᱟ᱾ ᱥᱟᱵ ᱤᱫᱤ᱾ ᱱᱮᱛᱟᱨ ᱠᱩᱲᱤ ᱚᱞᱚᱜ ᱠᱩᱲᱤ ᱞᱮᱠᱟ ᱫᱚᱨᱠᱟᱨ, ᱞᱟᱴᱷᱟᱭ ᱵᱤᱱ᱾ ᱟᱹᱵᱤᱱ ᱞᱟᱴᱷᱟᱭ ᱠᱷᱟᱱ ᱢᱟ ᱤᱧ ᱡᱩᱜᱟᱹᱲᱤ᱾ ᱟᱨ ᱱᱮᱛᱟᱨ ᱠᱩᱲᱤ ᱫᱚᱠᱚ ᱰᱚᱨᱟ ᱠᱟᱱᱟ ᱪᱮ ᱵᱟᱝ? ᱱᱮᱛᱟᱨ ᱠᱩᱲᱤ ᱫᱚ ᱵᱟᱠᱚ ᱰᱚᱨᱟᱜ ᱠᱟᱱᱟ, ᱛᱟᱞᱟᱝ ᱪᱤᱠᱟᱹ ᱟᱠᱟᱫ ᱠᱚᱣᱟ? ᱞᱟᱹᱭᱟᱢ ᱠᱟᱹᱱᱟᱹᱧ, ᱡᱚᱛᱚ ᱠᱚᱲᱟ ᱞᱟᱹᱭᱟᱢ ᱠᱟᱹᱱᱟᱹᱧ, ᱴᱨᱮᱱ ᱵᱟᱹᱜᱤ ᱞᱮᱠᱟ ᱠᱚ ᱫᱮᱡ ᱪᱟᱵᱟᱭᱮᱱᱟ᱾ ᱢᱤᱫᱴᱟᱝ ᱠᱚᱲᱟ ᱢᱤᱫᱴᱟᱝ ᱠᱩᱲᱤ, ᱢᱤᱫᱴᱟᱝ ᱠᱚᱲᱟ ᱢᱤᱫᱴᱟᱝ ᱠᱩᱲᱤ ᱞᱮᱠᱟ ᱠᱚ ᱥᱟᱵ ᱪᱟᱵᱟᱭᱮᱱᱟ᱾ ᱦᱮᱸ᱾ ᱮᱱᱠᱷᱟᱱ ᱯᱤᱸᱰᱟᱹ ᱨᱤᱧ ᱩᱰᱩᱠ ᱫᱷᱟᱨᱟᱭᱮᱜᱼᱟ᱾ ᱟᱞᱮ ᱯᱟᱦᱴᱟ ᱨᱤᱱᱤᱡ ᱢᱤᱫᱴᱟᱝ ᱠᱚᱲᱟᱭ ᱢᱮᱱᱮᱜᱼᱟ, ᱦᱮᱸ᱾ ᱮ ᱢᱟᱹᱭ ᱢᱟᱥᱮ ᱩᱱᱤ ᱵᱟᱹᱵᱩ ᱜᱤᱫᱽᱨᱟᱹ ᱛᱟᱞᱮ ᱥᱟᱵ ᱠᱟᱭ ᱯᱮ᱾ ᱥᱟᱵ ᱠᱟᱭ ᱯᱮ᱾ ᱮᱱᱠᱷᱟᱱ ᱤᱧ ᱥᱟᱵ ᱢᱟᱹᱧ ᱥᱟᱵ ᱮᱱᱟ, ᱮᱱᱠᱷᱟᱱ ᱠᱚᱭᱚᱜ ᱨᱟᱠᱟᱵᱮᱫ ᱠᱤᱱᱟᱹᱧ, ᱞᱟᱦᱟ ᱫᱷᱟᱨᱟ ᱜᱮ ᱟᱨᱠᱤᱱ ᱧᱮᱞᱚᱜ ᱠᱟᱱ ᱜᱮᱭᱟ᱾ ᱵᱩᱲᱦᱤ ᱜᱮᱭᱟ ᱠᱤᱱ? ᱵᱩᱲᱦᱤ ᱫᱚ ᱟᱹᱰᱤ ᱫᱚ ᱵᱟᱹᱠᱤᱱ ᱵᱩᱲᱦᱤᱭᱟ, ᱮᱱᱛᱮ ᱤᱧ ᱠᱷᱚᱱᱟᱜ ᱠᱤᱱ ᱪᱮᱛᱟᱱ ᱵᱚᱭᱚᱥᱟ᱾ ᱦᱮᱸ᱾ ᱟᱨ ᱵᱟᱵᱚᱱ ᱜᱟᱹᱰᱤ ᱥᱟᱵ ᱢᱟ ᱱᱚᱝᱠᱟ ᱫᱚ᱾ ᱦᱮᱸ᱾ ᱟᱹᱰᱤ ᱜᱷᱟᱹᱲᱤᱡ ᱠᱤᱱ ᱥᱚᱠᱚᱡ ᱮᱱ ᱠᱟᱱᱟ, ᱢᱟᱲᱟᱝ ᱤᱧᱮ ᱠᱚᱭᱚᱜᱟ, ᱛᱟᱭᱚᱢ ᱥᱮᱫ, ᱛᱟᱭᱚᱢ ᱤᱧᱮ ᱠᱚᱭᱚᱜᱟ, ᱢᱟᱲᱟᱝ ᱥᱮᱫ᱾ ᱟᱞᱮ ᱢᱮᱱᱟ, ᱠᱩᱞᱤᱭᱮᱢ ᱱᱟ᱾ ᱦᱮᱸ, ᱯᱟᱞᱮ ᱢᱮᱱᱟ, ᱠᱩᱞᱤᱭᱮᱢ ᱱᱟ, ᱠᱩᱞᱤ ᱢᱟ ᱵᱟᱹᱠᱤᱱ ᱤᱫᱤ᱾ ᱟᱢ ᱦᱚᱸ ᱵᱟᱢ ᱤᱫᱤ ᱞᱮᱜᱼᱟ᱾ ᱤᱧ ᱢᱟ ᱵᱟᱹᱧ ᱤᱫᱤ ᱞᱮᱜᱼᱟ, ᱟᱢ ᱦᱚᱸ ᱜᱤᱫᱽᱨᱟᱹ ᱜᱮ ᱛᱚ᱾ ᱤᱧ ᱢᱟ ᱯᱨᱚᱛᱷᱚᱢ ᱞᱟᱜᱽᱬᱮ ᱮᱱᱮᱡ ᱥᱟᱵ ᱠᱟᱱᱟ᱾ ᱵᱟᱹᱧ ᱤᱫᱤ ᱞᱮᱜᱼᱟ, ᱵᱟᱹᱧ ᱤᱫᱤ ᱞᱮᱫ ᱛᱟᱞᱟᱝᱟ᱾ ᱞᱟᱹᱭᱟᱢ ᱠᱟᱹᱱᱟᱹᱧ, ᱵᱚᱞ ᱮᱱᱮᱡ ᱠᱚᱲᱟ ᱡᱩᱫᱤ ᱵᱚᱞ ᱵᱟᱭ ᱛᱷᱟᱹᱭᱟ, ᱡᱟᱸᱜᱟ ᱵᱟᱵᱟ ᱛᱮ ᱛᱷᱟᱹᱭᱟ᱾ ᱜᱷᱟᱱᱴᱟ ᱥᱟᱱᱟ ᱢᱚᱱᱮ ᱜᱮ ᱱᱚᱝᱠᱟ᱾ ᱩᱱᱠᱤᱱ ᱦᱚᱸ ᱢᱚᱪᱟ ᱢᱟ ᱯᱟᱞᱮ ᱵᱟᱵᱟ ᱛᱮ ᱠᱟᱱᱟ᱾ ᱤᱧ ᱢᱟᱲᱟᱝ ᱨᱤᱱᱤᱡ ᱢᱟ ᱵᱤᱥᱛᱤ ᱫᱷᱟᱨᱟ ᱵᱩᱲᱦᱤᱭᱟ᱾ ᱩᱱᱤ ᱢᱮᱱᱟ, ᱦᱮᱸ ᱫᱟᱫᱟ, ᱢᱮᱱᱟ, ᱛᱤᱱᱟᱹᱜ ᱥᱟᱸᱜᱮ ᱯᱮ ᱦᱮᱡ ᱟᱠᱟᱱᱟ? ᱦᱮᱸ, ᱩᱱᱤ ᱫᱟᱫᱟ ᱦᱚᱸ ᱠᱟᱱᱟ᱾ ᱩᱱᱤ ᱫᱟᱫᱟ ᱠᱟᱱᱟ, ᱢᱚᱱᱮ ᱢᱮᱱᱟ, ᱠᱚᱠᱟ ᱢᱮᱱᱟ ᱠᱩᱲᱤ᱾ ᱮᱱᱮᱡ ᱟᱠᱷᱲᱟ ᱨᱮ ᱪᱮᱠᱟᱢ ᱠᱚᱠᱟᱭᱟ? ᱥᱟᱹᱨᱤ ᱜᱮ, ᱥᱟᱹᱨᱤ ᱜᱮ᱾ ᱢᱮᱱᱟ, "ᱦᱮᱸ ᱫᱟᱫᱟ, ᱚᱱᱟ ᱛᱤᱱᱟᱹᱜ ᱥᱟᱸᱜᱮ?" ᱛᱟᱭᱚᱢ ᱤᱧ ᱢᱮᱱᱟ, "ᱦᱮᱸ ᱫᱟᱫᱟ, ᱟᱞᱚ ᱵᱚᱱ ᱟᱸᱜᱟᱭᱟ ᱪᱮ ᱵᱟᱝᱟ?" ᱟᱸᱜᱟᱭᱟ ᱪᱮ ᱵᱟᱝᱟ? ᱢᱮᱱᱟᱹᱧ, "ᱚᱱᱟ ᱞᱟᱹᱜᱤᱫ ᱫᱚ ᱢᱟᱹᱭ ᱟᱸᱜᱟᱭᱟ ᱪᱮ ᱵᱚᱱ ᱵᱟᱝᱟ?" ᱦᱚᱸ, ᱢᱟᱹᱭ ᱟᱨ ᱠᱤᱱ ᱠᱟᱱᱟ, ᱵᱩᱡᱽ ᱫᱚ᱾ ᱚᱸᱰᱮ ᱢᱟᱹᱭ ᱟᱨ ᱠᱤᱱ ᱠᱟᱱᱟ, ᱛᱟᱭᱚᱢ ᱤᱧ ᱪᱤᱱᱦᱟᱹᱯ ᱮᱱᱟ ᱛᱟᱞᱟᱝ, ᱤᱧ ᱫᱚ ᱵᱩᱰᱷᱤ ᱵᱟᱹᱦᱩ ᱥᱟᱞᱟᱜ ᱤᱧ ᱵᱟᱯᱞᱟ ᱟᱠᱟᱱᱟ᱾ ᱩᱱᱤ ᱵᱩᱰᱷᱤ ᱵᱟᱹᱦᱩ ᱜᱮᱢ ᱟᱹᱜᱩ ᱠᱮᱫᱮ? ᱦᱚᱸ᱾ ᱮᱱᱠᱷᱟᱱ ᱵᱚᱭᱦᱟ ᱞᱤᱧ ᱜᱚᱝᱠᱮ ᱞᱤᱧ ᱵᱟᱯᱞᱟ ᱟᱠᱟᱱᱟ ᱥᱮ ᱵᱟᱝ? ᱵᱟᱝ ᱫᱚ, ᱟᱹᱜᱤᱞ ᱠᱟᱞ ᱨᱮᱱᱟᱜ ᱵᱚᱭᱦᱟ ᱠᱚ ᱵᱟᱯᱞᱟ ᱞᱮᱱ ᱤᱫᱤ ᱠᱟᱛᱮ ᱜᱮ ᱱᱤᱛᱚᱜ ᱦᱚᱸ ᱥᱟᱹᱜᱟᱹᱭ ᱜᱮ ᱚᱱᱠᱟ ᱫᱚᱵᱚᱱ ᱥᱟᱹᱜᱟᱹᱭᱮᱜᱼᱟ᱾ ᱦᱳᱭ᱾ ᱟᱫᱚ ᱵᱚᱭᱦᱟ ᱫᱚ ᱵᱟᱵᱚᱱ ᱵᱟᱯᱞᱟᱜ ᱠᱟᱱᱟ᱾ ᱦᱳᱭ᱾ ᱟᱫᱚ ᱡᱚᱠᱷᱚᱱ ᱦᱟᱸᱜ ᱦᱚᱯᱚᱱ ᱢᱟᱹᱭ ᱞᱟᱹᱭᱟ ᱠᱚ, ᱟᱯᱮ ᱫᱚ ᱵᱚᱭᱦᱟ ᱵᱟᱯᱞᱟ ᱛᱮᱯᱮ ᱯᱟᱯ ᱟᱠᱟᱜᱼᱟ᱾ ᱚᱱᱟ ᱨᱮᱜᱮ ᱡᱟᱹᱲᱤ ᱡᱟᱹᱯᱩᱫ ᱦᱚᱸᱭ ᱥᱟᱦᱟ ᱥᱟᱺᱜᱤᱧ ᱟᱠᱟᱜᱼᱟ᱾ ᱟᱪᱪᱷᱟ᱾ ᱟᱨᱮ ᱢᱮᱛᱟᱣ ᱠᱟᱱᱟ, ᱟᱯᱮ ᱫᱚ ᱵᱚᱸᱜᱟ ᱵᱩᱨᱩ ᱦᱚᱸᱯᱮ ᱦᱤᱲᱤᱧ ᱦᱮᱲᱟ ᱟᱠᱟᱫ ᱠᱚᱣᱟ᱾ ᱦᱮᱸ᱾ ᱡᱟᱦᱮᱨ ᱟᱭᱳ ᱟᱹᱲᱤᱥ ᱮᱫᱮ ᱟᱠᱟᱱ ᱛᱮ ᱟᱯᱮ ᱫᱚᱭ ᱧᱤᱨ ᱵᱟᱹᱜᱤ ᱟᱠᱟᱫ ᱯᱮᱭᱟ᱾ ᱪᱮᱫᱟᱜ ᱪᱮ ᱵᱤᱨ ᱵᱟᱦᱟ ᱵᱚᱸᱜᱟ ᱵᱩᱨᱩ ᱟᱹᱣᱨᱤ ᱠᱚ ᱵᱟᱦᱟᱭ ᱨᱮᱜᱮ ᱟᱯᱮ ᱯᱮ ᱵᱟᱦᱟᱜ ᱠᱟᱱᱟ᱾ ᱵᱟᱦᱟ ᱨᱟᱥᱟ ᱟᱹᱣᱨᱤ ᱠᱚ ᱪᱮᱯᱮᱡ ᱨᱮᱜᱮ ᱵᱟᱦᱟ ᱨᱟᱥᱟ ᱟᱯᱮ ᱯᱮ ᱪᱮᱯᱮᱡᱮᱜᱼᱟ᱾ ᱚᱱᱟ ᱨᱮᱜᱮ ᱡᱟᱦᱮᱨ ᱟᱭᱳ ᱟᱹᱲᱤᱥ ᱮᱫᱮ ᱟᱠᱟᱱ ᱛᱮ ᱩᱱᱤ ᱫᱚᱭ ᱧᱤᱨ ᱵᱟᱹᱜᱤ ᱟᱠᱟᱫ ᱯᱮᱛᱮ ᱵᱤᱨ ᱵᱩᱨᱩ ᱥᱮᱸᱫᱽᱨᱟ ᱠᱟᱨᱠᱟ ᱯᱮ ᱪᱟᱞᱟᱜ ᱠᱟᱱ ᱠᱷᱟᱱ ᱜᱮ ᱠᱩᱞ ᱵᱟᱱᱟ ᱴᱷᱮᱱ ᱜᱮᱯᱮ ᱦᱟᱵᱞᱟᱜ ᱠᱟᱱᱟ᱾ ᱟᱫᱚ ᱡᱚᱠᱷᱚᱱ ᱱᱚᱝᱠᱟᱱ ᱠᱟᱛᱷᱟ ᱯᱤᱞᱪᱩ ᱦᱟᱲᱟᱢᱮ ᱟᱸᱡᱚᱢ ᱠᱮᱫ ᱛᱟᱭᱚᱢ, ᱟᱫᱚ ᱯᱤᱞᱪᱩ ᱦᱟᱲᱟᱢ ᱱᱟᱦᱟᱜ ᱞᱤᱴᱟᱹ ᱴᱷᱟᱹᱠᱩᱨ ᱴᱷᱮᱱ ᱚᱠᱟ ᱞᱮᱠᱟᱭ ᱨᱟᱜ ᱦᱚᱢᱚᱨᱚᱜ ᱠᱟᱱᱟ᱾ ᱡᱚᱦᱟᱨ ᱞᱤᱴᱟᱹ ᱴᱷᱟᱹᱠᱩᱨ ᱴᱷᱮᱱ ᱨᱟᱜ ᱚᱢᱚᱨᱚᱜ ᱠᱟᱱᱟ᱾ ᱦᱳᱭ᱾ ᱦᱮᱸ ᱞᱤᱴᱟᱹ ᱵᱟᱵᱟ, ᱦᱳᱭ᱾ ᱮᱱᱠᱷᱟᱱ ᱟᱞᱮ ᱢᱟ ᱟᱹᱰᱤ ᱡᱳᱨ ᱞᱮ ᱵᱟᱹᱲᱤᱡ ᱟᱠᱟᱜᱼᱟ᱾ ᱦᱮᱸ᱾ ᱟᱞᱮ ᱢᱟ ᱟᱹᱰᱤ ᱡᱳᱨ ᱞᱮ ᱯᱟᱯ ᱟᱠᱟᱜᱼᱟ᱾ ᱢᱮᱱᱠᱷᱟᱱ ᱱᱚᱝᱠᱟᱱ ᱯᱟᱯ ᱠᱷᱚᱱ ᱫᱚ ᱪᱮᱫ ᱞᱮᱠᱟ ᱞᱮ ᱯᱚᱨᱟᱪᱤᱛᱚᱜᱼᱟ? ᱟᱫᱚ ᱞᱤᱴᱟᱹ ᱴᱷᱟᱹᱠᱩᱨᱮ ᱢᱮᱱᱮᱜᱼᱟ, ᱦᱳᱭ᱾ ᱯᱟᱯ ᱡᱚᱠᱷᱚᱱ ᱢᱮᱱᱟᱜᱼᱟ, ᱚᱱᱟ ᱨᱮᱱᱟᱜ ᱯᱚᱨᱟᱪᱤᱛ ᱫᱚ ᱢᱮᱱᱟᱜ ᱜᱮᱭᱟ᱾ ᱢᱮᱱᱟᱜ ᱜᱮᱭᱟ᱾ ᱱᱚᱣᱟ ᱫᱷᱚᱨᱚᱢ ᱨᱮᱱᱟᱜ ᱥᱟᱨᱤᱧ ᱛᱮᱨᱟᱝᱟ᱾ ᱦᱮᱸ᱾ ᱱᱚᱣᱟ ᱡᱟᱦᱟᱸ ᱨᱮ ᱧᱩᱨᱩᱜᱼᱟ, ᱚᱸᱰᱮ ᱜᱮ ᱟᱯᱮᱭᱟᱜ ᱯᱟᱯ ᱨᱮᱱᱟᱜ ᱯᱚᱨᱟᱪᱤᱛ ᱫᱚ ᱦᱩᱭᱩᱜᱼᱟ᱾ ᱟᱪᱪᱷᱟ᱾ ᱟᱫᱚ ᱞᱤᱴᱟᱹ ᱴᱷᱟᱹᱠᱩᱨ ᱡᱚᱠᱷᱚᱱ ᱫᱷᱚᱨᱚᱢ ᱨᱮᱱᱟᱜ ᱥᱟᱨ ᱢᱤᱫ ᱢᱚᱱᱮ ᱛᱮ ᱛᱮᱨᱟᱝ ᱞᱮᱜᱼᱟᱭ, ᱦᱮᱸ᱾ ᱟᱨ ᱥᱟᱨ ᱫᱚ ᱪᱟᱞᱟᱣ ᱠᱟᱛᱮ ᱵᱤᱨ ᱵᱩᱨᱩ ᱨᱮ ᱧᱩᱨ ᱞᱮᱱᱟ᱾ ᱦᱮᱸ᱾ ᱟᱨ ᱥᱟᱨ ᱯᱟᱱᱛᱮ ᱞᱟᱜᱟᱱ ᱠᱩᱲᱤ ᱠᱚᱲᱟ ᱦᱟᱱᱛᱮ ᱵᱤᱨ ᱵᱩᱨᱩ ᱜᱮᱠᱚ ᱪᱟᱞᱟᱣ ᱞᱮᱱᱟ᱾ ᱟᱪᱪᱷᱟ᱾ ᱟᱫᱚ ᱥᱟᱨ ᱯᱟᱱᱛᱮ ᱞᱟᱜᱟᱱ ᱠᱚᱲᱟ ᱠᱚᱫᱚ ᱵᱤᱨ ᱵᱩᱨᱩ ᱠᱚ ᱯᱷᱟᱫᱟ ᱤᱫᱤ ᱞᱮᱫ ᱛᱟᱦᱮᱸᱱ, ᱰᱟᱦᱟᱨ ᱠᱚ ᱵᱮᱱᱟᱣ ᱤᱫᱤ ᱞᱮᱜᱼᱟ᱾ ᱟᱨ ᱚᱱᱟ ᱵᱮᱱᱟᱣ ᱰᱟᱦᱟᱨ ᱨᱮ ᱠᱩᱲᱤ ᱠᱚ ᱰᱟᱦᱟᱨ ᱠᱚ ᱥᱮᱨᱮᱧᱮᱫ ᱛᱟᱦᱮᱸᱱ, ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱥᱮᱨᱢᱟ ᱨᱮ ᱨᱟᱡᱟ ᱪᱟᱣᱟᱨ ᱞᱚᱜ ᱠᱟᱱ, ᱫᱮᱞᱟ ᱵᱟᱹᱵᱩ ᱨᱟᱡᱟ ᱫᱚᱨᱵᱟᱨ᱾ ᱟᱪᱪᱷᱟ, ᱟᱪᱪᱷᱟ᱾ ᱱᱚᱣᱟ ᱫᱚ ᱪᱮᱫᱟᱜ ᱠᱚ ᱥᱮᱨᱮᱧᱮᱫ ᱛᱟᱦᱮᱸᱱ? ᱦᱮᱸ᱾ ᱡᱮ ᱟᱠᱚ ᱫᱚ ᱡᱚᱛᱚ ᱦᱚᱲ ᱯᱟᱯ ᱛᱮ ᱞᱚ ᱛᱚᱨᱚᱡ ᱟᱠᱟᱱ ᱞᱮᱠᱟ ᱠᱚ ᱵᱩᱡᱷᱟᱹᱣᱮᱫ ᱛᱟᱦᱮᱸᱱ᱾ ᱦᱳᱭ᱾ ᱫᱷᱟᱹᱨᱛᱤ ᱥᱟᱱᱟᱢ ᱡᱩᱞᱩᱜ ᱠᱟᱱ ᱞᱮᱠᱟ ᱠᱚ ᱟᱹᱭᱠᱟᱹᱣᱮᱫ ᱛᱟᱦᱮᱸᱱ᱾ ᱛᱟᱭᱚᱢ ᱢᱟ ᱡᱚᱛᱚ ᱠᱚ ᱡᱩᱞᱩᱜ ᱠᱟᱱᱟ, ᱯᱟᱞᱮ ᱡᱩᱞᱩᱜ ᱠᱟᱱ ᱞᱮᱠᱟ ᱠᱚ ᱟᱹᱭᱠᱟᱹᱣᱮᱫ ᱛᱟᱦᱮᱸᱱ᱾ ᱡᱩᱞᱩᱜ ᱫᱚ ᱵᱟᱝᱟ᱾ ᱱᱚᱝᱠᱟ ᱡᱟᱹᱯᱩᱫ ᱠᱷᱟᱱ ᱪᱮᱫ ᱵᱟᱝ ᱡᱩᱞᱩᱜᱼᱟ? ᱩᱱᱠᱩ ᱫᱚ ᱦᱟᱸᱜ ᱯᱟᱯ ᱛᱮᱜᱮ ᱚᱱᱠᱟ ᱞᱚ ᱛᱚᱨᱚᱡᱚᱜ ᱞᱮᱠᱟ ᱠᱚ ᱵᱩᱡᱷᱟᱹᱣᱮᱫᱼᱟ᱾ ᱦᱮᱸ᱾ ᱟᱫᱚ ᱡᱚᱠᱷᱚᱱ ᱯᱟᱯ ᱛᱮ ᱞᱚ ᱛᱚᱨᱚᱡᱚᱜ ᱠᱟᱱ ᱞᱮᱠᱟ ᱠᱚ ᱵᱩᱡᱷᱟᱹᱣᱮᱫ ᱛᱟᱦᱮᱸᱱ, ᱦᱳᱭ᱾ ᱚᱱᱟ ᱨᱮᱜᱮ ᱱᱚᱣᱟ ᱫᱚᱠᱚ ᱥᱮᱨᱮᱧᱮᱫ ᱛᱟᱦᱮᱸᱱ᱾ ᱦᱮᱸ᱾ ᱟᱨ ᱟᱵᱚ ᱦᱚᱸ ᱚᱱᱟ ᱨᱮᱜᱮ ᱱᱤᱛᱚᱜ ᱰᱟᱦᱟᱨ ᱥᱮᱨᱮᱧ ᱫᱚ ᱱᱚᱣᱟ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱥᱮᱨᱢᱟ ᱨᱮ ᱨᱟᱡᱟ ᱪᱟᱣᱟᱨ ᱞᱚᱜ ᱠᱟᱱ, ᱫᱮᱞᱟ ᱵᱟᱹᱵᱩ ᱨᱟᱡᱟ ᱫᱚᱨᱵᱟᱨ᱾ ᱱᱮᱛᱟᱨ ᱦᱚᱸ ᱱᱚᱣᱟ ᱥᱮᱨᱮᱧ, ᱰᱟᱦᱟᱨ ᱥᱮᱨᱮᱧ ᱫᱚᱵᱚᱱ ᱥᱮᱨᱮᱧᱮᱫ ᱜᱮᱭᱟ᱾ ᱟᱞᱮ ᱥᱮᱫ ᱱᱚᱝᱠᱟ ᱵᱟᱠᱚ ᱥᱮᱨᱮᱧᱮᱫᱼᱟ ᱱᱮᱛᱟᱨ ᱫᱚ᱾ ᱱᱮᱛᱟᱨ ᱨᱮᱭᱟᱜ ᱠᱚ ᱵᱚᱫᱚᱞ ᱪᱟᱵᱟ ᱠᱮᱜᱼᱟ᱾ ᱱᱮᱛᱟᱨ ᱫᱚ ᱡᱚᱛᱚ ᱢᱚᱰᱮᱞ ᱡᱩᱜᱽ᱾ ᱟᱯᱮ ᱥᱮᱫ ᱦᱚᱸ ᱢᱮᱱᱟᱜ ᱜᱮᱭᱟ? ᱯᱩᱨᱟᱹ᱾ ᱜᱚᱢᱠᱮᱭᱟᱜ ᱞᱟᱹᱭ ᱫᱚ ᱮᱱᱠᱷᱟᱱ ᱵᱟᱭ ᱥᱟᱹᱨᱤᱜ ᱠᱟᱱ ᱜᱮᱭᱟ᱾ ᱟᱯᱮ ᱥᱮᱫ ᱪᱮᱫ ᱞᱮᱠᱟ ᱠᱚ ᱥᱮᱨᱮᱧᱮᱫᱼᱟ? ᱟᱞᱮ ᱨᱟᱪᱟ ᱨᱮ ᱢᱟ ᱫᱟᱨᱮ ᱛᱟᱞᱮ, ᱟᱞᱮ ᱨᱟᱪᱟ ᱨᱮ ᱢᱟ ᱫᱟᱨᱮ ᱛᱟᱞᱮ, ᱜᱚᱲᱟ ᱨᱮ ᱨᱚᱦᱚᱲᱚᱜᱼᱟ ᱛᱟᱞᱮ, ᱜᱚᱲᱟ ᱨᱮ ᱨᱚᱦᱚᱲᱚᱜᱼᱟ ᱛᱟᱞᱮ, ᱟᱞᱮ ᱦᱚᱴᱚᱜ ᱥᱤᱸᱜᱮ ᱛᱟᱞᱮ, ᱟᱞᱮ ᱦᱚᱴᱚᱜ ᱥᱤᱸᱜᱮ ᱛᱟᱞᱮ, ᱥᱤᱸᱜᱮ ᱠᱟᱛᱮ ᱫᱚ ᱯᱮ ᱪᱚᱜᱚᱡᱟ ᱛᱟᱞᱮ, ᱥᱤᱸᱜᱮ ᱠᱟᱛᱮ ᱫᱚ ᱯᱮ ᱪᱚᱜᱚᱡᱟ ᱛᱟᱞᱮ᱾ ᱮᱱᱠᱷᱟᱱ ᱟᱯᱮ ᱥᱮᱫ ᱫᱚ ᱱᱚᱝᱠᱟ ᱠᱚ ᱥᱮᱨᱮᱧᱮᱫᱼᱟ? ᱟᱞᱮ ᱥᱮᱫ ᱫᱚ ᱱᱚᱣᱟ ᱠᱷᱚᱱ ᱫᱚ ᱟᱨᱦᱚᱸ ᱯᱩᱨᱟᱹ ᱢᱚᱰᱮᱞ᱾ ᱪᱮᱫ ᱞᱮᱠᱟ ᱟᱯᱮ ᱥᱮᱫ? ᱟᱞᱮ ᱥᱮᱫ ᱠᱚ ᱱᱚᱝᱠᱟ ᱠᱚ ᱥᱮᱨᱮᱧᱮᱜᱼᱟ᱾ ᱟᱯᱮ ᱥᱮᱫ ᱢᱟ ᱞᱳᱦᱟ ᱠᱚ ᱥᱩᱨ ᱜᱮᱭᱟ ᱦᱟᱸᱜ᱾ ᱦᱳᱭ᱾ ᱟᱞᱮ ᱥᱩᱨ ᱨᱮᱢᱟ ᱵᱟᱲᱟᱭ ᱜᱮᱭᱟ ᱵᱚᱱ ᱡᱚᱛᱚ ᱦᱚᱲ ᱞᱳᱦᱟ ᱠᱚ ᱥᱩᱨ ᱢᱮᱱᱟᱜᱼᱟ᱾ ᱦᱚᱸ, ᱱᱚᱝᱠᱟ ᱠᱚ ᱥᱮᱨᱮᱧᱟ᱾ ᱞᱚᱦᱟ ᱠᱟᱹᱱᱤ ᱵᱷᱩᱡᱩ ᱯᱟᱴᱷᱟ ᱠᱩᱲᱤ ᱦᱚᱸ ᱢᱚᱡᱮᱞᱮ ᱠᱚᱲᱟ ᱦᱚᱸ ᱢᱚᱡᱮᱞᱮ ᱡᱚ᱾ ᱟᱨᱟ ᱠᱩᱲᱤ ᱦᱚᱸ ᱢᱚᱡᱮᱞᱮ ᱠᱚᱲᱟ ᱦᱚᱸ ᱧᱮᱞᱮ ᱡᱚᱨᱚ ᱟᱱᱟ᱾ ᱱᱚᱝᱠᱟ ᱠᱟᱛᱮ ᱥᱮᱨᱮᱧ᱾ ᱵᱟᱝ, ᱮᱱᱛᱮ ᱨᱮᱦᱚᱸ ᱤᱪᱟᱹᱜ ᱯᱤᱲ ᱤᱪᱟᱹᱜ ᱵᱟᱵᱩᱞᱚᱜ ᱠᱟᱱ, ᱡᱟᱹᱱᱩᱢ ᱯᱤᱲ ᱡᱟᱹᱱᱩᱢ ᱵᱟᱵᱩᱞᱚᱜ ᱠᱟᱱ, ᱫᱮᱥ ᱵᱟᱹᱵᱩ ᱫᱤᱥᱚᱢ ᱵᱟᱵᱩᱞᱚᱜ ᱠᱟᱱ, ᱥᱮᱨᱢᱟ ᱨᱮ ᱨᱟᱡᱟ ᱪᱟᱞᱟᱣᱚᱜ ᱠᱟᱱ, ᱫᱮᱞᱟ ᱵᱟᱹᱵᱩ ᱨᱟᱡᱟ ᱫᱚᱨᱵᱟᱨ᱾ ᱱᱚᱣᱟ ᱥᱮᱨᱮᱧ ᱫᱚ ᱦᱟᱸᱜ ᱢᱟᱲᱟᱝ ᱛᱮ ᱰᱟᱦᱟᱨ ᱥᱮᱨᱮᱧ ᱨᱮᱫᱚ ᱵᱚᱱ ᱥᱮᱨᱮᱧᱮᱫ ᱜᱮᱭᱟ᱾ ᱮᱦᱚᱵ ᱨᱮ? ᱦᱳᱭ, ᱮᱦᱚᱵ ᱨᱮ ᱦᱟᱸᱜ᱾ ᱟᱪᱪᱷᱟ᱾ ᱠᱚᱲᱟ ᱡᱚᱠᱷᱚᱱ ᱯᱷᱟᱫᱟ ᱯᱷᱟᱫᱟ ᱛᱮᱠᱚ ᱯᱟᱨᱚᱢ ᱞᱮᱱᱟ, ᱦᱮᱸ᱾ ᱥᱟᱨ ᱫᱚ ᱵᱟᱝ ᱠᱚ ᱧᱟᱢ ᱞᱮᱜᱼᱟ᱾ ᱠᱚᱲᱟ ᱪᱮᱫ ᱥᱟᱨᱮᱢ ᱧᱟᱢ ᱠᱩᱲᱤ ᱠᱚ ᱥᱟᱨ ᱫᱚᱠᱚ ᱧᱟᱢ ᱞᱮᱜᱼᱟ, ᱡᱚᱲᱟ ᱥᱟᱨᱡᱚᱢ ᱫᱟᱨᱮ ᱵᱩᱴᱟᱹ ᱨᱮ ᱥᱟᱨ ᱫᱚ ᱧᱩᱨ ᱟᱠᱟᱱᱟ᱾ ᱟᱪᱪᱷᱟ, ᱟᱪᱪᱷᱟ᱾ ᱥᱟᱨ ᱧᱟᱢ ᱛᱟᱨᱟ ᱠᱚ ᱦᱚᱦᱚ ᱠᱮᱫ, ᱥᱟᱨ ᱱᱟ ᱥᱟᱨ, ᱦᱮᱸ᱾ ᱥᱟᱨ ᱱᱟ ᱥᱟᱨ, ᱥᱟᱨ ᱱᱟ᱾ ᱥᱟᱨ ᱮᱱᱟ, ᱥᱟᱨ ᱮᱱᱟ᱾ ᱟᱪᱪᱷᱟ᱾ ᱡᱟᱦᱟᱸ ᱜᱟᱞ ᱠᱚ ᱯᱟᱱᱛᱮᱭᱮᱫ ᱛᱟᱦᱮᱱ, ᱯᱟᱯ ᱠᱷᱚᱱ ᱯᱚᱨᱟᱪᱤᱛᱚ ᱞᱟᱹᱜᱤᱫ, ᱦᱳᱭ᱾ ᱚᱱᱟ ᱫᱚ ᱥᱟᱨ ᱟᱠᱟᱱᱟ, ᱚᱱᱟ ᱫᱚ ᱥᱟᱨ ᱮᱱᱟ᱾ ᱚᱱᱟ ᱨᱮᱜᱮ ᱚᱠᱚᱭ ᱟᱵᱚᱣᱟᱜ ᱫᱷᱚᱨᱚᱢ ᱫᱚ ᱥᱟᱨᱱᱟ᱾ ᱟᱪᱪᱷᱟ᱾ ᱡᱟᱦᱟᱸ ᱨᱮ ᱥᱟᱨ ᱠᱚ ᱧᱟᱢ ᱠᱮᱫ, ᱚᱸᱰᱮ ᱜᱮ ᱯᱮ ᱫᱷᱟᱣ ᱫᱩᱫᱷᱤᱱᱟᱹᱲᱤ ᱛᱮ ᱛᱚᱞ ᱮᱥᱮᱫ ᱠᱟᱛᱮ, ᱦᱳᱭ᱾ ᱟᱠᱚᱣᱟᱜ ᱯᱟᱯ ᱨᱮᱱᱟᱜ ᱯᱚᱨᱟᱪᱤᱛ ᱫᱚ ᱵᱟᱞᱮ ᱥᱤᱢ ᱵᱟᱞᱮ ᱠᱷᱚᱫᱮ ᱛᱮᱠᱚ ᱯᱚᱨᱟᱪᱤᱛ ᱮᱱᱟ᱾ ᱚᱸᱰᱮ ᱜᱮ ᱵᱮᱱᱟᱣ ᱮᱱᱟ ᱥᱟᱨᱱᱟ ᱫᱷᱚᱨᱚᱢ ᱨᱮᱭᱟᱜ ᱡᱟᱦᱮᱨ ᱜᱟᱲ᱾ ᱠᱩᱲᱤ ᱠᱚ ᱧᱟᱢ ᱠᱮᱜᱼᱟ ᱥᱟᱨ᱾ ᱦᱳᱭ, ᱠᱩᱲᱤ ᱦᱟᱸᱜ ᱠᱚ ᱧᱟᱢ ᱠᱮᱜᱼᱟ᱾ ᱥᱟᱨ ᱧᱟᱢ ᱛᱟᱨᱟ ᱠᱚ ᱦᱚᱦᱚ ᱠᱮᱜᱼᱟ, ᱥᱟᱨ ᱱᱟ ᱥᱟᱨ᱾ ᱦᱳᱭ᱾ ᱛᱟᱭᱚᱢ ᱢᱟ ᱥᱤᱵᱩ ᱥᱚᱨᱮᱱᱮ ᱟᱸᱡᱚᱢ ᱠᱮᱫ ᱠᱷᱟᱱ ᱟᱜ ᱥᱟᱨ ᱢᱟ ᱠᱩᱲᱤ ᱢᱟᱭ ᱮᱲᱟᱣ ᱠᱮᱫ ᱠᱚ᱾ ᱚᱱᱟᱛᱮ ᱟᱞᱮ ᱥᱮᱫ ᱨᱮᱱ ᱠᱩᱲᱤ ᱥᱮᱸᱫᱽᱨᱟ ᱫᱚᱠᱚ ᱵᱟᱝ ᱠᱟᱱᱟ᱾ ᱵᱟᱝ ᱠᱟᱱᱟ ᱠᱚ᱾ ᱟᱪᱪᱷᱟ᱾ ᱟᱫᱚ? ᱦᱳᱭ, ᱟᱫᱚ ᱱᱟᱦᱟᱜ ᱡᱚᱠᱷᱚᱱ ᱡᱟᱦᱟᱸ ᱨᱮ ᱥᱟᱨ ᱠᱚ ᱧᱟᱢ ᱠᱮᱜᱼᱟ, ᱚᱸᱰᱮ ᱜᱮ ᱯᱮ ᱫᱷᱟᱣ ᱫᱩᱫᱷᱤᱱᱟᱹᱲᱤ ᱛᱮ ᱛᱚᱞ ᱮᱥᱮᱫ ᱠᱟᱛᱮ ᱟᱠᱚᱣᱟᱜ ᱯᱟᱯ ᱨᱮᱱᱟᱜ ᱯᱚᱨᱟᱪᱤᱛ ᱵᱟᱞᱮ ᱥᱤᱢ ᱵᱟᱞᱮ ᱠᱷᱚᱫᱮ ᱛᱮᱠᱚ ᱯᱚᱨᱟᱪᱤᱛ ᱮᱱᱟ᱾ ᱟᱪᱪᱷᱟ᱾ ᱚᱸᱰᱮ ᱜᱮ ᱵᱮᱱᱟᱣ ᱮᱱᱟ ᱥᱟᱨᱱᱟ ᱫᱷᱚᱨᱚᱢ ᱨᱮᱭᱟᱜ ᱡᱟᱦᱮᱨ ᱜᱟᱲ᱾ ᱟᱫᱚ ᱚᱠᱚᱭ ᱚᱸᱰᱮ ᱜᱮ ᱵᱚᱸᱜᱟ ᱵᱩᱨᱩ ᱵᱟᱦᱟ ᱠᱚ ᱵᱚᱸᱜᱟ ᱦᱟᱹᱴᱤᱧᱟᱫ ᱠᱚᱣᱟ ᱟᱨ ᱟᱠᱚ ᱦᱚᱸᱠᱚ ᱵᱟᱦᱟ ᱞᱮᱱᱟ᱾ ᱚᱱᱟ ᱨᱮᱜᱮ ᱚᱠᱚᱭ ᱟᱨ ᱯᱟᱯ ᱠᱷᱚᱱ ᱠᱚ ᱯᱚᱨᱟᱪᱤᱛ ᱮᱱᱟ᱾ ᱟᱪᱪᱷᱟ᱾ ᱟᱨ ᱚᱱᱟ ᱨᱮᱜᱮ ᱱᱤᱛᱚᱜ ᱦᱚᱸ ᱢᱮᱱᱟᱜ ᱜᱮᱭᱟ᱾ ᱦᱳᱭ᱾ ᱟᱵᱚ ᱥᱟᱶᱛᱟ ᱨᱮ ᱚᱸᱰᱮ ᱠᱷᱚᱱ ᱜᱮ ᱮᱛᱚᱦᱚᱵ ᱟᱠᱟᱱᱟ ᱵᱟᱦᱟ ᱯᱟᱨᱟᱵᱽ᱾ ᱦᱮᱸ᱾ ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱨᱱᱟ ᱥᱟᱶᱛᱟ ᱨᱮ ᱡᱟᱦᱮᱨ ᱜᱟᱲ ᱨᱮ ᱵᱚᱸᱜᱟ ᱵᱩᱨᱩ᱾ ᱟᱪᱪᱷᱟ, ᱩᱱᱠᱩ ᱵᱟᱞᱮ ᱥᱤᱢ ᱵᱟᱞᱮ ᱠᱷᱚᱫᱮ ᱠᱟᱛᱷᱟᱢ ᱞᱟᱹᱭ ᱠᱮᱫ ᱫᱚ, ᱩᱱᱠᱩ ᱵᱟᱞᱮ ᱥᱤᱢ ᱵᱟᱞᱮ ᱠᱷᱚᱫᱮ ᱫᱚ ᱡᱟᱦᱮᱨ ᱤᱫᱤ ᱠᱟᱛᱮ ᱠᱚ ᱚᱲᱟᱜ ᱠᱟᱜ ᱠᱚᱣᱟ ᱪᱮ ᱪᱮᱫ? ᱪᱤᱠᱟ ᱟᱲᱟᱜ ᱠᱚᱣᱟ ᱠᱚ ᱥᱤᱢ ᱫᱚ? ᱡᱟᱦᱮᱨ ᱠᱚᱨᱮ ᱫᱚ ᱵᱟᱢ ᱥᱮᱱ ᱵᱟᱲᱟ ᱟᱠᱟᱱᱟ? ᱪᱮᱫ ᱞᱮᱠᱟ ᱵᱚᱸᱜᱟ ᱫᱚ ᱜᱚᱴᱟ ᱛᱮᱫᱚ ᱥᱤᱢ ᱫᱚᱠᱚ ᱩᱵ ᱫᱟᱲᱮᱭᱟᱠᱚᱣᱟ? ᱟᱫᱚ ᱪᱮᱫ? ᱩᱱᱠᱩ ᱫᱚᱠᱚ ᱵᱚᱸᱜᱟ ᱠᱚᱣᱟ᱾ ᱥᱤᱢ ᱠᱚ ᱵᱚᱸᱜᱟ ᱠᱚᱣᱟ ᱪᱮ? ᱵᱚᱸᱜᱟ ᱠᱚᱣᱟ ᱠᱚ ᱪᱮᱫ ᱞᱮᱠᱟ? ᱥᱤᱢ ᱫᱚ ᱩᱱᱠᱩ ᱫᱚ ᱢᱟᱭᱟᱢ ᱠᱚ ᱡᱚᱢ ᱠᱮᱭᱟ᱾ ᱥᱤᱢ ᱠᱚ ᱡᱚᱢᱟ ᱪᱮ ᱵᱚᱸᱜᱟ ᱠᱚ ᱡᱚᱢᱟ? ᱵᱚᱸᱜᱟ ᱠᱚ ᱡᱚᱢᱟ ᱥᱤᱢ ᱢᱟᱭᱟᱢ᱾ ᱚᱠᱟ ᱞᱮᱠᱟ ᱢᱟ ᱡᱚᱢᱮᱭᱟ? ᱵᱚᱸᱜᱟ ᱫᱚ ᱡᱚᱢᱟ? ᱪᱮᱫ ᱠᱚ ᱡᱚᱢᱟ? ᱞᱟᱹᱭ ᱟᱯᱮ ᱠᱟᱹᱱᱟᱹᱧ ᱫᱤᱥᱩᱣᱟᱹ ᱜᱚᱢᱠᱮ, ᱞᱟᱹᱭᱮᱜᱼᱟ ᱱᱚᱣᱟ ᱨᱮᱭᱟᱜ ᱜᱮ᱾ ᱪᱮᱫ ᱞᱮᱠᱟ ᱵᱚᱸᱜᱟ ᱫᱚ ᱢᱟᱭᱟᱢ ᱵᱟᱠᱚ ᱡᱚᱢ ᱠᱷᱟᱱ ᱪᱮᱫ ᱠᱚ ᱡᱚᱢᱟ? ᱡᱩᱫᱤ ᱵᱚᱸᱜᱟ ᱢᱟᱭᱟᱢ ᱠᱚ ᱡᱚᱢᱟ, ᱮᱱᱠᱷᱟᱱ ᱫᱚ ᱵᱟᱹᱞᱴᱤᱱ ᱨᱮ ᱠᱤᱨᱤᱧ ᱟᱹᱜᱩ ᱦᱚᱪᱚ ᱠᱚᱢ ᱟᱨ ᱡᱟᱦᱮᱨ ᱨᱮ ᱫᱩᱞ ᱯᱮ᱾ ᱚᱱᱟ ᱫᱚ ᱵᱟᱭ ᱜᱟᱱᱚᱜᱼᱟ᱾ ᱵᱚᱸᱜᱟ ᱢᱟᱭᱟᱢ ᱠᱚ ᱡᱚᱢᱟ, ᱞᱟᱹᱭ ᱟᱠᱟᱫ ᱜᱚᱢᱠᱮ, ᱟᱯᱮ ᱱᱚᱣᱟ ᱴᱚᱞᱟ ᱨᱮ ᱢᱟᱭᱟᱢ ᱠᱤᱨᱤᱧ ᱟᱹᱜᱩᱭ ᱯᱮ᱾ ᱚᱱᱟ ᱫᱚ ᱵᱟᱭ ᱜᱟᱱᱚᱜᱼᱟ, ᱟᱞᱮ ᱫᱚ ᱥᱤᱢ ᱵᱟᱞᱮ ᱵᱚᱸᱜᱟ ᱦᱩᱭᱩᱜᱼᱟ᱾ ᱞᱟᱹᱭᱟᱢ ᱠᱟᱹᱱᱟᱹᱧ, ᱵᱚᱸᱜᱟ ᱫᱚ ᱛᱟᱞᱟᱝ ᱤᱞ ᱟᱨ ᱩᱵ ᱠᱚ ᱡᱚᱢᱟ᱾ ᱤᱞ ᱟᱨ ᱩᱵ ᱜᱮ ᱚᱠᱟ ᱡᱟᱦᱮᱨ ᱨᱮᱱ ᱵᱚᱸᱜᱟ ᱦᱚᱸ ᱵᱟᱠᱚ ᱡᱚᱢᱟ᱾ ᱦᱮᱸ? ᱤᱞ ᱟᱨ ᱩᱵ ᱫᱚ ᱚᱠᱟ ᱡᱟᱦᱮᱨ ᱨᱮᱱ ᱵᱚᱸᱜᱟ ᱪᱮ ᱪᱤᱞᱤ ᱵᱚᱸᱜᱟ ᱦᱚᱸ ᱵᱟᱠᱚ ᱡᱚᱢᱟ᱾ ᱵᱟᱠᱚ ᱡᱚᱢᱟ? ᱢᱚᱴᱷᱮ ᱵᱟᱝ᱾ ᱡᱩᱫᱤ ᱯᱨᱚᱢᱟᱬᱤᱧ ᱞᱟᱹᱭᱟ? ᱢᱟᱥᱮ ᱯᱨᱚᱢᱟᱬ ᱢᱮ᱾ ᱟᱪᱪᱷᱟ, ᱵᱚᱱ ᱢᱮᱱᱟ ᱚᱱᱟ ᱰᱩᱝᱨᱤ ᱨᱮ ᱢᱤᱫᱴᱟᱝ ᱠᱮᱴᱮᱡ ᱵᱚᱸᱜᱟ ᱢᱮᱱᱟᱭᱟ᱾ ᱦᱚᱸ, ᱢᱮᱱᱟᱭᱟ᱾ ᱚᱱᱟ ᱰᱩᱝᱨᱤ ᱨᱮ ᱢᱤᱫᱴᱟᱝ ᱟᱹᱰᱤ ᱠᱮᱴᱮᱡ ᱵᱚᱸᱜᱟ ᱦᱟᱸᱰᱮ ᱫᱚ, ᱢᱮᱱᱟᱭᱟ᱾ ᱦᱟᱸᱰᱮ, ᱦᱟᱸᱰᱮ᱾ ᱚᱸᱰᱮ ᱫᱚ ᱢᱤᱫᱴᱟᱝ ᱯᱩᱸᱰ ᱥᱟᱹᱲᱤ ᱡᱚᱢᱮᱭᱟ᱾ ᱮᱱᱠᱷᱟᱱ ᱵᱚᱸᱜᱟ ᱤᱞ ᱠᱚ ᱡᱚᱢᱮᱜᱼᱟ ᱥᱮ ᱵᱟᱝ? ᱢᱮᱱᱟᱵᱚᱱ ᱚᱱᱟ ᱜᱟᱹᱰᱭᱟᱹ ᱨᱮ ᱢᱤᱫᱴᱟᱝ ᱠᱮᱴᱮᱡ ᱵᱚᱸᱜᱟ ᱢᱮᱱᱟᱭᱟ᱾ ᱦᱟᱸᱰᱮ ᱠᱚ᱾ ᱦᱟᱸᱰᱮ, ᱚᱱᱟ ᱢᱩᱨᱩᱫ ᱞᱟᱴᱟ ᱯᱟᱨᱚᱢ᱾ ᱦᱚᱸ᱾ ᱚᱱᱟ ᱜᱟᱹᱰᱭᱟᱹ ᱨᱮ ᱢᱤᱫᱴᱟᱝ ᱟᱹᱰᱤ ᱠᱮᱴᱮᱡ ᱵᱚᱸᱜᱟ ᱢᱮᱱᱟᱭᱟ, ᱚᱸᱰᱮ ᱢᱤᱫᱴᱟᱝ ᱦᱮᱸᱫᱮ ᱵᱚᱫᱟᱭ ᱡᱚᱢᱮᱭᱟ᱾ ᱡᱚᱢᱮᱭᱟ᱾ ᱮᱱᱠᱷᱟᱱ ᱪᱮᱫ ᱛᱟᱭ ᱦᱮᱸᱫᱮ? ᱵᱟᱫ ᱵᱟᱹᱠᱤ ᱢᱟ ᱟᱨᱟᱜ ᱜᱮ, ᱪᱮᱫ ᱦᱮᱸᱫᱮᱭᱟ? ᱩᱵ, ᱩᱵ᱾ ᱮᱱᱠᱷᱟᱱ ᱵᱚᱸᱜᱟ ᱩᱵ ᱠᱚ ᱡᱚᱢᱮᱜᱼᱟ ᱥᱮ ᱵᱟᱝᱟ? ᱦᱚᱸ, ᱡᱚᱠᱷᱚᱱ ᱦᱟᱸᱜ ᱵᱚᱸᱜᱟ ᱞᱟᱹᱜᱤᱫ ᱟᱨ ᱩᱵ ᱛᱟᱲᱟᱢ ᱠᱚ ᱡᱚᱢᱟ᱾ ᱚᱸᱰᱮ ᱠᱷᱚᱱ ᱜᱮ ᱵᱮᱱᱟᱣ ᱮᱱᱟ ᱟᱵᱚ ᱥᱟᱨᱱᱟ ᱫᱷᱚᱨᱚᱢ ᱨᱮᱭᱟᱜ ᱡᱟᱦᱮᱨ ᱜᱟᱲ᱾ ᱟᱪᱪᱷᱟ᱾ ᱟᱫᱚ ᱚᱠᱚᱭ ᱱᱟᱦᱟᱜ ᱫᱚ ᱫᱩᱫᱷᱤ ᱱᱟᱹᱲᱤ ᱛᱮ ᱵᱟᱝ ᱵᱚᱱ ᱛᱚᱞᱮᱜᱼᱟ, ᱵᱟᱝ᱾ ᱛᱚᱞᱮᱜᱼᱟ ᱵᱚᱱ ᱯᱮᱴᱷᱤᱭᱟᱹ ᱥᱩᱛᱟᱹᱢ ᱛᱮ᱾ ᱟᱪᱪᱷᱟ᱾ ᱡᱚᱠᱷᱚᱱ ᱚᱠᱚᱭ ᱵᱚᱸᱜᱟ ᱵᱩᱨᱩ ᱵᱟᱦᱟ ᱮᱢ ᱠᱟᱛᱮ ᱟᱠᱚ ᱦᱚᱸᱠᱚ ᱵᱟᱦᱟ ᱞᱮᱱᱟ, ᱦᱮᱸ᱾ ᱛᱚᱵᱮ ᱮᱱᱟᱝ ᱩᱱᱠᱩ ᱫᱚ ᱯᱟᱯ ᱠᱷᱚᱱ ᱠᱚ ᱯᱚᱨᱟᱪᱤᱛ ᱞᱮᱱᱟ᱾ ᱦᱮᱸ᱾ ᱟᱨ ᱚᱱᱟ ᱨᱮᱜᱮ ᱱᱤᱛᱚᱜ ᱟᱵᱚ ᱥᱟᱶᱛᱟ ᱨᱮ ᱢᱮᱱᱟᱜ ᱜᱮᱭᱟ᱾ ᱦᱳᱭ᱾ ᱢᱤᱫ ᱠᱚᱲᱟ ᱟᱨ ᱢᱤᱫ ᱠᱩᱲᱤ ᱠᱤᱱ ᱵᱟᱯᱞᱟ ᱞᱮᱱᱠᱷᱟᱱ ᱩᱱᱠᱤᱱ ᱫᱚ ᱟᱹᱣᱨᱤ ᱠᱤᱱ ᱵᱟᱦᱟ ᱥᱟᱶᱦᱟ ᱵᱷᱳᱨ, ᱵᱟᱝ ᱟᱹᱣᱨᱤ ᱠᱤᱱ ᱤᱛᱩᱫ ᱥᱤᱸᱫᱩᱨᱚᱜ ᱵᱷᱳᱨ ᱫᱚ ᱩᱱᱠᱤᱱ ᱫᱚ ᱟᱵᱚ ᱥᱚᱢᱟᱡᱽ, ᱟᱵᱚ ᱥᱟᱶᱛᱟ ᱯᱟᱯ ᱨᱮᱜᱮ ᱞᱮᱠᱷᱟᱭᱮᱫ ᱠᱤᱱᱟᱭ᱾ ᱩᱱᱠᱤᱱ ᱫᱚ ᱵᱟᱹᱲᱤᱡ ᱨᱮᱜᱮ ᱞᱮᱠᱷᱟᱭᱮᱫ ᱠᱤᱱᱟᱭ᱾ ᱦᱳᱭ᱾ ᱚᱱᱟ ᱠᱷᱟᱹᱛᱤᱨ ᱜᱮ ᱩᱱᱠᱤᱱ ᱫᱚ ᱟᱵᱚ ᱥᱟᱨᱱᱟ ᱥᱟᱶᱛᱟ ᱨᱮᱱᱟᱜ ᱥᱟᱡᱚᱜ ᱠᱟᱹᱢᱤ ᱨᱮᱫᱚ ᱵᱟᱝᱵᱚᱱ ᱞᱟᱹᱠᱛᱤ ᱞᱚᱲᱟᱭᱮᱫ ᱠᱤᱱᱟ᱾ ᱥᱮ ᱵᱚᱸᱜᱟ ᱵᱩᱨᱩ ᱥᱟᱢᱟᱝ ᱨᱮᱦᱚᱸ ᱵᱟᱝᱵᱚᱱ ᱥᱟᱢᱟᱝ ᱮᱫ ᱠᱤᱱᱟ᱾ ᱵᱟᱝᱟ, ᱵᱟᱝᱟ᱾ ᱟᱫᱚ ᱚᱱᱠᱟᱜᱮ ᱟᱵᱚ ᱫᱚ ᱡᱚᱠᱷᱚᱱ ᱥᱟᱨᱱᱟ ᱫᱷᱚᱨᱚᱢ, ᱦᱮᱸ᱾ ᱟᱨ ᱚᱱᱟ ᱨᱮᱜᱮ ᱟᱵᱚᱣᱟᱜ ᱫᱚ ᱢᱮᱱᱟᱜᱼᱟ, ᱟᱵᱚ ᱥᱟᱨᱱᱟ ᱫᱷᱚᱨᱚᱢ ᱦᱚᱲ ᱫᱚ ᱡᱟᱦᱟᱱᱟᱜ ᱠᱟᱹᱢᱤ ᱢᱟᱲᱟᱝ ᱨᱮᱜᱮ ᱟᱵᱚ ᱥᱟᱶᱛᱟ ᱥᱚᱢᱟᱡᱽ ᱨᱮᱱᱟᱜ ᱠᱟᱹᱢᱤ ᱨᱮ ᱡᱩᱫᱤ ᱵᱚᱱ ᱞᱟᱦᱟᱜ ᱠᱟᱱᱟ, ᱢᱟᱲᱟᱝ ᱠᱟᱱᱟ, ᱮᱱᱠᱷᱟᱱ ᱟᱵᱚ ᱫᱚ ᱥᱟᱨ ᱥᱟᱹᱜᱩᱱ ᱵᱟᱝ ᱧᱟᱢ ᱠᱟᱛᱮ ᱫᱚ ᱚᱱᱟ ᱠᱟᱹᱢᱤ ᱨᱮ ᱵᱟᱝ ᱵᱚᱱ ᱢᱟᱲᱟᱝ ᱠᱟᱱᱟ᱾ ᱟᱫᱚ ᱚᱱᱠᱟᱜᱮ ᱡᱚᱠᱷᱚᱱ ᱦᱟᱸᱜ ᱦᱚᱯᱚᱱ ᱢᱚᱬᱮ ᱠᱚ ᱵᱟᱲᱟᱭ ᱠᱮᱜᱼᱟ ᱡᱮ ᱟᱵᱚ ᱫᱚ ᱵᱚᱭᱦᱟ ᱵᱟᱯᱞᱟ ᱛᱮᱵᱚᱱ ᱵᱟᱯ ᱟᱠᱟᱜᱼᱟ, ᱵᱚᱸᱜᱟ ᱵᱩᱨᱩ ᱵᱚ ᱦᱤᱲᱤᱧ ᱦᱮᱲᱟ ᱟᱠᱟᱫ ᱠᱚᱣᱟ, ᱚᱱᱟ ᱨᱮᱜᱮ ᱵᱤᱨ ᱵᱩᱨᱩ ᱥᱮᱸᱫᱽᱨᱟ ᱠᱟᱨᱠᱟ ᱵᱚᱱ ᱪᱟᱞᱟᱜ ᱠᱟᱱ ᱠᱷᱟᱱ ᱠᱩᱞ ᱵᱟᱱᱟ ᱴᱷᱮᱱ ᱜᱮᱵᱚᱱ ᱦᱟᱯᱲᱟᱜ ᱠᱟᱱᱟ᱾ ᱦᱳᱭ᱾ ᱟᱫᱚ ᱦᱚᱯᱚᱱ ᱢᱟᱹᱭ ᱠᱚ ᱴᱷᱟᱹᱣᱠᱟᱹ ᱠᱮᱜᱼᱟ, ᱦᱳᱭ᱾ ᱡᱚᱠᱷᱚᱱ ᱵᱷᱳᱨ ᱟᱵᱚ ᱵᱚᱸᱜᱟ ᱵᱩᱨᱩ ᱵᱟᱝ ᱵᱚᱱ ᱯᱮᱨᱮᱡ ᱩᱢᱟᱹᱲ ᱟᱠᱟᱫ ᱠᱚᱣᱟ, ᱡᱚᱠᱷᱚᱱ ᱵᱷᱳᱨ ᱡᱟᱦᱮᱨ ᱟᱭᱳ ᱵᱟᱝ ᱵᱚᱱ ᱠᱩᱥᱤ ᱦᱚᱪᱚ ᱟᱠᱟᱫᱮᱭᱟ, ᱩᱱ ᱵᱷᱳᱨ ᱫᱚ ᱟᱵᱚ ᱫᱚ ᱵᱤᱨ ᱥᱮᱸᱫᱽᱨᱟ ᱠᱟᱨᱠᱟ ᱜᱮ ᱵᱟᱝ ᱵᱚᱱ ᱪᱟᱞᱟᱜᱼᱟ᱾ ᱚᱱᱟ ᱨᱮᱜᱮ ᱦᱚᱯᱚᱱ ᱢᱟᱹᱭ ᱠᱚ ᱟᱜ ᱫᱚᱠᱚ ᱛᱚᱞ ᱫᱚᱦᱚ ᱪᱷᱟᱸᱫᱟ ᱫᱚᱦᱚ ᱞᱮᱫ ᱛᱟᱦᱮᱸᱱ᱾ ᱟᱨ ᱚᱱᱟ ᱨᱮᱜᱮ ᱱᱤᱛᱚᱜ ᱦᱚᱸᱵᱚᱱ ᱧᱮᱞᱮᱜᱼᱟ, ᱩᱱᱠᱩ ᱫᱚ ᱦᱟᱸᱜ ᱵᱚᱸᱜᱟ ᱵᱩᱨᱩ ᱠᱚ ᱯᱮᱨᱮᱡ ᱩᱢᱟᱹᱲ ᱞᱮᱫ ᱠᱚ ᱛᱟᱭᱱᱚᱢ ᱮᱱᱟᱝ ᱩᱱᱠᱩ ᱫᱚ ᱫᱚᱥᱟᱨ ᱦᱤᱞᱳᱜ ᱩᱛᱟᱹᱨ ᱟᱜ ᱠᱚ ᱨᱟᱲᱟ ᱞᱮᱫ ᱛᱮ ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱣ ᱞᱮᱱᱟ᱾ ᱡᱟᱦᱟᱸ ᱪᱮ ᱟᱹᱯᱤᱧ ᱟᱵᱚ ᱦᱚᱸ ᱚᱱᱟ ᱨᱮᱜᱮ ᱱᱤᱛᱚᱜ ᱵᱟᱦᱟ ᱫᱚᱥᱟᱨ ᱦᱤᱞᱳᱜ ᱮᱱᱟᱝ ᱟᱜ ᱵᱚᱱ ᱨᱟᱲᱟᱭᱮᱜᱼᱟ᱾ ᱟᱨ ᱛᱚᱵᱮ ᱠᱟᱛᱮ ᱟᱵᱚ ᱦᱚᱸ ᱵᱤᱨ ᱵᱩᱨᱩ ᱥᱮᱸᱫᱽᱨᱟ ᱠᱟᱨᱠᱟ ᱵᱚᱱ ᱪᱟᱞᱟᱜ ᱠᱟᱱᱟ᱾ ᱟᱪᱪᱷᱟ᱾ ᱟᱫᱚ ᱟᱹᱯᱤᱧ ᱡᱚᱠᱷᱚᱱ ᱦᱟᱸᱜ ᱟᱜ ᱨᱟᱲᱟᱭᱮᱱ ᱛᱟᱭᱱᱚᱢ ᱵᱤᱨ ᱵᱩᱨᱩ ᱥᱮᱸᱫᱽᱨᱟ ᱠᱟᱨᱠᱟ ᱵᱚᱱ ᱪᱟᱞᱟᱣ ᱫᱟᱲᱮᱭᱟᱜᱼᱟ, ᱵᱤᱨ ᱵᱩᱨᱩ ᱥᱮᱸᱫᱽᱨᱟ ᱠᱟᱨᱠᱟ ᱞᱟᱜᱟᱱ ᱵᱤᱨ ᱵᱩᱨᱩ ᱠᱷᱩᱞᱟᱹ ᱛᱟᱦᱮᱱᱟ᱾ ᱟᱫᱚ ᱟᱹᱯᱤᱧ ᱚᱱᱠᱟ ᱜᱮ ᱟᱵᱚ ᱥᱟᱶᱛᱟ ᱨᱮ ᱦᱩᱭ ᱞᱮᱱ ᱛᱟᱦᱮᱸᱫ, ᱢᱤᱫ ᱱᱟᱣᱟ ᱵᱟᱯᱞᱟ ᱠᱚᱲᱟ᱾ ᱱᱚᱝᱠᱟ ᱟᱢ ᱞᱮᱠᱟ ᱥᱟᱥᱟᱝ ᱫᱷᱩᱛᱤ᱾ ᱥᱟᱥᱟᱝ ᱫᱷᱩᱛᱤ ᱫᱚ ᱵᱟᱝᱟ, ᱵᱟᱯᱞᱟ ᱠᱟᱛᱮ ᱠᱤᱪᱷᱩ ᱫᱤᱱ ᱫᱚ ᱦᱩᱭ ᱜᱚᱫ ᱟᱠᱟᱱᱟ᱾ ᱦᱳᱭ᱾ ᱟᱫᱚ ᱡᱚᱠᱷᱚᱱ ᱱᱟᱣᱟ ᱵᱟᱯᱞᱟ ᱠᱚᱲᱟ ᱦᱚᱸ ᱩᱱᱤ ᱦᱚᱸ ᱥᱮᱸᱫᱽᱨᱟ ᱠᱚᱲᱟ ᱥᱮᱸᱫᱽᱨᱟ ᱠᱚ ᱪᱟᱞᱟᱜ ᱠᱟᱱ ᱠᱷᱟᱱ ᱟᱡᱟᱜ ᱢᱚᱱᱮ ᱨᱮᱦᱚᱸ ᱥᱮᱸᱫᱽᱨᱟ ᱪᱟᱞᱟᱜ ᱨᱮᱱᱟᱜ ᱨᱟᱹᱥᱠᱟᱹ ᱦᱮᱡ ᱟᱠᱟᱱᱟ᱾ ᱟᱫᱚ ᱩᱱ ᱵᱮᱲᱟ ᱱᱟᱜ ᱟᱹᱠᱤᱱ ᱛᱤᱨᱤ ᱯᱩᱨᱩᱥ ᱚᱠᱟ ᱞᱮᱠᱟ ᱠᱤᱱ ᱜᱟᱯᱟᱞᱢᱟᱨᱟᱜ ᱠᱟᱱᱟ, ᱟᱨ ᱚᱱᱟᱜᱮ ᱟᱵᱚ ᱟᱜ ᱨᱟᱲᱟ ᱥᱮᱨᱮᱧ ᱨᱮ ᱚᱠᱟ ᱞᱮᱠᱟ ᱱᱟᱜ ᱵᱚᱱ ᱥᱮᱨᱮᱧᱟ᱾ ᱡᱚᱠᱷᱚᱱ ᱦᱚᱸ ᱩᱱᱤ ᱠᱚᱲᱟᱭ ᱢᱮᱱᱮᱜᱼᱟ, ᱡᱚᱠᱷᱚᱱ ᱥᱮᱸᱫᱽᱨᱟ ᱠᱚᱲᱟ ᱥᱮᱸᱫᱽᱨᱟ ᱠᱚ ᱪᱟᱞᱟᱜ ᱠᱟᱱ ᱠᱷᱟᱱ, ᱟᱡ ᱦᱚᱸ ᱟᱡ ᱵᱟᱹᱦᱩᱭ ᱢᱮᱛᱟᱭ ᱠᱟᱱᱟ, "ᱮ ᱜᱚ, ᱥᱮᱸᱫᱽᱨᱟ ᱠᱚᱲᱟ ᱢᱟ ᱥᱮᱸᱫᱽᱨᱟ ᱠᱚ ᱪᱟᱞᱟᱜ ᱠᱟᱱᱟ, ᱟᱨ ᱤᱧ ᱦᱚᱸ ᱵᱤᱨ ᱵᱩᱨᱩ ᱛᱮ ᱥᱮᱸᱫᱽᱨᱟᱧ ᱪᱟᱞᱟᱜᱼᱟ᱾" ᱡᱚᱠᱷᱚᱱ ᱚᱱᱠᱟᱭ ᱢᱮᱛᱟᱭ ᱠᱟᱱ ᱠᱷᱟᱱ, ᱟᱡ ᱵᱟᱹᱦᱩ ᱦᱚᱸᱭ ᱢᱟᱱᱟ ᱨᱩᱣᱟᱹᱲᱮ ᱠᱟᱱᱟ᱾ ᱮ ᱜᱚᱭ ᱢᱮᱛᱟᱭ ᱠᱟᱱᱟ, "ᱟᱢ ᱫᱚ ᱵᱤᱨ ᱵᱩᱨᱩ ᱛᱮ ᱥᱮᱸᱫᱽᱨᱟ ᱫᱚᱢ ᱟᱞᱚᱣᱟᱜᱼᱟ᱾" ᱡᱚᱠᱷᱚᱱᱮ ᱢᱟᱱᱟᱭᱮ ᱠᱟᱱᱟ, "ᱵᱤᱨ ᱵᱩᱨᱩ ᱛᱮ ᱥᱮᱸᱫᱽᱨᱟᱢ ᱟᱞᱚᱣᱟᱜᱼᱟ", ᱢᱮᱱᱠᱷᱟᱱ ᱩᱱᱤ ᱠᱚᱲᱟ ᱡᱚᱠᱷᱚᱱ ᱱᱟᱜ ᱥᱮᱸᱫᱽᱨᱟᱭ ᱨᱟᱹᱥᱠᱟᱹ ᱴᱷᱤᱠ ᱟᱠᱟᱱ ᱜᱮᱭᱟ, ᱩᱱᱤ ᱫᱚ ᱟᱡ ᱵᱟᱹᱦᱩᱣᱟᱜ ᱢᱟᱱᱟ ᱠᱟᱛᱷᱟ ᱵᱟᱝ ᱟᱸᱡᱚᱢ ᱠᱟᱛᱮ ᱥᱮᱸᱫᱽᱨᱟᱭ ᱚᱰᱚᱠ ᱩᱛᱟᱹᱨᱚᱜ ᱠᱟᱱ ᱜᱮᱭᱟ, ᱥᱮᱸᱫᱽᱨᱟᱭ ᱚᱰᱚᱠ ᱩᱛᱟᱹᱨ ᱟᱠᱟᱱ ᱜᱮᱭᱟ᱾ ᱟᱫᱚ ᱩᱱ ᱵᱮᱲᱟ ᱪᱮᱫ ᱠᱷᱟᱹᱛᱤᱨ ᱥᱮᱸᱫᱽᱨᱟ ᱵᱟᱭ ᱪᱟᱞᱟᱣ ᱦᱚᱪᱚᱣᱟᱭ ᱠᱟᱱᱟ, ᱚᱱᱟ ᱟᱫᱚ ᱚᱠᱟ ᱞᱮᱠᱟ ᱱᱟᱜ ᱮ ᱟᱡ ᱵᱟᱹᱦᱩ ᱱᱟᱜ ᱮ ᱞᱟᱹᱭᱟᱭ ᱠᱟᱱᱟ᱾ ᱟᱨ ᱱᱮᱛᱟᱨ ᱫᱚ ᱵᱟᱭ ᱢᱟᱱᱟ ᱢᱮᱭᱟ, ᱱᱮᱛᱟᱨ ᱠᱚᱲᱟ ᱠᱚ ᱵᱚᱫᱢᱟᱥ ᱮᱱ ᱛᱟᱵᱚᱱᱟ᱾ ᱪᱮᱫ ᱞᱮᱠᱟ ᱨᱮ? ᱱᱮᱛᱟᱨ ᱠᱚᱲᱟ ᱠᱚ ᱵᱚᱫᱢᱟᱥ ᱮᱱ ᱛᱟᱵᱚᱱᱟ᱾ ᱟᱜ ᱥᱟᱨ ᱧᱩᱛᱩᱢ, ᱢᱟᱱᱮ ᱥᱮᱸᱫᱽᱨᱟ ᱧᱩᱛᱩᱢ ᱛᱮ ᱟᱜ ᱥᱟᱨ ᱥᱟᱵᱟ, ᱟᱨ ᱪᱷᱩᱴᱠᱤ ᱟᱹᱜᱩᱣᱟᱢᱟᱭ, ᱵᱟᱢ ᱢᱟᱱᱟᱭᱟ, ᱵᱚᱞᱮ ᱢᱟᱱᱟᱭᱟ᱾ ᱦᱚᱪᱚᱣᱟᱭ ᱠᱟᱱ ᱜᱮᱭᱟ, ᱢᱮᱱᱠᱷᱟᱱ ᱵᱟᱭ ᱢᱟᱱᱟᱜ ᱠᱟᱱ ᱜᱮᱭᱟ᱾ ᱟᱪᱪᱷᱟ᱾ ᱡᱚᱠᱷᱚᱱ ᱥᱮᱸᱫᱽᱨᱟᱭ ᱚᱰᱚᱠ ᱩᱛᱟᱹᱨ ᱟᱠᱟᱱ ᱜᱮᱭᱟ, ᱦᱳᱭ᱾ ᱩᱱ ᱫᱚ ᱟᱫᱚ ᱥᱟᱹᱨᱤ ᱠᱟᱛᱷᱟᱭ ᱞᱟᱹᱭᱟᱭ ᱠᱟᱱᱟ᱾ ᱮ ᱜᱚ, ᱢᱮᱛᱟᱭ ᱠᱟᱱᱟ, ᱛᱮᱦᱮᱧ ᱢᱟ ᱟᱹᱰᱤ ᱵᱟᱹᱲᱤᱡ ᱤᱧ ᱠᱩᱠᱢᱩ ᱠᱟᱱᱟ᱾ ᱦᱚᱸ᱾ ᱤᱧ ᱢᱟ ᱥᱟᱥᱟᱝ ᱥᱟᱹᱲᱤ ᱛᱤᱧ ᱵᱟᱸᱫᱮ ᱟᱠᱟᱱᱟ᱾ ᱦᱳᱭ᱾ ᱟᱨ ᱟᱢ ᱢᱟ ᱢᱮᱛᱟᱭ ᱠᱟᱱᱟ ᱵᱟᱦᱟ ᱢᱟᱞᱟ ᱛᱮᱢ ᱥᱟᱡᱟᱣ ᱟᱠᱟᱱᱟ᱾ ᱦᱮᱸ᱾ ᱟᱢ ᱢᱟ ᱟᱹᱛᱩ ᱵᱟᱦᱮᱨ ᱠᱷᱚᱱ ᱫᱤᱭᱟᱹ ᱚᱲᱟᱜ ᱦᱟᱛᱮ, ᱡᱩᱢᱟᱹ ᱚᱲᱟᱜ ᱦᱟᱛᱮ, ᱞᱟᱸᱫᱟ ᱞᱟᱸᱫᱟ ᱛᱮ ᱥᱮᱸᱫᱽᱨᱟᱧ ᱵᱤᱫᱟᱹᱭᱮᱫ ᱢᱮᱭᱟ᱾ ᱟᱪᱪᱷᱟ᱾ ᱯᱟᱪᱷᱮ ᱫᱚ ᱱᱚᱣᱟ ᱠᱩᱠᱢᱩ ᱫᱚ ᱵᱟᱹᱲᱤᱡ ᱜᱮᱭᱟ᱾ ᱦᱚᱸ᱾ ᱟᱢ ᱫᱚ ᱚᱱᱟ ᱨᱮᱜᱮᱧ ᱢᱟᱱᱟᱭᱮᱫ ᱢᱮᱭᱟ᱾ ᱟᱪᱪᱷᱟ᱾ ᱱᱤᱭᱟᱹ ᱫᱷᱟᱣ ᱥᱮᱸᱫᱽᱨᱟ ᱵᱤᱨ ᱛᱮᱫᱚ ᱟᱞᱚ ᱟᱜ᱾ ᱟᱞᱚ ᱟᱜ᱾ ᱟᱫᱚ ᱡᱚᱠᱷᱚᱱ ᱚᱱᱠᱟᱱ ᱠᱟᱛᱷᱟᱭ ᱞᱟᱹᱭᱟᱫ ᱛᱮ ᱠᱷᱟᱱ, ᱩᱱᱤ ᱦᱚᱸ ᱛᱟᱭᱱᱚᱢ ᱟᱡ ᱜᱚᱜᱚᱣᱟᱜ ᱠᱟᱛᱷᱟᱭ ᱟᱸᱡᱚᱢ ᱠᱮᱫ ᱛᱮ, ᱟᱫᱚ ᱥᱮᱸᱫᱽᱨᱟ ᱵᱤᱨ ᱵᱟᱝ ᱪᱟᱞᱟᱜ ᱨᱮᱭᱟᱜ ᱮ ᱴᱷᱟᱹᱣᱠᱟᱹ ᱠᱮᱫᱟ᱾ ᱟᱪᱪᱷᱟ᱾ ᱡᱚᱠᱷᱚᱱ ᱟᱡ ᱵᱟᱵᱟ ᱥᱮᱸᱫᱽᱨᱟ ᱠᱚᱲᱟ ᱢᱟᱠᱚ ᱪᱟᱞᱟᱣ ᱮᱱᱟ, ᱦᱳᱭ᱾ ᱵᱟᱹᱜᱤᱭᱟᱫ ᱛᱮᱭᱟ ᱠᱚ, ᱥᱮᱸᱫᱽᱨᱟ ᱵᱟᱭ ᱪᱟᱞᱟᱣ ᱞᱮᱱᱟ᱾ ᱦᱮᱸ᱾ ᱟᱡ ᱵᱟᱵᱟ ᱦᱮᱡ ᱠᱟᱛᱮ ᱧᱮᱞᱮ ᱠᱟᱱᱟᱭ, ᱡᱚᱛᱚ ᱠᱚᱲᱟ ᱥᱮᱸᱫᱽᱨᱟ ᱢᱟᱠᱚ ᱪᱟᱞᱟᱣ ᱮᱱᱟ, ᱦᱚᱸ᱾ ᱢᱮᱱᱠᱷᱟᱱ ᱟᱡᱤᱡ ᱢᱟᱨᱟᱝ ᱦᱚᱯᱚᱱ ᱢᱟ ᱥᱮᱸᱫᱽᱨᱟ ᱵᱤᱨ ᱛᱮ ᱵᱟᱭ ᱪᱟᱞᱟᱣ ᱟᱠᱟᱱᱟ᱾ ᱟᱪᱪᱷᱟ᱾ ᱡᱚᱠᱷᱚᱱᱮ ᱧᱮᱞ ᱠᱮᱫᱮ ᱠᱷᱟᱱᱮ ᱠᱩᱞᱤᱭᱮ ᱠᱟᱱᱟ, "ᱵᱟᱹᱵᱩ, ᱟᱢ ᱫᱚ ᱥᱮᱸᱫᱽᱨᱟ ᱛᱮᱫᱚ ᱪᱮᱫ ᱠᱷᱟᱹᱛᱤᱨ ᱵᱟᱢ ᱪᱟᱞᱟᱣ ᱞᱮᱱᱟ?" ᱦᱚᱸ᱾ ᱟᱫᱚ ᱢᱮᱛᱟᱭ ᱠᱟᱱᱟ, "ᱵᱟᱝᱟ ᱵᱟ, ᱤᱧ ᱫᱚ ᱵᱟᱹᱵᱩ ᱜᱮ ᱢᱟᱱᱟ ᱠᱤᱫᱤᱧᱟᱭ, ᱦᱮᱸ᱾ ᱟᱨ ᱚᱱᱟ ᱨᱮᱜᱮ ᱥᱮᱸᱫᱽᱨᱟ ᱛᱮᱫᱚ ᱵᱟᱹᱧ ᱪᱟᱞᱟᱣ ᱞᱮᱱᱟ᱾" ᱟᱪᱪᱷᱟ᱾ ᱟᱫᱚ ᱢᱮᱛᱟᱭ ᱠᱟᱱᱟ, "ᱭᱟ, ᱦᱚᱞᱟ ᱢᱟᱦᱫᱮᱨᱮᱢ ᱵᱟᱯᱞᱟ ᱟᱠᱟᱱᱟ, ᱱᱤᱛᱚᱜ ᱠᱷᱚᱱ ᱜᱮ ᱮᱨᱟᱣᱟᱜ ᱠᱟᱛᱷᱟᱢ ᱟᱸᱡᱚᱢᱮᱜᱼᱟ? ᱦᱚᱸ᱾ ᱪᱤᱞᱤ ᱟᱢ ᱫᱚᱢ ᱠᱩᱲᱤ ᱠᱟᱱᱛᱮ ᱥᱮᱸᱫᱽᱨᱟ ᱵᱤᱨ ᱛᱮᱢ ᱵᱟᱝᱟᱜᱼᱟ? ᱦᱚᱸ᱾ ᱟᱢ ᱫᱚ ᱠᱩᱲᱤ ᱞᱮᱠᱟ ᱚᱲᱟᱜ ᱨᱮᱜᱮ ᱚᱵᱚᱨ ᱠᱚᱜ ᱢᱮ᱾" ᱟᱨ ᱵᱤᱞᱤ ᱢᱮ᱾ ᱵᱤᱞᱤ ᱫᱚ ᱵᱟᱝᱟ᱾ ᱟᱫᱚ ᱚᱵᱚᱨ ᱠᱚᱜ ᱠᱷᱟᱱ ᱵᱟᱭ ᱵᱤᱞᱤᱭᱟ? ᱟᱫᱚ ᱢᱮᱱᱮᱫ, ᱠᱚᱲᱟ ᱫᱚ ᱥᱮᱸᱫᱽᱨᱟ ᱠᱚ ᱪᱟᱞᱟᱣ ᱮᱱᱟ, ᱟᱢ ᱫᱚᱢ ᱠᱩᱲᱤ ᱠᱟᱱᱛᱮ ᱚᱲᱟᱜ ᱨᱮᱢ ᱚᱵᱚᱨ ᱟᱠᱟᱱᱟ? ᱡᱚᱠᱷᱚᱱ ᱱᱚᱝᱠᱟᱱ ᱠᱟᱛᱷᱟᱭ ᱢᱮᱛᱟᱫ ᱞᱮᱠᱷᱟᱱ, ᱮᱱᱠᱷᱟᱱ ᱟᱡ ᱵᱟᱵᱟᱣᱟᱜ ᱠᱟᱛᱷᱟ ᱢᱚᱱᱮ ᱡᱤᱣᱤ ᱨᱮ ᱵᱟᱭ ᱥᱟᱢᱵᱲᱟᱣ ᱫᱟᱲᱮᱭᱟᱜ ᱛᱮ, ᱩᱱᱤ ᱦᱚᱸ ᱟᱫᱚ ᱥᱮᱸᱫᱽᱨᱟ ᱪᱟᱞᱟᱜ ᱨᱮᱭᱟᱜ ᱮ ᱴᱷᱟᱹᱣᱠᱟᱹ ᱠᱮᱜᱼᱟ᱾ ᱥᱮᱸᱫᱽᱨᱟ ᱠᱚᱲᱟ ᱢᱟ ᱠᱟᱲᱦᱟ ᱵᱟᱡᱽᱱᱟ ᱦᱟᱱᱛᱮ ᱥᱟᱠᱣᱟ ᱦᱟᱱᱛᱮ, ᱡᱚᱠᱷᱚᱱ ᱥᱮᱸᱫᱽᱨᱟ ᱠᱚ ᱢᱟᱲᱟᱝ ᱟᱠᱟᱱᱟ, ᱟᱫᱚ ᱩᱱ ᱵᱮᱲᱟ ᱩᱱᱠᱩ ᱥᱮᱸᱫᱽᱨᱟ ᱠᱚᱲᱟ ᱜᱮ ᱟᱡ ᱚᱱᱟ ᱛᱟᱭᱱᱚᱢ ᱛᱟᱭᱱᱚᱢ ᱛᱮ ᱠᱩᱫᱟᱹᱣ ᱟᱠᱟᱫ ᱠᱚᱣᱟᱭ᱾ ᱟᱫᱚ ᱚᱱᱟᱜᱮ ᱟᱜ ᱨᱟᱲᱟ ᱥᱮᱨᱮᱧ ᱨᱮᱵᱚᱱ ᱥᱮᱨᱮᱧᱟ᱾ ᱥᱤᱸᱜᱮ ᱥᱟᱲᱮ ᱥᱟᱠᱣᱟ ᱥᱟᱲᱮ ᱡᱟᱜᱚ ᱢᱟᱲᱟᱝ ᱨᱮ ᱥᱮ ᱛᱟᱭᱚᱢ ᱨᱮ᱾ ᱠᱟᱲᱦᱟ ᱥᱟᱲᱮ ᱵᱟᱡᱽᱱᱟ ᱥᱟᱲᱮ ᱡᱟᱜᱚ ᱮᱛᱚᱢ ᱨᱮ ᱥᱮ ᱠᱚᱱᱮ ᱨᱮ᱾ ᱥᱮᱸᱫᱽᱨᱟ ᱠᱚᱲᱟ ᱠᱩᱫᱟᱹᱣ ᱟᱠᱟᱫ ᱠᱚᱣᱟ᱾ ᱦᱮᱸ᱾ ᱛᱟᱭᱱᱚᱢ ᱛᱟᱭᱱᱚᱢ ᱛᱮ, ᱟᱪᱪᱷᱟ, ᱩᱱᱠᱩᱣᱟᱜ ᱠᱟᱲᱦᱟ ᱵᱟᱡᱽᱱᱟ ᱥᱟᱯᱟᱵ ᱥᱟᱰᱮ ᱟᱛᱮᱱ ᱤᱫᱤᱭᱮᱫᱟᱭ᱾ ᱦᱳᱭ᱾ ᱡᱚᱠᱷᱚᱱ ᱩᱱᱠᱩᱣᱟᱜ ᱠᱟᱲᱦᱟ ᱵᱟᱡᱽᱱᱟ ᱥᱟᱯᱟᱵ ᱥᱟᱰᱮ ᱟᱛᱮᱱ ᱤᱫᱤᱭᱮᱫᱟᱭ, ᱦᱳᱭ, ᱟᱫᱚ ᱯᱷᱳᱱ ᱠᱚᱫᱚ ᱵᱟᱭ ᱯᱷᱳᱱ ᱟᱠᱚ ᱠᱟᱱᱟ᱾ ᱵᱟᱝᱟ, ᱯᱷᱳᱱ ᱫᱚ ᱵᱟᱭ ᱯᱷᱳᱱ ᱟᱠᱚ ᱠᱟᱱᱟ᱾ ᱟᱫᱚ ᱡᱚᱠᱷᱚᱱ ᱠᱟᱲᱦᱟ ᱵᱟᱡᱽᱱᱟ ᱥᱟᱯᱟᱵ ᱥᱟᱰᱮ ᱟᱛᱮᱱ ᱤᱫᱤᱭᱮᱫᱟᱭ, ᱦᱳᱭ, ᱚᱠᱟ ᱥᱮᱫ ᱠᱚ ᱪᱟᱞᱟᱣ ᱮᱱᱟ, ᱚᱠᱟ ᱥᱮᱫ ᱫᱚ ᱵᱟᱝᱟ᱾ ᱦᱳᱭ᱾ ᱟᱫᱚ ᱥᱮᱸᱫᱽᱨᱟ ᱵᱤᱨ ᱨᱮᱢᱟ ᱛᱟᱹᱯᱟᱹᱝ ᱜᱮ ᱡᱟᱭᱜᱟ ᱦᱚᱸ ᱛᱟᱦᱮᱱᱟ, ᱛᱟᱦᱮᱱᱟ᱾ ᱜᱤᱯᱤᱛᱤᱡ ᱡᱟᱭᱜᱟ ᱦᱚᱸ ᱛᱟᱦᱮᱱᱟ᱾ ᱦᱳᱭ᱾ ᱟᱫᱚ ᱴᱷᱤᱠ ᱩᱱᱠᱩᱣᱟᱜ ᱠᱟᱲᱦᱟ ᱵᱟᱡᱽᱱᱟ ᱥᱟᱠᱣᱟ ᱥᱟᱰᱮ ᱟᱛᱮᱱ ᱟᱛᱮᱱ ᱛᱮᱜᱮ ᱪᱟᱞᱟᱣ ᱮᱱᱟᱭ᱾ ᱟᱪᱪᱷᱟ᱾ ᱟᱨ ᱩᱱᱠᱩ ᱫᱚ ᱱᱟᱦᱟᱜ ᱛᱟᱹᱯᱟᱹᱝ ᱜᱮ ᱡᱟᱭᱜᱟ ᱨᱮ ᱠᱩᱫᱟᱹᱣ ᱥᱮᱴᱮᱨ ᱟᱠᱟᱫ ᱠᱚᱣᱟᱭ᱾ ᱟᱪᱪᱷᱟ, ᱟᱪᱪᱷᱟ᱾ ᱡᱚᱠᱷᱚᱱ ᱚᱱᱟ ᱛᱟᱹᱯᱟᱹᱝ ᱜᱮ ᱡᱟᱭᱜᱟ ᱨᱮᱠᱚ ᱧᱟᱯᱟᱢ ᱮᱱᱟ, ᱦᱳᱭ, ᱢᱮᱱᱠᱷᱟᱱ ᱛᱟᱹᱯᱟᱹᱝ ᱜᱮ ᱡᱟᱭᱜᱟ ᱨᱮ ᱧᱟᱯᱟᱢ ᱠᱟᱛᱮ, ᱦᱚᱸ, ᱩᱱᱠᱩ ᱫᱚ ᱥᱤᱭᱟᱹᱲ ᱱᱟᱹᱭ ᱫᱷᱟᱨᱮ ᱨᱮ ᱫᱟᱠᱟ ᱡᱚᱢ ᱠᱟᱛᱮ ᱱᱟᱦᱟᱜ ᱥᱮᱸᱫᱽᱨᱟ ᱵᱤᱨ ᱛᱮ ᱥᱮᱸᱫᱽᱨᱟ ᱠᱚ ᱨᱟᱠᱟᱵ ᱞᱟᱹᱜᱤᱫ᱾ ᱟᱪᱪᱷᱟ᱾ ᱟᱫᱚ ᱩᱱ ᱵᱮᱲᱟ ᱨᱮ ᱡᱚᱠᱷᱚᱱ ᱱᱟᱦᱟᱜ ᱥᱤᱭᱟᱹᱲ ᱱᱟᱹᱭ ᱫᱷᱟᱨᱮ ᱨᱮ ᱫᱟᱠᱟ ᱠᱚ ᱡᱚᱢ ᱞᱟᱹᱜᱤᱫ, ᱦᱳᱭ, ᱟᱫᱚ ᱟᱡ ᱠᱷᱚᱱ ᱦᱩᱰᱤᱧ ᱠᱚᱲᱟ ᱦᱚᱸᱭ ᱪᱟᱞᱟᱣ ᱟᱠᱟᱱᱟ, ᱦᱳᱭ, ᱵᱟᱝ ᱟᱡ ᱵᱚᱠᱚᱛ ᱠᱚᱲᱟ ᱦᱚᱸ ᱱᱟᱦᱟᱜ ᱥᱮᱸᱫᱽᱨᱟ ᱛᱮ ᱪᱟᱞᱟᱣ ᱟᱠᱟᱱ ᱜᱮᱭᱟᱭ᱾ ᱦᱳᱭ᱾ ᱟᱫᱚ ᱩᱱ ᱵᱮᱲᱟ ᱨᱮ ᱡᱚᱠᱷᱚᱱ ᱱᱟᱦᱟᱜ ᱥᱤᱭᱟᱹᱲ ᱱᱟᱹᱭ ᱫᱷᱟᱨᱮ ᱨᱮ ᱫᱟᱠᱟ ᱠᱚ ᱡᱚᱢᱮᱜᱼᱟ, ᱦᱳᱭ, ᱫᱟᱠᱟ ᱯᱚᱴᱚᱢ ᱮ ᱨᱟᱲᱟ ᱠᱮᱫ ᱵᱮᱲᱟ ᱫᱟᱠᱟ ᱯᱚᱴᱚᱢ ᱮ ᱧᱮᱞ ᱠᱮᱜᱼᱟᱭ, ᱦᱳᱭ, ᱫᱟᱠᱟ ᱯᱚᱴᱚᱢ ᱦᱚᱸ ᱢᱟᱭᱟᱢ ᱟᱠᱟᱱᱟ, ᱦᱳᱭ, ᱟᱨ ᱩᱛᱩ ᱯᱷᱩᱲᱩᱜ ᱦᱚᱸ ᱢᱟᱭᱟᱢ ᱟᱠᱟᱱᱟ᱾ ᱟᱪᱪᱷᱟ, ᱟᱪᱪᱷᱟ᱾ ᱚᱱᱟ ᱧᱮᱞ ᱠᱟᱛᱮ ᱟᱡ ᱠᱷᱚᱱ ᱦᱩᱰᱤᱧᱤᱡ ᱮ ᱢᱮᱛᱟᱭ ᱠᱟᱱᱟ, ᱦᱳᱭ, ᱵᱟᱹᱵᱩᱭ ᱢᱮᱛᱟᱭ ᱠᱟᱱᱟ, ᱱᱚᱜᱼᱚᱭ ᱱᱚᱝᱠᱟ ᱫᱟᱠᱟ ᱯᱚᱴᱚᱢ ᱦᱚᱸ ᱢᱟᱭᱟᱢ ᱟᱠᱟᱱᱟ, ᱦᱳᱭ, ᱟᱨ ᱩᱛᱩ ᱯᱷᱩᱲᱩᱜ ᱦᱚᱸ ᱢᱟᱭᱟᱢ ᱟᱠᱟᱱᱟ᱾ ᱟᱪᱪᱷᱟ, ᱟᱢ ᱦᱤᱞᱤ ᱫᱚ ᱠᱟᱹᱣᱲᱟᱹ ᱩᱛᱩ ᱟᱠᱟᱫ ᱞᱟᱝᱟ᱾ ᱦᱮᱸ, ᱠᱟᱹᱣᱲᱟᱹ ᱩᱛᱩ ᱠᱟᱛᱷᱟ ᱫᱚ ᱵᱟᱝ᱾ ᱵᱟᱠᱷᱟᱱ ᱜᱚᱢᱠᱮ, ᱠᱟᱹᱣᱲᱟᱹ ᱩᱛᱩ ᱦᱚᱸ ᱢᱟᱭᱟᱢ ᱞᱮᱠᱟ ᱜᱮ ᱧᱮᱞᱚᱜᱼᱟ᱾ ᱦᱳᱭ, ᱟᱫᱚ ᱢᱮᱱᱮᱫᱼᱟ, ᱯᱟᱪᱷᱮ ᱵᱟᱹᱵᱩ ᱱᱚᱣᱟ ᱠᱚᱫᱚ ᱵᱟᱹᱲᱤᱡ ᱜᱮᱭᱟ᱾ ᱦᱮᱸ? ᱟᱞᱚᱢ ᱫᱚ ᱢᱮᱱᱮᱫᱼᱟ, ᱩᱱ ᱢᱟᱨᱟᱝ ᱵᱤᱨ ᱨᱮ, ᱥᱮᱸᱫᱽᱨᱟ ᱴᱟᱺᱰᱤ ᱨᱮ, ᱵᱚᱭᱦᱟ ᱵᱟᱞᱟᱝ, ᱟᱞᱟᱝ ᱫᱚ ᱵᱟᱞᱟᱝ ᱵᱷᱮᱜᱟᱨᱚᱜᱼᱟ᱾ ᱦᱳᱭ᱾ ᱵᱚᱭᱦᱟ, ᱟᱞᱟᱝ ᱫᱚ ᱥᱩᱯᱩᱨ ᱥᱩᱯᱩᱨ ᱛᱟᱦᱮᱸ ᱠᱟᱛᱮ ᱜᱮ ᱥᱮᱸᱫᱽᱨᱟ ᱵᱤᱨ ᱨᱮᱞᱟᱝ ᱥᱮᱸᱫᱽᱨᱟᱦᱟ᱾ ᱥᱤᱸᱡᱚ ᱠᱚᱞᱟᱝ ᱜᱚᱪᱷᱟ ᱵᱟᱲᱟᱭᱟ᱾ ᱥᱤᱸᱡᱚ ᱫᱚ ᱵᱟᱹᱠᱤᱱ ᱜᱚᱪᱷᱟᱭᱟ᱾ ᱟᱫᱚ ᱡᱚᱠᱷᱚᱱ ᱟᱹᱠᱤᱱ ᱵᱚᱭᱦᱟ ᱥᱩᱯᱩᱨ ᱥᱩᱯᱩᱨ ᱛᱟᱦᱮᱱ ᱨᱮᱭᱟᱜ ᱠᱤᱱ ᱴᱷᱟᱹᱣᱠᱟᱹ ᱟᱠᱟᱫᱼᱟ, ᱦᱳᱭ, ᱟᱫᱚ ᱥᱮᱸᱫᱽᱨᱟ ᱵᱤᱨ ᱡᱚᱠᱷᱚᱱ ᱦᱟᱸᱜ ᱠᱚ ᱪᱟᱞᱟᱜ ᱞᱟᱹᱜᱤᱫ, ᱦᱮᱸ, ᱥᱤᱭᱟᱹᱲ ᱱᱟᱹᱭ ᱫᱷᱟᱨᱮ ᱨᱮ ᱡᱚᱠᱷᱚᱱ ᱫᱟᱠᱟ ᱠᱚ ᱡᱚᱢᱮᱜᱼᱟ, ᱦᱳᱭ, ᱟᱠᱚᱣᱟᱜ ᱠᱟᱲᱦᱟ ᱵᱟᱡᱽᱱᱟ ᱫᱚ ᱵᱤᱨ ᱵᱩᱨᱩ, ᱵᱩᱨᱩ ᱫᱷᱟᱥᱱᱟ ᱨᱮ ᱛᱟᱹᱠᱤᱡ ᱛᱟᱨᱠᱚᱜ ᱠᱟᱱᱟ᱾ ᱢᱮᱱᱠᱷᱟᱱ ᱟᱠᱚᱣᱟᱜ ᱠᱟᱲᱦᱟ ᱵᱟᱡᱽᱱᱟ ᱟᱨ ᱥᱟᱠᱣᱟ ᱥᱟᱰᱮ ᱟᱸᱡᱚᱢ ᱠᱟᱛᱮ ᱜᱮ ᱵᱤᱨ ᱡᱤᱞ ᱠᱚᱦᱚᱸ ᱵᱤᱨ ᱵᱩᱨᱩ ᱨᱮᱠᱚ ᱵᱤᱫᱤᱞ ᱟᱠᱟᱱᱟ᱾ ᱦᱳᱭ᱾ ᱡᱚᱠᱷᱚᱱ ᱵᱤᱨ ᱵᱩᱨᱩ ᱪᱚᱴ ᱠᱷᱚᱱ ᱩᱱᱠᱩ ᱫᱚ ᱥᱤᱭᱟᱹᱲ ᱱᱟᱹᱭ ᱫᱷᱟᱨᱮ ᱥᱮᱸᱫᱽᱨᱟ ᱠᱚᱲᱟᱣᱟᱜ ᱠᱟᱲᱦᱟ ᱵᱟᱡᱽᱱᱟ ᱟᱨ ᱥᱟᱠᱣᱟ ᱥᱟᱰᱮ ᱟᱸᱡᱚᱢ ᱠᱟᱛᱮ ᱠᱚ ᱠᱚᱭᱚᱜ ᱠᱮᱜᱼᱟ ᱡᱮ ᱥᱤᱭᱟᱹᱲ ᱱᱟᱹᱭ ᱫᱷᱟᱨᱮ ᱨᱮ ᱥᱮᱸᱫᱽᱨᱟ ᱠᱚᱲᱟ ᱠᱚᱫᱚ ᱵᱩᱨᱩ ᱵᱩᱨᱩ ᱠᱚ ᱧᱮᱞᱮᱫ ᱠᱚᱣᱟ᱾ ᱦᱳᱭ᱾ ᱟᱫᱚ ᱚᱱᱟᱜᱮ ᱱᱟᱦᱟᱜ ᱵᱤᱨ ᱡᱤᱞᱟᱜ ᱢᱚᱱᱮ ᱨᱮ ᱩᱱ ᱵᱮᱲᱟ ᱚᱠᱟ ᱞᱮᱠᱟ ᱩᱭᱦᱟᱹᱨ ᱦᱤᱡᱩᱜ ᱠᱟᱱᱟ, ᱚᱱᱟᱜᱮ ᱟᱵᱚ ᱱᱚᱣᱟ ᱥᱮᱸᱫᱽᱨᱟ ᱥᱮᱨᱮᱧ ᱚᱠᱟ ᱞᱮᱠᱟ ᱵᱚᱱ ᱥᱮᱨᱮᱧᱟ᱾ ᱥᱮᱸᱫᱽᱨᱟ ᱯᱟᱲᱦᱟ ᱠᱟᱞᱦᱟ ᱵᱟᱡᱟᱱᱟ ᱟᱨ ᱥᱟᱠᱣᱟ ᱥᱟᱰᱮ ᱟᱸᱡᱚᱢ ᱠᱟᱛᱮ, ᱦᱳᱭ᱾ ᱵᱤᱨ ᱵᱩᱨᱩ ᱠᱷᱚᱱ ᱵᱤᱨ ᱡᱤᱞ ᱡᱚᱠᱷᱚᱱ ᱱᱟᱜ ᱥᱤᱭᱟᱹᱲ ᱱᱟᱹᱭ ᱫᱷᱟᱨᱮ ᱠᱚ ᱠᱚᱭᱚᱜ ᱟᱠᱟᱫᱼᱟ, ᱟᱪᱪᱷᱟ᱾ ᱩᱱᱠᱩ ᱫᱚ ᱥᱮᱸᱫᱽᱨᱟ ᱠᱚᱲᱟ ᱠᱚ ᱧᱮᱞᱮᱫ ᱠᱚᱣᱟ ᱥᱤᱭᱟᱹᱲ ᱱᱟᱹᱭ ᱫᱷᱟᱨᱮ ᱨᱮ ᱜᱩᱨᱩᱫ ᱜᱩᱨᱩᱫ ᱢᱮᱱᱟᱜ ᱟᱠᱟᱫ ᱠᱚᱣᱟ᱾ ᱦᱳᱭ᱾ ᱩᱱᱠᱩ ᱧᱮᱞ ᱠᱟᱛᱮ ᱵᱤᱨ ᱡᱤᱞᱟᱜ ᱢᱚᱱᱮ ᱨᱮ ᱩᱭᱦᱟᱹᱨ ᱦᱤᱡᱩᱜ ᱠᱟᱱᱟ, ᱦᱮᱸ᱾ ᱱᱩᱠᱩ ᱢᱟ ᱟᱞᱮ ᱥᱮᱫ ᱜᱮᱠᱚ ᱫᱟᱬᱟ ᱠᱚ ᱠᱟᱱᱟ᱾ ᱫᱟᱬᱟ ᱠᱚ ᱠᱟᱱᱟ᱾ ᱤᱞ ᱛᱤᱧ ᱯᱩᱨᱟᱹᱣ ᱛᱟᱦᱮᱱ ᱠᱷᱟᱱ ᱫᱚ ᱥᱮᱨᱢᱟ ᱥᱚᱨᱚᱜ ᱤᱧ ᱩᱰᱟᱹᱣ ᱨᱟᱠᱟᱵᱼᱟ᱾ ᱦᱮᱸ᱾ ᱟᱨ ᱠᱷᱩᱨᱟᱹ ᱛᱤᱧ ᱠᱮᱴᱮᱡ ᱛᱟᱦᱮᱱ ᱠᱷᱟᱱ ᱫᱚ ᱦᱩᱱᱟᱹᱝ ᱵᱩᱨᱩ ᱪᱚᱴ ᱛᱤᱧ ᱨᱟᱠᱟᱵᱼᱟ᱾ ᱦᱳᱭ᱾ ᱡᱮᱢᱚᱱ ᱥᱮᱸᱫᱽᱨᱟ ᱠᱚᱲᱟ ᱫᱚ ᱟᱞᱚ ᱠᱚ ᱯᱟᱱᱛᱮ ᱧᱟᱢ ᱫᱟᱲᱮᱭᱟᱹᱧ ᱢᱟ᱾ ᱟᱪᱪᱷᱟ᱾ ᱡᱚᱠᱷᱚᱱ ᱚᱱᱠᱟᱱᱟᱜ ᱟᱠᱚᱣᱟᱜ ᱢᱚᱱᱮ ᱨᱮ ᱩᱭᱦᱟᱹᱨ ᱦᱤᱡᱩᱜ ᱠᱟᱱᱟ, ᱦᱳᱭ᱾ ᱥᱮᱸᱫᱽᱨᱟ ᱠᱚᱲᱟ ᱢᱟ ᱥᱮᱸᱫᱽᱨᱟ ᱵᱤᱨ ᱛᱮᱠᱚ ᱨᱟᱠᱟᱵ ᱥᱮᱱᱚᱜ ᱞᱟᱹᱜᱤᱫ, ᱦᱮᱸ᱾ ᱟᱫᱚ ᱥᱮᱸᱫᱽᱨᱟ ᱠᱚᱲᱟ ᱚᱠᱟ ᱞᱮᱠᱟ ᱱᱟᱜ ᱵᱤᱨ ᱵᱩᱨᱩ ᱛᱮ ᱥᱮᱸᱫᱽᱨᱟ ᱠᱚ ᱨᱟᱠᱟᱵ ᱥᱮᱱᱚᱜ ᱠᱟᱱᱟ᱾ ᱵᱤᱨ ᱥᱟᱠᱟᱢ ᱥᱟᱰᱮᱭᱮᱱᱟ ᱵᱩᱨᱩ ᱢᱟᱞᱚ ᱫᱚᱢ ᱨᱮ᱾ ᱵᱤᱨ ᱡᱤᱞ ᱠᱚ ᱵᱤᱨᱤᱫ ᱮᱱᱟ ᱜᱚᱴᱟ ᱵᱩᱨᱩ ᱫᱟᱛᱱᱟ᱾ ᱥᱮᱸᱫᱽᱨᱟ ᱠᱚᱲᱟ ᱥᱤᱠᱟᱹᱨᱤᱭᱟᱹ ᱛᱤᱨᱮ ᱟᱜᱼᱥᱟᱨ ᱠᱟᱹᱯᱤ᱾ ᱚᱠᱚᱭ ᱠᱚ ᱪᱟᱨᱟ ᱧᱩ ᱵᱩᱨᱩ ᱥᱮᱸᱫᱽᱨᱟ ᱠᱚ ᱨᱟᱠᱟᱵ ᱠᱟᱱᱟ᱾ ᱦᱳᱭ᱾ ᱦᱤᱨᱞᱟᱹ ᱢᱟᱨᱟᱝ ᱵᱩᱨᱩ ᱰᱟᱠ ᱮᱢ ᱠᱟᱛᱮ ᱜᱮ ᱵᱤᱨ ᱵᱩᱨᱩ ᱥᱮᱸᱫᱽᱨᱟ ᱫᱚᱠᱚ ᱨᱟᱠᱟᱵ ᱮᱱᱟ᱾ ᱟᱪᱪᱷᱟ᱾ ᱟᱫᱚ ᱡᱚᱠᱷᱚᱱ ᱩᱱᱤ ᱦᱩᱰᱤᱧ ᱠᱚᱲᱟ ᱫᱚ ᱦᱟᱸᱜ ᱵᱤᱨ ᱵᱩᱨᱩ ᱥᱮᱸᱫᱽᱨᱟ ᱛᱮᱫᱚ ᱛᱤᱥ ᱨᱮᱦᱚᱸ ᱵᱟᱭ ᱪᱟᱞᱟᱣ ᱟᱠᱟᱱ ᱛᱟᱦᱮᱸᱫ᱾ ᱦᱳᱭ᱾ ᱟᱫᱚ ᱥᱮᱸᱫᱽᱨᱟ ᱵᱤᱨ ᱨᱮ ᱡᱚᱠᱷᱚᱱ ᱟᱹᱠᱤᱱ ᱵᱚᱭᱦᱟ ᱥᱩᱯᱩᱨ ᱥᱩᱯᱩᱨ ᱠᱤᱱ, ᱦᱮᱸ, ᱥᱩᱯᱩᱨ ᱥᱩᱯᱩᱨ ᱵᱚᱭᱦᱟ ᱠᱤᱱ ᱛᱟᱲᱟᱜ ᱟᱠᱟᱱ ᱠᱷᱟᱱ, ᱦᱳᱭ, ᱟᱫᱚ ᱩᱱ ᱵᱮᱲᱟ ᱩᱱᱤ ᱡᱚᱠᱷᱚᱱ ᱛᱤᱥ ᱨᱮᱦᱚᱸ ᱵᱤᱨ ᱵᱩᱨᱩ ᱥᱮᱸᱫᱽᱨᱟ ᱜᱮ ᱵᱟᱭ ᱪᱟᱞᱟᱣ ᱟᱠᱟᱱᱟ᱾ ᱩᱱᱤ ᱫᱚ ᱡᱟᱸᱜᱟ ᱛᱤ ᱟᱹᱪᱩᱨ ᱠᱟᱛᱮ ᱫᱩᱲᱩᱵ ᱟᱠᱟᱱᱟ᱾ ᱡᱤᱞ ᱠᱚᱠᱚ ᱦᱤᱡᱩᱜ ᱠᱷᱟᱱᱮ ᱠᱚᱞᱥᱟ ᱜᱚᱫ ᱠᱟᱠᱚᱣᱟ᱾ ᱵᱟᱝᱟ, ᱚᱱᱟ ᱫᱚ᱾ ᱦᱮᱸ᱾ ᱟᱫᱚ ᱩᱱᱤ ᱫᱚ ᱱᱟᱦᱟᱜ ᱵᱤᱨ ᱡᱤᱞ ᱪᱮᱛᱟᱱ ᱨᱮ ᱟᱹᱰᱤ ᱜᱮ ᱟᱡᱟᱜ ᱫᱟᱭᱟ ᱫᱩᱞᱟᱹᱲ ᱛᱟᱭ ᱢᱮᱱᱟᱜᱼᱟ᱾ ᱦᱮᱸ᱾ ᱩᱱᱠᱩ ᱫᱚ ᱵᱤᱨ ᱡᱤᱞ ᱵᱚᱭᱦᱟ ᱞᱮᱠᱟᱭ ᱩᱭᱦᱟᱹᱨ ᱠᱚᱣᱟ, ᱦᱮᱸ᱾ ᱪᱮᱬᱮ ᱪᱤᱯᱨᱩᱡ ᱦᱚᱸ ᱜᱟᱛᱮ ᱞᱮᱠᱟᱭ ᱵᱷᱟᱹᱵᱤ ᱠᱚᱣᱟ᱾ ᱢᱮᱱᱠᱷᱟᱱ ᱩᱱᱤ ᱫᱚ, ᱩᱱᱠᱩ ᱫᱚ ᱱᱟᱦᱟᱜ ᱵᱤᱨ ᱡᱤᱞ ᱫᱚ ᱜᱚᱡ ᱜᱮ ᱵᱟᱭ ᱥᱟᱱᱟᱭ ᱠᱟᱱᱟ᱾ ᱟᱪᱪᱷᱟ᱾ ᱡᱚᱠᱷᱚᱱ ᱵᱤᱨ ᱡᱤᱞ ᱜᱚᱡ ᱵᱟᱭ ᱥᱟᱱᱟᱭ ᱠᱟᱱᱟ, ᱡᱚᱛᱚ ᱵᱤᱨ ᱡᱤᱞᱟᱜ ᱢᱚᱦᱚᱨ ᱢᱚᱦᱚᱲᱟ ᱨᱮᱜᱮ ᱢᱟᱭᱟᱢ ᱦᱟᱹᱴᱤᱧ ᱵᱚᱭᱦᱟ ᱦᱟᱜ ᱢᱚᱦᱚᱨ ᱢᱚᱦᱚᱲᱟ ᱜᱮ ᱧᱮᱞ ᱧᱟᱢᱮᱜᱼᱟᱭ᱾ ᱟᱪᱪᱷᱟ᱾ ᱡᱚᱠᱷᱚᱱ ᱵᱤᱨ ᱡᱤᱞ ᱠᱚ ᱠᱟᱢᱥᱟᱣ ᱯᱟᱨᱚᱢ ᱪᱟᱵᱟᱜ ᱠᱟᱱ ᱨᱮᱦᱚᱸ ᱥᱟᱨ ᱵᱟᱭ ᱟᱲᱟᱜ ᱫᱟᱲᱮᱭᱟᱜ ᱠᱟᱱᱟ᱾ ᱦᱮᱸ᱾ ᱟᱫᱚ ᱩᱱ ᱵᱮᱲᱟ ᱱᱟᱛᱮ ᱠᱷᱚᱱ ᱟᱡ ᱫᱟᱫᱟᱭ ᱦᱚᱦᱚᱭᱮᱜᱼᱟ, ᱦᱮᱸ᱾ ᱵᱟᱹᱵᱩᱭ ᱢᱮᱱᱮᱜᱼᱟ, ᱵᱤᱨ ᱡᱤᱞ ᱢᱟᱠᱚ ᱯᱟᱨᱚᱢ ᱪᱟᱵᱟᱜ ᱠᱟᱱᱟ, ᱟᱨ ᱛᱤᱱ ᱮᱱᱟ ᱟᱢ ᱫᱚ ᱥᱟᱨ ᱫᱚᱢ ᱟᱲᱟᱜᱟ? ᱛᱤᱱᱟᱹᱜ ᱜᱷᱟᱹᱲᱤᱡ ᱮᱢ ᱥᱟᱵ ᱠᱟᱜᱼᱟ? ᱟᱫᱚ ᱴᱷᱤᱠ ᱚᱱᱟ ᱵᱮᱲᱟ ᱨᱮ ᱡᱚᱠᱷᱚᱱ ᱟᱡ ᱫᱟᱫᱟ ᱦᱟᱜ ᱟᱲᱟᱝ ᱟᱸᱡᱚᱢ ᱠᱟᱛᱮ ᱥᱟᱨ ᱫᱚᱭ ᱛᱮᱨᱟᱝ ᱠᱮᱜᱼᱟ, ᱦᱮᱸ᱾ ᱮᱱᱠᱷᱟᱱ ᱡᱟᱦᱟᱸ ᱞᱮᱠᱟᱭ ᱩᱭᱦᱟᱹᱨᱮᱫ ᱛᱟᱦᱮᱱ, ᱡᱚᱛᱚ ᱵᱤᱨ ᱡᱤᱞᱟᱜ ᱢᱚᱦᱚᱨ ᱢᱚᱦᱚᱲᱟ ᱨᱮᱜᱮ ᱟᱡ ᱫᱟᱫᱟ ᱦᱟᱜ ᱢᱚᱦᱚᱨ ᱢᱚᱦᱚᱲᱟ ᱧᱮᱞ ᱧᱟᱢᱮᱫ ᱛᱟᱦᱮᱱ᱾ ᱦᱮᱸ᱾ ᱥᱟᱨ ᱟᱲᱟᱜ ᱫᱚᱭ ᱟᱲᱟᱜ ᱠᱮᱜᱼᱟ ᱵᱤᱨ ᱡᱤᱞ ᱨᱮ, ᱮᱱᱠᱷᱟᱱ ᱥᱟᱨ ᱫᱚ ᱠᱷᱮᱧᱪᱮᱨ ᱯᱟᱨᱚᱢᱮᱱᱟ᱾ ᱟᱡ ᱫᱟᱫᱟ ᱦᱟᱜ ᱠᱚᱲᱟᱢ ᱨᱮᱜᱮ ᱥᱟᱨ ᱫᱚ ᱵᱟᱡᱟᱣ ᱮᱱᱟ᱾ ᱮ ᱵᱟᱵᱟ ᱨᱮ᱾ ᱟᱡ ᱫᱟᱫᱟᱭ ᱦᱚᱦᱚ ᱜᱚᱫ ᱠᱮᱜᱼᱟ, ᱵᱟᱹᱵᱩᱭ ᱢᱮᱱᱮᱜᱼᱟ, ᱦᱮᱸ᱾ ᱚᱠᱟ ᱥᱮᱫ ᱥᱟᱨ ᱫᱚᱢ ᱛᱮᱨᱟᱝ ᱠᱮᱜᱼᱟ? ᱦᱮᱸ᱾ ᱤᱧᱮᱢ ᱵᱟᱡᱟᱣ ᱠᱤᱫᱤᱧ ᱫᱚ᱾ ᱟᱪᱪᱷᱟ᱾ ᱟᱡ ᱫᱟᱫᱟ ᱦᱟᱜ ᱟᱲᱟᱝ ᱟᱸᱡᱚᱢ ᱠᱟᱛᱮ ᱡᱚᱠᱷᱚᱱ ᱦᱩᱰᱤᱧ ᱠᱚᱲᱟ ᱫᱟᱹᱲ ᱠᱟᱛᱮ ᱪᱟᱞᱟᱣ ᱮᱱᱟᱭ, ᱦᱳᱭ᱾ ᱧᱮᱞᱮ ᱠᱟᱱᱟᱭ ᱥᱟᱹᱨᱤ ᱜᱮ ᱟᱡᱟᱜ ᱛᱮᱨᱟᱝ ᱥᱟᱨ ᱫᱚ ᱟᱡ ᱫᱟᱫᱟ ᱦᱟᱜ ᱠᱚᱲᱟᱢ ᱨᱮᱜᱮ ᱵᱟᱡᱟᱣ ᱟᱠᱟᱱᱟ᱾ ᱵᱟᱯ ᱨᱮ ᱵᱟᱯ᱾ ᱤᱱᱟᱹ ᱠᱷᱟᱱ ᱜᱮ ᱥᱮᱸᱫᱽᱨᱟ ᱠᱚᱲᱟ ᱠᱚᱭ ᱦᱚᱦᱚ ᱟᱠᱚ ᱠᱟᱱᱟ, ᱦᱳᱭ᱾ ᱦᱤᱡᱩᱜ ᱯᱮᱥᱮ, ᱦᱤᱡᱩᱜ ᱯᱮᱥᱮ, ᱤᱧᱟᱜ ᱛᱮᱨᱟᱝ ᱥᱟᱨ ᱫᱚ ᱤᱧ ᱫᱟᱫᱟ ᱦᱟᱜ ᱠᱚᱲᱟᱢ ᱨᱮ ᱵᱟᱡᱟᱣ ᱟᱠᱟᱱᱟ᱾ ᱥᱮᱸᱫᱽᱨᱟ ᱠᱚᱲᱟ ᱡᱚᱠᱷᱚᱱ ᱠᱚ ᱡᱟᱨᱣᱟᱭᱮᱱᱟ, ᱦᱚᱸ᱾ ᱥᱮᱸᱫᱽᱨᱟ ᱠᱚᱲᱟ ᱠᱚ ᱡᱟᱨᱣᱟᱭᱮᱱ ᱠᱷᱟᱱ, ᱟᱫᱚ ᱩᱱ ᱡᱚᱦᱚᱜ ᱡᱚᱠᱷᱚᱱ ᱦᱟᱸᱜ ᱥᱮᱸᱫᱽᱨᱟ ᱠᱚᱲᱟᱭ ᱞᱟᱹᱭ ᱟᱠᱚ ᱠᱟᱱᱟ, ᱵᱟᱝᱟ, ᱦᱚᱸ᱾ ᱤᱧᱟᱜ ᱛᱮᱨᱟᱝ ᱥᱟᱨ ᱫᱚ ᱤᱧ ᱫᱟᱫᱟ ᱦᱟᱜ ᱠᱚᱲᱟᱢ ᱨᱮ ᱵᱟᱡᱟᱣ ᱮᱱᱟ᱾ ᱦᱳᱭ᱾ ᱵᱤᱨ ᱡᱤᱞ ᱨᱮᱜᱮ ᱥᱟᱨ ᱫᱚᱧ ᱛᱮᱨᱟᱝ ᱞᱮᱜᱼᱟ, ᱦᱳᱭ᱾ ᱟᱨ ᱵᱤᱨ ᱡᱤᱞ ᱦᱚᱸᱭ ᱵᱟᱡᱟᱣ ᱮᱱ ᱜᱮᱭᱟ, ᱢᱮᱱᱠᱷᱟᱱ ᱩᱱᱤ ᱫᱚᱭ ᱵᱷᱤᱸᱫᱟᱹᱲ ᱟᱠᱟᱱᱟ ᱦᱟᱱᱟ ᱢᱮᱨᱟᱞ ᱵᱩᱴᱟᱹ ᱨᱮ, ᱟᱨ ᱫᱟᱫᱟ ᱫᱚᱭ ᱵᱷᱤᱸᱫᱟᱹᱲ ᱮᱱᱟ ᱱᱚᱣᱟ ᱛᱤᱨᱤᱞ ᱵᱩᱴᱟᱹ ᱨᱮ᱾ ᱛᱤᱨᱤᱞ ᱵᱩᱴᱟᱹ ᱨᱮ᱾ ᱟᱫᱚ ᱟᱡ ᱫᱟᱫᱟ ᱵᱟᱧᱪᱟᱣ ᱞᱟᱹᱜᱤᱫ ᱡᱚᱠᱷᱚᱱ ᱠᱚ ᱨᱤᱠᱟᱹ ᱠᱮᱫ ᱨᱮᱦᱚᱸ, ᱦᱳᱭ᱾ ᱟᱡ ᱫᱟᱫᱟ ᱫᱚ ᱵᱟᱝ ᱠᱚ ᱵᱟᱧᱪᱟᱣ ᱫᱟᱲᱮᱭᱟᱜ ᱛᱮᱜᱮᱭᱟ᱾ ᱦᱳᱭ᱾ ᱟᱫᱚ ᱵᱩᱨᱩ ᱨᱮᱱᱟᱜ ᱱᱤᱭᱚᱢ ᱞᱮᱠᱟᱛᱮ ᱩᱱᱤ ᱫᱚ ᱱᱟᱦᱟᱜ ᱵᱤᱨ ᱵᱩᱨᱩ ᱨᱮᱜᱮ ᱠᱚ ᱥᱮᱸᱜᱮᱞ ᱦᱚᱴᱚᱣᱟᱫ ᱫᱮᱭᱟ᱾ ᱦᱳᱭ᱾ ᱟᱨ ᱟᱡᱟᱜ ᱡᱟᱝ ᱵᱟᱦᱟ ᱫᱚ ᱞᱟᱲ ᱥᱟᱠᱟᱢ ᱨᱮ ᱯᱚᱴᱚᱢ ᱠᱟᱛᱮ ᱟᱡᱤᱡ ᱩᱱᱤ ᱵᱚᱠᱚᱛ ᱠᱚᱲᱟ ᱜᱮᱠᱚ ᱮᱢᱟᱫ ᱫᱮᱭᱟ᱾ ᱦᱳᱭ᱾ ᱥᱮᱸᱫᱽᱨᱟ ᱵᱤᱨ ᱡᱚᱠᱷᱚᱱ ᱠᱚ ᱵᱷᱤᱸᱫᱟᱹᱲ ᱮᱱᱟ, ᱦᱳᱭ᱾ ᱵᱤᱨ ᱠᱷᱚᱱ ᱠᱚ ᱨᱩᱣᱟᱹᱲ ᱦᱤᱡᱩᱜ ᱠᱟᱱᱟ, ᱢᱮᱱᱠᱷᱟᱱ ᱠᱩᱠᱢᱩ ᱡᱚᱠᱷᱚᱱ ᱵᱟᱹᱲᱤᱡ ᱜᱮᱭᱟ, ᱟᱪᱪᱷᱟ᱾ ᱟᱡᱤᱡ ᱛᱤᱨᱤ ᱦᱚᱸ ᱟᱡᱟᱜ ᱠᱚᱭᱚᱜ ᱦᱚᱨ ᱨᱮᱜᱮ ᱢᱮᱱᱟᱭᱟ᱾ ᱦᱳᱭ᱾ ᱡᱚᱠᱷᱚᱱ ᱠᱚᱭᱚᱜ ᱦᱚᱨ ᱨᱮ ᱢᱮᱱᱟᱭᱟ, ᱢᱮᱱᱮᱭᱟ, ᱯᱟᱪᱷᱮ ᱵᱤᱨ ᱵᱩᱨᱩ ᱨᱮ ᱪᱮᱫ ᱠᱚ ᱚᱜᱷᱚᱴᱚᱱ ᱜᱷᱚᱴᱟᱜ ᱠᱟᱱᱟ᱾ ᱦᱮᱸ᱾ ᱥᱮᱸᱫᱽᱨᱟ ᱠᱚᱲᱟ ᱡᱚᱠᱷᱚᱱ ᱠᱚ ᱨᱩᱣᱟᱹᱲ ᱦᱤᱡᱩᱜ ᱠᱟᱱᱟ, ᱟᱪᱪᱷᱟ᱾ ᱡᱚᱛᱚ ᱥᱮᱸᱫᱽᱨᱟ ᱠᱚᱲᱟ ᱜᱮ ᱠᱩᱞᱤᱭᱮᱫ ᱠᱚᱣᱟᱭ, ᱦᱳᱭ᱾ ᱵᱟᱹᱵᱩᱭ ᱢᱮᱛᱟᱣ ᱠᱟᱱᱟ, ᱟᱞᱮᱭᱤᱡ ᱫᱚ ᱛᱤᱱ ᱥᱟᱺᱜᱤᱧ ᱨᱮ ᱢᱮᱱᱟᱭᱟ? ᱦᱚᱸ᱾ ᱛᱤᱱ ᱨᱮᱞᱟᱝ ᱦᱤᱡᱩᱜᱼᱟ? ᱦᱳᱭ᱾ ᱡᱚᱛᱚ ᱥᱮᱸᱫᱽᱨᱟ ᱠᱚᱲᱟ ᱜᱮᱠᱚ ᱞᱟᱹᱭᱟᱭ ᱠᱟᱱᱟ, ᱵᱟᱝᱟ, ᱟᱯᱮᱭᱤᱡ ᱫᱚ ᱛᱟᱭᱱᱚᱢ ᱨᱮ ᱢᱮᱱᱟᱭᱟ, ᱦᱚᱸ᱾ ᱦᱤᱡᱩᱜ ᱠᱟᱱ ᱜᱮᱭᱟᱭ ᱦᱟᱸᱜ᱾ ᱦᱚᱸ᱾ ᱡᱚᱠᱷᱚᱱ ᱡᱚᱛᱚ ᱚᱱᱠᱟ ᱜᱮᱠᱚ ᱮᱲᱮᱭᱮ ᱠᱟᱱᱟ, ᱦᱳᱭ᱾ ᱟᱯᱮᱭᱤᱡ ᱫᱚᱭ ᱛᱟᱭᱱᱚᱢ ᱟᱠᱟᱱᱟ, ᱛᱟᱭᱱᱚᱢ ᱟᱠᱟᱱᱟ᱾ ᱟᱡᱟᱜ ᱢᱚᱱᱮ ᱨᱮ ᱩᱭᱦᱟᱹᱨ ᱦᱤᱡᱩᱜ ᱠᱟᱱᱟ, ᱦᱚᱸ᱾ ᱥᱟᱹᱨᱤ ᱜᱮ ᱵᱟᱝ ᱫᱚ ᱫᱟᱜ ᱛᱮᱛᱟᱝ ᱛᱮ, ᱦᱳᱭ᱾ ᱵᱟᱝ ᱫᱚ ᱨᱮᱸᱜᱮᱡ ᱡᱟᱞᱟ ᱛᱮ, ᱵᱟᱝ ᱫᱚ ᱦᱚᱲᱢᱚ ᱞᱟᱸᱜᱟ ᱛᱮ, ᱦᱮᱸ᱾ ᱚᱠᱟ ᱫᱟᱨᱮ ᱵᱩᱴᱟᱹ ᱨᱮᱪᱚ ᱯᱟᱞᱮ ᱫᱩᱲᱩᱵ ᱡᱤᱨᱟᱹᱣ ᱟᱠᱟᱱ ᱛᱮᱜᱮ ᱟᱞᱮᱭᱤᱡ ᱫᱚᱭ ᱛᱟᱭᱱᱚᱢ ᱟᱠᱟᱱᱟ᱾ ᱦᱳᱭ᱾ ᱚᱱᱟ ᱛᱮᱜᱮ ᱯᱟᱞᱮ ᱱᱤᱛᱚᱜ ᱦᱟᱹᱵᱤᱡ ᱵᱟᱭ ᱥᱮᱴᱮᱨᱚᱜ ᱠᱟᱱᱟ᱾ ᱚᱱᱠᱟᱭ ᱟᱹᱵᱤ ᱵᱷᱟᱹᱵᱤᱭᱮᱫᱼᱟ᱾ ᱟᱹᱵᱤ ᱵᱷᱟᱹᱵᱤᱭᱮᱫᱼᱟ᱾ ᱟᱨ ᱡᱩᱫᱤ ᱪᱷᱩᱴᱤ ᱧᱟᱢ ᱟᱠᱟᱫᱮᱭᱟ, ᱮᱱᱠᱷᱟᱱ ᱠᱟᱹᱴᱤᱡ ᱛᱚᱞᱟ ᱠᱤᱱ ᱯᱟᱨᱚᱢ ᱟᱠᱟᱱᱟ᱾ ᱦᱮᱸ᱾ ᱢᱟᱱᱮ ᱱᱚᱣᱟ ᱜᱮ ᱟᱞᱟᱜᱽ ᱟᱞᱟᱜᱽ᱾ ᱟᱫᱚ ᱡᱚᱠᱷᱚᱱ ᱚᱱᱠᱟ ᱚᱱᱠᱟᱛᱮ, ᱦᱮᱸ᱾ ᱡᱚᱠᱷᱚᱱ ᱡᱚᱛᱚ ᱥᱮᱸᱫᱽᱨᱟ ᱠᱚᱲᱟ ᱠᱚ ᱨᱩᱣᱟᱹᱲ ᱪᱟᱵᱟᱜ ᱠᱟᱱᱟ, ᱦᱳᱭ᱾ ᱪᱟᱸᱫᱚ ᱡᱷᱤᱨ ᱡᱷᱤᱨ ᱦᱟᱹᱥᱩᱨᱚᱜ ᱠᱟᱱᱟ, ᱟᱞᱟᱜᱽ ᱟᱞᱟᱜᱽ᱾ ᱱᱤᱛ ᱦᱚᱸ ᱵᱟᱭ ᱧᱮᱞᱚᱜ ᱠᱟᱱᱟ᱾ ᱟᱪᱪᱷᱟ᱾ ᱡᱚᱠᱷᱚᱱ ᱟᱡ ᱠᱷᱚᱱ ᱦᱩᱰᱤᱧᱤᱡ ᱪᱟᱸᱫᱚ ᱦᱟᱹᱥᱩᱨ ᱦᱟᱹᱥᱩᱨ ᱵᱮᱲᱟ, ᱦᱳᱭ᱾ ᱡᱚᱠᱷᱚᱱ ᱞᱮ ᱦᱤᱡᱩᱜ ᱠᱟᱱᱟ, ᱦᱚᱸ᱾ ᱟᱹᱰᱤ ᱜᱚᱥᱚ ᱢᱚᱥᱚ ᱜᱮ ᱧᱮᱞᱚᱜ ᱠᱟᱱᱟ᱾ ᱢᱮᱫ ᱠᱷᱚᱱ ᱢᱮᱫ ᱫᱟᱜ ᱜᱮ ᱡᱚᱨᱚᱜ ᱠᱟᱱᱟ᱾ ᱢᱮᱱᱟᱭ ᱛᱮ ᱱᱤᱛᱚᱜ ᱦᱟᱹᱵᱤᱡ ᱦᱚᱸ ᱵᱟᱭ ᱦᱤᱡᱩᱜ ᱠᱟᱱᱟ᱾ ᱟᱫᱚ ᱩᱱ ᱵᱮᱲᱟ ᱦᱚᱸ ᱩᱱᱤ ᱟᱡᱤᱡ ᱵᱚᱠᱚᱛ ᱠᱚᱲᱟ ᱦᱟᱸᱜ ᱟᱫᱚ ᱚᱠᱟ ᱞᱮᱠᱟᱱ ᱠᱟᱛᱷᱟᱭ ᱢᱮᱱᱮᱫᱼᱟ᱾ ᱫᱟᱫᱟ ᱦᱤᱞᱤ ᱨᱮ ᱧᱮᱧᱮᱞ ᱠᱟᱱ ᱥᱟᱵᱮ ᱞᱟᱛᱟᱨ ᱨᱮ ᱫᱩᱲᱩᱵ ᱠᱟᱛᱮ ᱟᱢ ᱫᱚ ᱦᱤᱞᱤ ᱨᱮ ᱢᱮᱫ ᱫᱟᱜ ᱡᱚᱨᱚ᱾ ᱠᱮᱫᱮᱭᱟ, ᱟᱢ ᱫᱟᱫᱟ ᱫᱚ ᱛᱤᱱ ᱥᱟᱺᱜᱤᱧ ᱨᱮᱯᱮ ᱵᱟᱹᱜᱤ ᱟᱠᱟᱫᱮᱭᱟ? ᱵᱟᱭ ᱞᱟᱹᱭ ᱛᱮᱦᱚᱸ ᱵᱟᱭ ᱜᱟᱱᱚᱜ ᱠᱟᱱᱟ᱾ ᱤᱱᱟᱹ ᱠᱷᱟᱱ ᱜᱮ ᱟᱫᱚᱭ ᱞᱟᱹᱭᱟᱭ ᱠᱟᱱᱟ, ᱦᱤᱞᱤ ᱢᱮᱛᱟᱭ ᱠᱟᱱᱟ, ᱫᱟᱫᱟ ᱫᱚ ᱤᱧᱟᱹᱜ ᱛᱮᱨᱟᱝ ᱥᱟᱵ ᱛᱮᱜᱮ ᱵᱚᱸᱜᱟᱭᱮᱱᱟ᱾ ᱟᱨ ᱫᱟᱫᱟ ᱫᱚ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱤᱧᱟᱹᱜ ᱛᱮᱨᱟᱝ ᱥᱟᱵ ᱫᱚ ᱡᱤᱞ ᱠᱚᱨᱮ ᱠᱷᱚᱱ ᱪᱮᱸᱪᱮᱫ ᱪᱟᱞᱟᱣ ᱮᱱᱟ᱾ ᱫᱟᱫᱟ ᱤᱧᱟᱹᱜ ᱠᱚᱲᱟᱢ ᱨᱮ ᱥᱟᱨ ᱫᱚ ᱵᱟᱡᱟᱣ ᱮᱱᱟ᱾ ᱟᱪᱪᱷᱟ᱾ ᱡᱤᱞ ᱫᱚ ᱵᱷᱤᱸᱫᱟᱹᱲ ᱮᱱᱟ ᱢᱮᱨᱟᱞ ᱵᱩᱴᱟᱹ ᱨᱮ, ᱟᱨ ᱫᱟᱫᱟᱭ ᱵᱷᱤᱸᱫᱟᱹᱲ ᱮᱱᱟ ᱛᱤᱨᱤᱞ ᱵᱩᱴᱟᱹ ᱨᱮ᱾ ᱟᱪᱪᱷᱟ᱾ ᱟᱫᱚ ᱢᱮᱱᱮᱜᱼᱟ, ᱤᱧᱟᱹᱜ ᱥᱟᱵ ᱛᱮᱜᱮ ᱫᱟᱫᱟ ᱫᱚᱭ ᱵᱚᱸᱜᱟᱭᱮᱱᱟ᱾ ᱟᱨ ᱫᱟᱫᱟ ᱫᱚ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱟᱨ ᱛᱮᱥᱟᱨ ᱵᱩᱨᱩ ᱡᱟᱛᱨᱟ ᱧᱮᱞ ᱡᱚᱠᱷᱟ ᱫᱚ ᱤᱧ ᱜᱮ ᱤᱫᱤ ᱛᱚᱨᱟ ᱢᱮᱭᱟ ᱦᱤᱞᱤ᱾ ᱥᱚᱨᱟᱯ ᱪᱮᱫ ᱠᱚ ᱡᱩᱫᱤ ᱱᱮᱛᱟᱨ ᱫᱚ ᱪᱟᱞᱟᱜ ᱥᱟᱱᱟ ᱢᱮᱭᱟ, ᱤᱧ ᱜᱤᱧ ᱤᱫᱤ ᱛᱚᱨᱟ ᱢᱮᱭᱟ ᱦᱤᱞᱤ᱾ ᱟᱫᱚ ᱢᱮᱱᱮᱜᱼᱟ, ᱱᱚᱣᱟ ᱞᱟᱫ ᱥᱟᱠᱟᱢ ᱛᱮ ᱯᱚᱴᱚᱢ ᱠᱟᱛᱮ ᱜᱮ ᱫᱟᱫᱟ ᱫᱚᱧ ᱟᱹᱜᱩ ᱛᱚᱨᱟ ᱟᱠᱟᱫᱮᱭᱟ᱾ ᱦᱮᱸ᱾ ᱟᱨ ᱫᱟᱫᱟ ᱫᱚ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱦᱮᱸ᱾ ᱟᱡ ᱢᱟᱭ ᱢᱟᱱᱟ ᱞᱮᱫᱮ ᱜᱮ ᱛᱟᱦᱮᱱ, ᱠᱩᱠᱢᱩ ᱵᱟᱹᱲᱤᱡ ᱜᱮᱭᱟ᱾ ᱯᱟᱪᱷᱮ ᱵᱤᱨ ᱵᱩᱨᱩ ᱨᱮ ᱪᱮᱫ ᱠᱚ ᱚᱜᱷᱚᱴᱚᱱ ᱜᱷᱚᱴᱟᱜᱼᱟ᱾ ᱜᱷᱚᱴᱟᱜᱼᱟ᱾ ᱢᱮᱱᱠᱷᱟᱱ ᱢᱟᱱᱟ ᱠᱟᱛᱷᱟ ᱵᱟᱭ ᱟᱸᱡᱚᱢ ᱞᱮᱫᱼᱟ, ᱱᱚᱜᱼᱚᱭ ᱱᱚᱝᱠᱟ ᱵᱤᱨ ᱵᱩᱨᱩ ᱨᱮ ᱚᱜᱷᱚᱴᱚᱱ ᱜᱷᱚᱴᱟᱣ ᱮᱱᱟ᱾ ᱦᱚᱸ᱾ ᱢᱮᱱᱠᱷᱟᱱ ᱫᱩᱠ ᱠᱟᱛᱮ ᱟᱡᱤᱡ ᱦᱚᱲ ᱢᱟ ᱵᱟᱭ ᱧᱟᱢᱮᱭᱟ᱾ ᱵᱟᱭ ᱧᱟᱢᱮᱭᱟ᱾ ᱢᱮᱫ ᱠᱷᱚᱱ ᱢᱮᱫ ᱫᱟᱜ ᱜᱮᱥᱮ ᱡᱚᱨᱚᱭᱟᱭ᱾ ᱢᱮᱫ ᱠᱷᱚᱱ ᱥᱩᱞᱩᱡ ᱢᱟᱛᱚ ᱵᱟᱭ ᱡᱚᱨᱚᱭᱟ᱾ ᱥᱩᱞᱩᱡ ᱫᱚ ᱵᱟᱝ᱾ ᱦᱮᱸ᱾ ᱟᱫᱚ ᱨᱟᱜ ᱜᱮᱥᱮ ᱨᱟᱜ ᱦᱚᱢᱚᱨᱟᱭ᱾ ᱡᱟᱦᱟᱸ ᱛᱤᱱᱟᱹᱜ ᱫᱩᱠᱩᱜ ᱨᱮᱦᱚᱸ ᱟᱡᱤᱡ ᱦᱚᱲ ᱢᱟ ᱵᱟᱭ ᱧᱟᱢ ᱫᱟᱲᱮᱭᱟᱭ ᱜᱮᱭᱟ᱾ ᱵᱟᱭ ᱧᱟᱢᱮᱭᱟ, ᱵᱟᱭ ᱧᱟᱢᱮᱭᱟ᱾ ᱟᱫᱚ ᱚᱱᱟ ᱨᱮᱜᱮ ᱠᱚ ᱢᱮᱱᱟ, ᱢᱟᱱᱟ ᱠᱟᱛᱷᱟ ᱫᱚᱠᱚ ᱟᱸᱡᱚᱢᱟ᱾ ᱟᱸᱡᱚᱢᱟ᱾ ᱟᱨ ᱢᱤᱫ ᱦᱚᱲ ᱡᱩᱫᱤ ᱡᱟᱦᱟᱸ ᱥᱮᱫ ᱨᱮ ᱚᱰᱚᱠ ᱩᱛᱟᱹᱨ ᱟᱠᱟᱱ ᱜᱮᱭᱟ, ᱟᱥᱲᱟ ᱠᱷᱚᱱ ᱢᱟᱱᱟ ᱨᱩᱣᱟᱹᱲ ᱦᱚᱸ ᱵᱟᱭ ᱵᱩᱜᱤᱭᱟ᱾ ᱵᱟᱭ ᱵᱩᱜᱤᱭᱟ᱾ ᱟᱫᱚ ᱱᱚᱜᱼᱚ ᱱᱚᱝᱠᱟ ᱵᱚᱭᱦᱟ ᱥᱮᱸᱫᱽᱨᱟ ᱵᱤᱨ ᱨᱮ ᱵᱚᱭᱦᱟ ᱵᱚᱭᱦᱟ ᱠᱤᱱ ᱛᱩᱯᱩᱡ ᱞᱮᱱ ᱤᱫᱤ ᱠᱟᱛᱮ ᱜᱮ ᱱᱤᱛᱚᱜ ᱦᱚᱸ ᱥᱮᱸᱫᱽᱨᱟ ᱵᱤᱨ ᱨᱮ ᱵᱚᱭᱦᱟ ᱥᱩᱯᱩᱨ ᱥᱩᱯᱩᱨ ᱫᱚ ᱵᱟᱝ ᱵᱚᱱ ᱛᱟᱦᱮᱱᱟ᱾ ᱵᱟᱝ ᱵᱚᱱ ᱛᱟᱦᱮᱱᱟ᱾ ᱟᱨ ᱱᱤᱡᱮᱨ ᱡᱟᱶᱟᱭ ᱥᱤᱢ ᱫᱚ ᱥᱮᱸᱫᱽᱨᱟ ᱪᱟᱞᱟᱜ ᱵᱮᱲᱟ ᱨᱮ ᱠᱩᱲᱤ ᱩᱵ ᱠᱟᱲᱟ ᱠᱟᱛᱮ ᱥᱩᱫ ᱥᱟᱯᱷᱟ ᱦᱚᱸ ᱵᱟᱭ ᱵᱩᱜᱤᱭᱟ᱾ ᱠᱟᱲᱟ ᱞᱮᱠᱟ᱾ ᱱᱚᱣᱟ ᱠᱚᱦᱚᱸ ᱠᱟᱲ ᱠᱟᱱᱟ᱾ ᱢᱮᱱᱮᱧ ᱠᱟᱲᱟ ᱞᱮᱠᱟ᱾ ᱠᱟᱲᱟ ᱞᱮᱠᱟ ᱫᱚ ᱵᱟᱝ᱾ ᱦᱮᱸ᱾ ᱟᱫᱚ ᱚᱠᱚᱭ ᱥᱮᱫᱟᱭ ᱠᱷᱚᱱ ᱜᱮ ᱟᱵᱚ ᱥᱟᱶᱛᱟ ᱨᱮ ᱥᱮᱸᱫᱽᱨᱟ ᱫᱚ ᱛᱟᱦᱮᱸᱭᱮᱱᱟ᱾ ᱦᱳᱭ᱾ ᱟᱫᱚ ᱡᱚᱠᱷᱚᱱ ᱦᱟᱸᱜ ᱥᱮᱫᱟᱭ ᱠᱷᱚᱱ ᱜᱮ ᱵᱟᱥᱟ ᱟᱛᱮ ᱠᱚ ᱥᱮᱸᱫᱽᱨᱟᱭᱮᱫ ᱛᱟᱦᱮᱱ, ᱟᱨ ᱡᱚᱠᱷᱚᱱ ᱦᱟᱸᱜ ᱥᱮᱫᱟᱭ ᱵᱟᱥᱟ ᱟᱛᱮ ᱠᱚ ᱥᱮᱸᱫᱽᱨᱟᱭᱮᱫ ᱛᱟᱦᱮᱱ, ᱟᱨ ᱥᱮᱸᱫᱽᱨᱟ ᱵᱤᱨ ᱨᱮ ᱡᱟᱦᱟᱸ ᱨᱮᱠᱚ ᱵᱟᱥᱟᱜ ᱠᱟᱱ ᱛᱟᱦᱮᱱ, ᱦᱳᱭ, ᱚᱱᱟ ᱜᱮ ᱜᱤᱯᱤᱛᱤᱡ ᱟᱠᱷᱲᱟ ᱞᱮᱠᱟ ᱛᱮᱵᱚᱱ ᱢᱮᱛᱟᱜᱟᱜ ᱠᱟᱱᱟ᱾ ᱢᱮᱛᱟᱜᱟᱜ ᱠᱟᱱᱟ᱾ ᱟᱫᱚ ᱚᱠᱚᱭ ᱜᱤᱯᱤᱛᱤᱡ ᱟᱠᱷᱲᱟ ᱨᱮ ᱧᱤᱫᱟᱹ ᱟᱸᱜᱟᱭ ᱞᱟᱹᱜᱤᱫ ᱜᱮ ᱩᱱᱠᱩ ᱥᱮᱸᱫᱽᱨᱟ ᱵᱤᱨ ᱠᱚ ᱟᱠᱚᱣᱟᱜ ᱵᱟᱹᱲᱤᱡ ᱵᱟᱛᱚᱞ ᱠᱟᱛᱷᱟ ᱠᱟᱹᱦᱱᱤ ᱛᱮ ᱧᱤᱫᱟᱹ ᱜᱚᱴᱟ ᱠᱚ ᱟᱸᱫᱳᱲ ᱠᱟᱜᱼᱟ᱾ ᱦᱳᱭ᱾ ᱱᱟᱦᱟᱜ ᱦᱟᱲᱟᱢ ᱛᱚᱨᱟ ᱠᱚᱲᱟ ᱠᱚ ᱛᱤᱨᱤ ᱯᱩᱨᱩᱥ ᱨᱮᱱᱟᱜ ᱠᱟᱛᱷᱟ ᱠᱟᱹᱦᱱᱤ ᱠᱚᱠᱚ ᱞᱟᱹᱭ ᱟᱠᱚᱣᱟ᱾ ᱦᱳᱭ᱾ ᱵᱟᱹᱲᱤᱡ ᱵᱟᱛᱚᱞ ᱠᱟᱛᱷᱟ ᱠᱟᱹᱦᱱᱤ᱾ ᱡᱟᱦᱟᱸ ᱪᱮ ᱟᱵᱚ ᱵᱚᱸᱜᱟ ᱵᱩᱨᱩ ᱴᱷᱟᱶ ᱨᱮ ᱵᱚᱸᱜᱟ ᱵᱩᱨᱩ ᱦᱚᱸ ᱱᱚᱝᱠᱟᱱ ᱵᱟᱹᱲᱤᱡ ᱵᱟᱛᱚᱞ ᱠᱟᱛᱷᱟ ᱠᱟᱹᱦᱱᱤ ᱵᱟᱝ ᱠᱚ ᱥᱟᱦᱟᱣᱟ᱾ ᱟᱨ ᱵᱤᱨ ᱡᱤᱞᱟᱜ ᱢᱟᱭᱟᱢ ᱛᱮ ᱡᱚᱠᱷᱚᱱ ᱵᱤᱨ ᱵᱩᱨᱩ ᱦᱚᱸ ᱪᱷᱩᱛ ᱠᱚᱜᱼᱟ, ᱟᱫᱚ ᱚᱱᱟ ᱪᱷᱩᱛ ᱟᱠᱟᱱ ᱵᱤᱨ ᱵᱩᱨᱩ ᱠᱚ ᱡᱟᱹᱛᱤ ᱨᱩᱣᱟᱹᱲ ᱞᱟᱜᱟᱱ ᱟᱨ ᱚᱱᱟ ᱥᱮᱸᱫᱽᱨᱟ ᱵᱤᱨ ᱠᱷᱚᱱ ᱱᱩᱠᱩ ᱠᱚᱲᱟ ᱠᱚᱦᱚᱸ ᱵᱷᱤᱸᱫᱟᱹᱲ ᱠᱚ ᱞᱟᱜᱟᱱ ᱜᱮ ᱥᱮᱨᱢᱟ ᱥᱚᱨᱚᱜ ᱠᱷᱚᱱ ᱫᱟᱜ ᱮ ᱡᱟᱹᱲᱤᱭᱮᱫ ᱛᱟᱦᱮᱸᱫ᱾ ᱟᱨ ᱫᱟᱜ ᱮ ᱡᱟᱹᱲᱤ ᱞᱮᱠᱷᱟᱱ ᱟᱵᱚ ᱪᱟᱹᱥᱤ ᱟᱹᱰᱤ ᱜᱮᱵᱚᱱ ᱠᱩᱥᱤᱜ ᱠᱟᱱ ᱛᱟᱦᱮᱸᱫ᱾ ᱟᱫᱚ ᱵᱚᱠᱚᱧ, ᱩᱱ ᱠᱷᱚᱱ ᱜᱮ ᱯᱨᱚᱛᱷᱟ ᱦᱮᱡ ᱮᱱᱟ, ᱵᱤᱨ ᱵᱩᱨᱩ ᱵᱚᱱ ᱥᱮᱸᱫᱽᱨᱟ ᱞᱮᱠᱷᱟᱱ ᱟᱨ ᱥᱮᱸᱫᱽᱨᱟ ᱵᱤᱨ ᱨᱮ ᱜᱤᱯᱤᱛᱤᱡ ᱟᱠᱷᱲᱟ ᱨᱮ ᱱᱚᱝᱠᱟ ᱵᱟᱹᱲᱤᱡ ᱵᱟᱛᱚᱞ ᱠᱟᱛᱷᱟ ᱠᱟᱹᱦᱱᱤ ᱵᱚᱱ ᱞᱟᱹᱭ ᱞᱮᱠᱷᱟᱱ ᱫᱟᱜ ᱮ ᱡᱟᱹᱲᱤᱭᱟ ᱢᱮᱱᱛᱮ᱾ ᱟᱫᱚ ᱵᱚᱠᱚᱧ, ᱚᱱᱟ ᱨᱮᱜᱮ ᱱᱤᱛᱚᱜ ᱵᱤᱨ ᱵᱩᱨᱩ ᱵᱟᱝ ᱵᱚᱱ ᱥᱮᱸᱫᱽᱨᱟᱭᱮᱫ ᱨᱮᱦᱚᱸ, ᱮᱱᱠᱷᱟᱱ ᱥᱮᱸᱫᱽᱨᱟ ᱵᱚᱸᱜᱟ ᱞᱮᱠᱟ ᱫᱚᱵᱚᱱ ᱵᱚᱸᱜᱟᱭᱮᱫ ᱜᱮᱭᱟ᱾ ᱡᱟᱦᱟᱸ ᱪᱮ ᱦᱚᱞᱟ ᱜᱤᱯᱤᱛᱤᱡ ᱵᱟᱝ ᱛᱮᱦᱮᱧ, ᱡᱟᱦᱟᱸ ᱧᱤᱫᱟᱹ ᱪᱟᱞᱟᱣᱮᱱ ᱧᱤᱫᱟᱹ ᱜᱤᱯᱤᱛᱤᱡ ᱟᱠᱷᱲᱟ ᱦᱚᱸ ᱵᱚᱱ ᱵᱮᱱᱟᱣᱮᱫ ᱜᱮᱭᱟ᱾ ᱟᱨ ᱚᱱᱟ ᱜᱤᱯᱤᱛᱤᱡ ᱟᱠᱷᱲᱟ ᱨᱮ ᱱᱤᱛᱚᱜ ᱦᱚᱸ ᱵᱟᱹᱲᱤᱡ ᱵᱟᱛᱚᱞ ᱠᱟᱛᱷᱟ ᱠᱟᱹᱦᱱᱤ ᱵᱚᱱ ᱞᱟᱹᱭᱮᱫ ᱜᱮᱭᱟ᱾ ᱚᱱᱟ ᱛᱮᱜᱮ ᱯᱟᱞᱮ ᱦᱚᱞᱟ ᱫᱚ ᱥᱚᱠᱛᱚᱭ ᱫᱟᱜ ᱠᱮᱜᱼᱟ᱾ ᱦᱮᱸ᱾ ᱟᱫᱚ ᱡᱚᱠᱷᱚᱱ ᱦᱟᱸᱜ ᱵᱚᱞᱚ ᱞᱮᱜᱮᱧ, ᱟᱫᱚ ᱟᱨᱦᱚᱸ ᱧᱟᱢ ᱠᱮᱫᱟ᱾ ᱚᱱᱟ ᱠᱷᱚᱱ ᱜᱮ ᱵᱚᱠᱚᱧ ᱦᱟᱸᱜ ᱵᱤᱨ ᱥᱤᱝᱨᱟᱹᱭ ᱫᱚ ᱮᱛᱚᱦᱚᱵ ᱮᱱᱟ᱾ ᱟᱫᱚ ᱩᱱᱠᱩ ᱥᱮᱸᱫᱽᱨᱟ ᱠᱚᱲᱟ ᱛᱤᱱ ᱡᱚᱦᱚᱜ ᱠᱚ ᱨᱩᱣᱟᱹᱲ ᱦᱤᱡᱩᱜᱼᱟ ᱟᱹᱛᱩ ᱴᱚᱞᱟ ᱛᱮ, ᱟᱫᱚ ᱩᱱᱠᱩ ᱠᱚᱭᱚᱜ ᱫᱟᱨᱟᱢ ᱨᱮ ᱡᱟᱦᱟᱸ ᱛᱤᱱᱟᱹᱜ ᱧᱮᱧᱮᱞᱤᱭᱟᱹ ᱠᱚᱠᱚ ᱛᱟᱦᱮᱱᱟ, ᱟᱹᱛᱩ ᱨᱤᱱ ᱴᱚᱞᱟ ᱨᱤᱱ, ᱩᱱᱠᱩ ᱫᱟᱨᱟᱢ ᱫᱟᱜ ᱠᱚ ᱞᱟᱹᱜᱤᱫ ᱡᱟᱦᱟᱸ ᱛᱤᱱᱟᱹᱜ ᱠᱩᱲᱤ ᱠᱚᱲᱟ ᱦᱟᱱᱛᱮ ᱠᱚ ᱡᱟᱨᱣᱟ ᱠᱚᱜᱼᱟ, ᱩᱱᱠᱩ ᱥᱟᱢᱟᱝ ᱨᱮᱜᱮ ᱥᱚᱢᱟᱡᱽ ᱥᱟᱶᱛᱟ ᱨᱮᱱᱟᱜ ᱠᱟᱛᱷᱟ ᱠᱟᱹᱦᱱᱤ ᱞᱟᱹᱭ ᱠᱟᱛᱮ ᱩᱱᱠᱩᱣᱟᱜ ᱢᱚᱱᱮ ᱡᱤᱣᱤ ᱠᱚ ᱨᱟᱹᱥᱠᱟᱹ ᱦᱚᱪᱚᱭᱮᱫ ᱛᱟᱦᱮᱸᱫ᱾ ᱡᱟᱦᱟᱸ ᱪᱮ ᱵᱚᱠᱚᱧ, ᱟᱵᱚ ᱥᱟᱶᱛᱟ ᱨᱮ ᱥᱤᱧ ᱥᱤᱝᱨᱟᱹᱭ, ᱥᱟᱶᱛᱟ ᱥᱤᱝᱨᱟᱹᱭ ᱟᱨ ᱵᱟᱝ ᱥᱚᱢᱟᱡᱽ ᱥᱤᱝᱨᱟᱹᱭ ᱞᱮᱠᱟᱛᱮ ᱛᱟᱦᱮᱸ ᱟᱹᱜᱩᱭᱮᱱᱟ᱾ ᱦᱳᱭ᱾ ᱟᱨ ᱛᱟᱦᱮᱸ ᱟᱹᱜᱩᱱᱟ᱾ ᱟᱪᱪᱷᱟ᱾ ᱛᱟᱦᱮᱸ ᱟᱹᱜᱩ᱾ ᱟᱫᱚ ᱱᱚᱣᱟ ᱠᱟᱹᱦᱱᱤ ᱫᱚ ᱱᱤᱱᱟᱹᱜ ᱨᱮᱜᱮ ᱢᱩᱪᱟᱹᱫ ᱟᱠᱟᱱᱟ᱾ ᱟᱫᱚ ᱤᱧ ᱯᱟᱦᱴᱟ ᱠᱷᱚᱱ ᱢᱤᱫᱴᱟᱝ ᱜᱟᱱ ᱨᱟᱦᱟ ᱨᱟᱥᱤᱧ ᱟᱹᱲᱛᱤ ᱛᱮ ᱱᱩᱠᱤᱱ ᱜᱚᱢᱠᱮ ᱛᱟᱹᱠᱤᱱ ᱟᱨᱦᱚᱸ ᱦᱩᱰᱤᱧ ᱢᱟᱪᱷᱟ ᱨᱟᱥᱮ ᱠᱤᱱ ᱟᱹᱲᱛᱤ ᱟᱸᱡᱚᱢ ᱟᱵᱚᱱᱟ᱾ ᱚᱱᱮ ᱠᱚ ᱢᱮᱱᱟ, ᱥᱟᱭᱟ ᱥᱟᱹᱲᱤ ᱦᱚᱨᱚᱜ ᱠᱟᱛᱮ ᱠᱩᱲᱤ ᱟᱹᱰᱤ ᱜᱮᱠᱚ ᱪᱷᱟᱴᱚᱜ᱾ ᱥᱟᱭᱟ ᱥᱟᱹᱲᱤ ᱦᱚᱨᱚᱜ ᱠᱟᱛᱮ ᱠᱩᱲᱤ ᱟᱹᱰᱤ ᱜᱮᱠᱚ ᱪᱷᱟᱴᱚᱜ᱾ ᱚᱠᱟ ᱥᱮᱱᱚᱜ ᱵᱮᱲᱟ ᱱᱟᱥᱮ ᱦᱚᱸ ᱵᱟᱠᱚ ᱟᱴᱚᱜ᱾ ᱨᱮᱰᱤ ᱠᱟᱱᱟ ᱠᱚ, ᱦᱤᱡᱩᱜ ᱠᱟᱱᱟ ᱠᱚ, ᱯᱨᱟᱭᱤᱡᱽ ᱮᱢ ᱵᱟᱠᱷᱨᱟ ᱦᱟᱸᱜ, ᱦᱮᱸ ᱥᱮ? ᱟᱫᱚ ᱯᱟᱥᱯᱳᱨᱴ ᱫᱚ ᱱᱟᱥᱮᱱᱟᱜ ᱵᱚ ᱟᱴᱠᱟᱣ, ᱢᱤᱫ ᱰᱚᱸᱰᱮᱠ ᱠᱷᱚᱱ ᱯᱨᱟᱭᱤᱡᱽ ᱵᱮᱥᱤ ᱦᱩᱭᱩᱜᱼᱟ, ᱠᱩᱥᱤᱭᱟᱜ ᱱᱟᱥᱮᱱᱟᱜ ᱫᱮᱠᱷᱟᱣ᱾ ᱟᱫᱚ ᱯᱟᱵᱽᱞᱤᱠ ᱜᱮ᱾ ᱨᱮᱰᱤ ᱠᱟᱱᱟ ᱠᱚ, ᱠᱷᱟᱹᱞᱤ ᱨᱮᱰᱤ ᱠᱟᱱᱟ ᱠᱚ, ᱨᱮᱰᱤ ᱠᱟᱱᱟ ᱠᱚ᱾ ᱟᱢᱟᱜ ᱡᱚᱱᱚ᱾ ᱢᱤᱰᱤᱭᱟ ᱠᱚ᱾ ᱥᱚᱨᱠᱟᱨ ᱯᱟᱥᱴᱟ ᱟᱹᱛᱩ ᱨᱤᱱᱤᱡ ᱠᱟᱴᱷᱤᱱ ᱴᱚᱞᱟ ᱟᱹᱛᱩ ᱨᱤᱱᱤᱡ ᱡᱤᱛᱨᱟᱹᱭ ᱥᱚᱨᱮᱱ ᱜᱚᱢᱠᱮ, ᱥᱚᱨᱤ, ᱡᱤᱛᱨᱟᱹᱭ ᱢᱩᱨᱢᱩ ᱜᱚᱢᱠᱮ ᱛᱟᱹᱠᱤᱱ ᱱᱩᱠᱤᱱ ᱡᱚᱠᱟᱨ ᱯᱟᱥᱴᱟ ᱥᱤᱨᱯᱟᱹ ᱠᱤᱱ ᱮᱢ ᱪᱟᱞ ᱟᱹᱠᱤᱱ ᱞᱟᱹᱜᱤᱫ᱾ ᱱᱚᱰᱮ ᱫᱚ ᱚᱫᱟ ᱠᱟᱱᱟ ᱪᱮ? ᱱᱤᱛᱚᱜ ᱱᱚᱰᱮᱧ ᱫᱩᱲᱩᱵ ᱮᱱᱟ, ᱟᱨᱦᱚᱸᱧ ᱚᱫᱟᱭᱮᱱᱟ᱾ ᱵᱟᱭ ᱫᱩᱲᱩᱵᱟ, ᱵᱮᱥ ᱠᱟᱱᱟ ᱱᱤᱛᱚᱜ᱾ ᱟᱫᱚ ᱱᱤᱛᱚᱜ ᱫᱚ ᱱᱩᱠᱤᱱ ᱜᱚᱢᱠᱮ ᱛᱤᱠᱤᱱ ᱱᱩᱠᱤᱱ ᱟᱹᱲᱛᱤ ᱟᱸᱡᱚᱢ ᱧᱚᱜ ᱟᱵᱚᱱᱟ᱾ ᱵᱤᱡᱚᱭ ᱢᱟᱹᱡᱷᱤ, ᱟᱹᱛᱩ ᱟᱥᱩᱨ ᱪᱷᱟᱯᱟᱨ, ᱨᱟᱹᱥᱠᱟᱹ ᱛᱮ ᱥᱤᱨᱯᱟᱹ ᱮᱢ ᱥᱟᱱᱟ ᱟᱠᱟᱫ ᱠᱤᱱᱟ᱾ ᱢᱟ ᱟᱹᱵᱤᱱ ᱦᱚᱸ ᱟᱹᱰᱤ ᱩᱥᱟᱹᱨᱟ ᱱᱚᱣᱟ ᱪᱷᱟᱢᱰᱟ ᱪᱮᱛᱟᱱ ᱛᱮ ᱨᱟᱠᱟᱵ ᱪᱟᱞᱟᱜ ᱵᱤᱱ ᱟᱨ ᱥᱤᱨᱯᱟᱹ ᱮᱢ ᱪᱟᱞ ᱟᱠᱚ᱾ ᱟᱵᱚ ᱰᱮᱥᱟ ᱵᱩᱨᱩ ᱥᱮᱸᱫᱽᱨᱟ ᱠᱚᱢᱤᱴᱤ ᱯᱨᱮᱥᱤᱰᱮᱱᱴ ᱜᱚᱢᱠᱮ, ᱥᱚᱨᱤ, ᱵᱷᱟᱭᱤᱥ ᱯᱨᱮᱥᱤᱰᱮᱱᱴ ᱥᱩᱱᱟ ᱠᱤᱥᱠᱩ ᱛᱤᱠᱤᱱ, ᱱᱩᱠᱤᱱ ᱦᱚᱸ ᱨᱟᱹᱥᱠᱟᱹ ᱛᱮ, ᱦᱮᱞᱳ, ᱥᱚᱨᱤ, ᱥᱩᱱᱟ ᱢᱩᱨᱢᱩ ᱛᱤᱠᱤᱱ, ᱱᱩᱠᱤᱱ ᱦᱚᱸ ᱨᱟᱹᱥᱠᱟᱹ ᱛᱮ ᱥᱤᱨᱯᱟᱹ ᱮᱢ᱾ ᱵᱤᱨᱚᱢ ᱦᱮᱢᱵᱨᱚᱢ ᱟᱨ ᱥᱩᱱᱟ ᱢᱩᱨᱢᱩ᱾ ᱟᱹᱜᱩᱭ ᱢᱮ ᱢᱟᱜ ᱨᱚᱦᱚᱲ ᱦᱮᱸᱥᱮᱞ᱾ ᱦᱮᱸᱥᱮᱞ᱾ ᱫᱟᱹᱭ ᱫᱟᱫᱟ ᱦᱟᱛᱚᱢ ᱠᱩᱢᱟᱹᱝ ᱠᱩᱥᱤ ᱞᱟᱹᱜᱤᱫ ᱵᱟᱹᱦᱩᱢ ᱟᱹᱜᱩᱭ ᱠᱷᱟᱱ ᱛᱟᱦᱮᱱ ᱢᱟᱭ ᱮᱥᱮᱞ᱾ ᱮᱛᱮ ᱮᱥᱮᱞ ᱵᱟᱹᱦᱩ ᱫᱚ ᱡᱩᱫᱤ ᱪᱮᱫ ᱦᱚᱸ ᱵᱟᱭ ᱠᱟᱹᱢᱤᱭᱟ, ᱮᱱᱠᱷᱟᱱ ᱪᱮᱫ ᱫᱮᱭᱟ ᱠᱚᱨᱮᱢ ᱡᱟᱞ ᱵᱟᱲᱟᱭᱟ? ᱡᱟᱞ ᱫᱚ ᱛᱟᱞᱟᱝ ᱵᱟᱢ ᱡᱟᱞᱮ, ᱮᱥᱮᱞ ᱠᱚᱜᱮ ᱠᱚ ᱠᱩᱥᱤᱭᱟᱠᱚ ᱠᱟᱱᱟ᱾ ᱪᱮᱫ ᱞᱮᱠᱟ ᱨᱮ ᱮᱥᱮᱞ? ᱟᱭᱳ ᱵᱟᱵᱟ ᱦᱚᱸᱭ ᱢᱮᱱᱟ, ᱵᱟᱹᱵᱩ ᱞᱟᱹᱜᱤᱫ ᱫᱚ ᱠᱟᱹᱴᱤᱡ ᱢᱟᱨᱥᱟᱞ ᱫᱷᱟᱨᱟ ᱠᱚᱵᱚᱱ ᱟᱹᱜᱩ ᱠᱚᱣᱟ᱾ ᱦᱮᱸ᱾ ᱪᱮ ᱵᱟᱝᱟ? ᱦᱳᱭ᱾ ᱚᱱᱟ ᱛᱮᱠᱚ ᱢᱮᱱᱟ, ᱵᱮᱥ ᱡᱩᱞᱩᱜ ᱥᱟᱦᱟᱱᱮ ᱧᱟᱢ ᱠᱷᱟᱱ ᱵᱩᱨᱩ ᱠᱷᱚᱱᱟᱜ ᱟᱹᱜᱩᱭ ᱢᱮ ᱢᱟᱜ ᱨᱚᱦᱚᱲ ᱦᱮᱸᱥᱮᱞ᱾ ᱦᱮᱸ᱾ ᱫᱟᱹᱭ ᱫᱟᱫᱟ ᱦᱟᱛᱚᱢ ᱠᱩᱢᱟᱹᱝ ᱠᱩᱥᱤ ᱞᱟᱹᱜᱤᱫ ᱵᱟᱹᱦᱩ ᱟᱹᱜᱩᱭ ᱠᱷᱟᱱ ᱛᱟᱦᱮᱱ ᱢᱟᱭ ᱮᱥᱮᱞ᱾ ᱮᱱᱠᱷᱟᱱ ᱫᱚ ᱮᱥᱮᱞ ᱵᱟᱹᱦᱩ ᱟᱹᱜᱩᱭ ᱨᱮᱦᱚᱸ, ᱦᱮᱸ, ᱦᱮᱸᱫᱮ ᱴᱷᱮᱱ ᱜᱮᱢ ᱠᱩᱥᱤᱭᱟᱭᱟ᱾ ᱪᱮᱫ ᱞᱮᱠᱟ ᱨᱮ ᱦᱮᱸᱫᱮ ᱴᱷᱮᱱ ᱮᱢ ᱠᱩᱥᱤᱭᱟᱭᱟ? ᱦᱮᱸᱫᱮ ᱴᱷᱮᱱ ᱜᱮᱢ ᱠᱩᱥᱤᱭᱟᱭᱟ ᱛᱟᱞᱟᱝ᱾ ᱮᱥᱮᱞᱤᱡ ᱨᱮᱦᱚᱸ ᱦᱮᱸᱫᱮ ᱴᱷᱮᱱ ᱜᱮᱢ ᱠᱩᱥᱤᱭᱟᱭᱟ᱾ ᱦᱮᱸᱫᱮ ᱴᱷᱮᱱ ᱜᱮᱢ ᱠᱩᱥᱤᱭᱟᱭᱟ᱾ ᱦᱮᱸ᱾ ᱪᱮᱫ ᱞᱮᱠᱟ ᱨᱮ? ᱟᱪᱪᱷᱟ᱾ ᱵᱚᱦᱚᱜ ᱛᱟᱭ ᱡᱩᱫᱤ ᱡᱳᱨ ᱯᱟᱺᱰᱩᱣᱟ, ᱩᱱᱤ ᱪᱮᱫ ᱮᱢ ᱠᱩᱥᱤᱭᱟᱭᱟ? ᱮᱱᱠᱷᱟᱱ ᱵᱚᱦᱚᱜ ᱯᱟᱺᱰᱩ ᱠᱷᱟᱱ ᱵᱟᱢ ᱠᱩᱥᱤᱭᱟᱭᱟ᱾ ᱵᱟᱢ ᱠᱩᱥᱤᱭᱟᱭᱟ, ᱵᱚᱦᱚᱜ ᱛᱟᱭ ᱦᱮᱸᱫᱮ ᱛᱟᱦᱮᱱ ᱢᱟ, ᱮᱱᱟᱢ ᱠᱩᱥᱤᱭᱟᱭᱟ᱾ ᱮᱱᱟᱢ ᱠᱩᱥᱤᱭᱟᱭᱟ᱾ ᱚᱸᱰᱮ ᱠᱚ ᱢᱮᱱᱟ, ᱯᱚᱛᱟᱢ ᱵᱷᱤᱛ ᱫᱚ ᱪᱮᱦᱨᱟ ᱧᱮᱞᱚᱜᱼᱟ ᱨᱚᱦᱚᱲ ᱠᱟᱛᱮ ᱮᱱᱟᱝ᱾ ᱦᱮᱸ᱾ ᱥᱩᱫᱟᱹᱨ ᱠᱟᱛᱮ ᱫᱚᱢ ᱩᱭᱦᱟᱹᱨᱮᱭᱟ ᱪᱷᱩᱰᱟᱹᱨ ᱠᱟᱛᱮ ᱮᱱᱟᱝ᱾ ᱦᱳᱭ᱾ ᱨᱚᱫᱚ ᱰᱟᱝᱨᱤ ᱠᱚ ᱜᱮᱨ ᱫᱟᱲᱮᱭᱟᱭᱟ ᱢᱟᱹᱲᱤ ᱠᱟᱛᱮ ᱮᱱᱟᱝ᱾ ᱦᱮᱸ᱾ ᱰᱟᱺᱜᱩᱣᱟᱹ ᱠᱚᱲᱟ ᱫᱚ ᱩᱭᱦᱟᱹᱨ ᱛᱤᱭᱳᱜᱚᱜᱼᱟ ᱨᱟᱺᱰᱤ ᱠᱟᱛᱮ ᱮᱱᱟᱝ᱾ ᱟᱨ ᱨᱚ ᱫᱚᱠᱚ ᱟᱹᱪᱩᱨᱚᱜᱼᱟ ᱴᱟᱺᱰᱤ ᱠᱟᱛᱮ ᱮᱱᱟᱝ᱾ ᱦᱚᱲ ᱫᱚᱠᱚ ᱡᱤᱨᱟᱹᱜᱼᱟ ᱴᱟᱺᱰᱤ ᱠᱟᱛᱮ᱾ ᱦᱳᱭ᱾ ᱟᱨᱮᱢ ᱪᱤᱠᱟᱹᱭᱟ ᱠᱟᱱᱟ? ᱠᱟᱹᱴᱤᱡ ᱠᱚᱲᱟ ᱠᱩᱲᱤ ᱜᱤᱫᱽᱨᱟᱹ ᱨᱚᱲ ᱜᱮ ᱞᱚᱴᱚ ᱞᱚᱴᱚ᱾ ᱟᱨ ᱛᱚᱵᱮ? ᱠᱟᱹᱴᱤᱡ ᱠᱚᱲᱟ ᱠᱩᱲᱤ ᱜᱤᱫᱽᱨᱟᱹ ᱨᱚᱲ ᱜᱮ ᱞᱚᱴᱚ ᱞᱚᱴᱚ᱾ ᱦᱮᱸ᱾ ᱟᱹᱣᱨᱤ ᱦᱚᱲᱢᱚ ᱯᱟᱠᱚᱲᱚᱜ ᱠᱷᱚᱱ ᱠᱩᱪᱤ ᱨᱮᱜᱮ ᱠᱚ ᱡᱚᱴᱚ᱾ ᱪᱤᱠᱟᱹᱭᱟ, ᱱᱮᱛᱟᱨ ᱠᱚᱲᱟ ᱠᱩᱲᱤ ᱥᱟᱞᱯᱷᱮᱴ ᱠᱚ ᱡᱚᱢᱮᱜᱼᱟ ᱯᱟᱞᱮ᱾ ᱢᱩᱱᱜᱟᱹ ᱟᱲᱟᱜ ᱠᱚᱦᱲᱟ ᱵᱷᱟᱡᱟ ᱠᱩᱲᱤ ᱠᱩᱲᱤ ᱵᱟᱠᱚ ᱴᱷᱤᱠᱟᱹᱭᱟ ᱤᱥᱤᱱ ᱪᱮ ᱵᱮᱨᱮᱞ᱾ ᱫᱟᱜ ᱮᱱ ᱛᱮᱯᱮ ᱟᱸᱫᱟᱜ ᱪᱟᱵᱟᱜ ᱠᱟᱱᱟ ᱜᱟᱱᱟ ᱜᱟᱱᱟ ᱫᱚ ᱦᱮᱨᱮᱞ᱾ ᱟᱹᱰᱤ ᱢᱩᱥᱠᱤᱞ᱾ ᱚᱱᱮ ᱠᱚ ᱢᱮᱱᱟ, ᱪᱟᱥ ᱜᱟᱱ ᱢᱮ ᱪᱟᱹᱥᱤ ᱦᱩᱭ ᱠᱷᱟᱱᱮᱢ ᱛᱩᱲᱤ, ᱠᱟᱛᱷᱟ ᱜᱟᱱ ᱢᱮ ᱠᱚᱲᱟ ᱯᱚᱴᱟᱣᱮ ᱠᱷᱟᱱᱮᱢ ᱠᱩᱲᱤ᱾ ᱠᱩᱲᱤ᱾ ᱟᱹᱛᱷᱟᱹᱣᱲᱤ ᱫᱚ ᱠᱚᱲᱟ ᱠᱩᱲᱤ ᱟᱞᱚᱯᱮ ᱠᱩᱞᱤ ᱠᱚᱣᱟ, ᱵᱟᱠᱷᱟᱱ ᱵᱟᱹᱦᱩ ᱠᱩᱲᱤ ᱠᱚᱴᱷᱮᱱ ᱫᱚᱯᱮ ᱯᱟᱲᱟᱜ ᱜᱮᱭᱟ ᱪᱮᱛᱟ᱾ ᱟᱨ ᱤᱥᱤᱱ ᱜᱟᱱ ᱠᱟᱛᱮ ᱠᱚᱲᱟ ᱵᱚᱱ ᱫᱷᱟᱹᱭ ᱢᱮ, ᱵᱟᱠᱷᱟᱱ ᱵᱟᱝᱠᱷᱟᱱ ᱪᱟᱞᱟᱜ ᱜᱮᱭᱟ ᱮᱴᱟᱜ᱾ ᱮᱴᱟᱜ᱾ ᱚᱱᱮ ᱠᱚ ᱢᱮᱱᱟ, ᱵᱤᱞᱟᱹᱛ ᱫᱤᱥᱚᱢ ᱛᱩᱨᱠᱤ ᱦᱟᱥᱟ᱾ ᱵᱤᱞᱟᱹᱛ ᱫᱤᱥᱚᱢ ᱛᱩᱨᱠᱤ ᱦᱟᱥᱟ ᱱᱟᱥᱮ ᱞᱮᱵᱮᱫ ᱛᱮ ᱞᱚᱥᱚᱫᱚᱜ᱾ ᱦᱳᱭ᱾ ᱵᱤᱞᱟᱹᱛ ᱫᱤᱥᱚᱢ ᱛᱩᱨᱠᱤ ᱦᱟᱥᱟ ᱱᱟᱥᱮ ᱞᱮᱵᱮᱫ ᱛᱮ ᱞᱚᱥᱚᱫᱚᱜ᱾ ᱟᱨ ᱱᱮᱛᱟᱨ ᱠᱩᱲᱤ ᱡᱟᱦᱟᱸ ᱛᱤᱱᱟᱹᱜ ᱵᱟᱝ ᱥᱟᱹᱲᱤ ᱠᱚ ᱵᱟᱸᱫᱮ, ᱵᱟᱹᱠᱤ ᱵᱩᱠᱟ ᱫᱮᱭᱟ ᱵᱟᱝ ᱮᱥᱮᱫᱚᱜ᱾ ᱱᱟᱦᱟᱜ ᱠᱩᱲᱤ ᱠᱚ ᱥᱟᱡᱟᱣ ᱠᱟᱱᱟ ᱡᱩᱣᱟᱹᱱ ᱠᱚᱲᱟ ᱟᱸᱫᱷᱟ ᱜᱮ᱾ ᱦᱳᱭ᱾ ᱱᱟᱦᱟᱜ ᱠᱩᱲᱤ ᱠᱚ ᱥᱟᱡᱟᱣ ᱠᱟᱱᱟ ᱡᱩᱣᱟᱹᱱ ᱠᱚᱲᱟ ᱟᱸᱫᱷᱟ ᱜᱮ᱾ ᱤᱛᱤᱭᱟ ᱡᱟᱹᱠᱤᱴ ᱫᱚᱠᱚ ᱡᱟᱹᱠᱤᱴ ᱠᱚ ᱠᱟᱱ ᱜᱮᱭᱟ, ᱢᱮᱱᱠᱷᱟᱱ ᱫᱮᱭᱟ ᱯᱟᱴᱷᱟ ᱫᱚ ᱜᱚᱴᱟ ᱯᱷᱟᱫᱟ ᱜᱮ᱾ ᱚᱱᱟ ᱫᱚ ᱠᱟᱱ ᱛᱟᱞᱟᱝ ᱴᱮᱞᱚᱨ ᱠᱷᱟᱹᱛᱤᱨ ᱛᱮᱠᱚ ᱚᱱᱠᱟᱭᱟ ᱱᱮᱛᱟᱨ ᱠᱚᱲᱟ᱾ ᱠᱚᱲᱟ ᱠᱷᱟᱹᱛᱤᱨ ᱛᱮᱫᱚ ᱪᱮᱫ ᱞᱮᱠᱟ? ᱪᱮᱫ ᱡᱟᱛᱨᱟ ᱯᱟᱛᱟ ᱨᱮ ᱱᱩᱱᱟᱹᱜ ᱠᱚᱲᱟ ᱠᱚ ᱡᱟᱣᱨᱟ, ᱩᱱᱠᱩ ᱡᱚᱦᱟᱨᱟᱭᱟ ᱪᱮ ᱵᱟᱝᱟ? ᱠᱚᱲᱟ ᱫᱚ ᱪᱤᱠᱟᱹ ᱡᱚᱦᱟᱨ ᱡᱚᱦᱚᱜ ᱫᱚᱠᱚ ᱨᱟᱹᱵᱩᱲᱮᱫ ᱠᱚᱣᱟ ᱪᱮ? ᱨᱟᱹᱵᱩᱲ ᱫᱚ ᱛᱟᱞᱟᱝ ᱵᱟᱝᱟ, ᱱᱮᱛᱟᱨ ᱢᱟ ᱚᱱᱞᱟᱭᱤᱱ ᱠᱞᱟᱥᱢᱮᱴ ᱯᱮᱲᱟ, ᱢᱟᱢᱩ ᱦᱟᱛᱚᱢ ᱦᱚᱯᱚᱱ ᱯᱮᱲᱟ᱾ ᱟᱹᱰᱤ ᱜᱟᱱ ᱯᱮᱲᱟ᱾ ᱟᱨ ᱱᱚᱛᱮ ᱠᱟᱹᱞᱩ ᱯᱮᱲᱟ᱾ ᱠᱟᱹᱞᱩ ᱯᱮᱲᱟ᱾ ᱢᱟᱨᱟᱝ ᱜᱩᱡᱤ ᱞᱮᱠᱟᱭ ᱵᱮᱱᱟᱣ ᱞᱮᱫᱼᱟ ᱵᱷᱮᱞᱵᱷᱮᱴ ᱡᱟᱹᱨᱥᱤ᱾ ᱚᱱᱟ ᱜᱤᱫᱽᱨᱟᱹ ᱮᱸᱜᱟᱛ ᱠᱚ ᱛᱟᱞᱟᱝ ᱟᱹᱰᱤ ᱥᱮᱫ ᱠᱚ ᱟᱫ ᱮᱱᱟ᱾ ᱢᱤᱫ ᱨᱟᱦᱟ ᱫᱚ ᱜᱤᱫᱽᱨᱟᱹ ᱨᱟᱜ ᱠᱷᱟᱱ ᱢᱤᱫ ᱨᱟᱦᱟᱭ ᱦᱚᱨᱮᱭᱟᱲᱚᱜᱼᱟ᱾ ᱦᱚᱨᱮᱭᱟᱲᱚᱜᱼᱟᱭ᱾ ᱮᱱᱠᱷᱟᱱ ᱫᱮᱭᱟ ᱨᱮ ᱰᱮᱨ ᱵᱚᱛᱚᱨᱮ ᱵᱮᱱᱟᱣ ᱞᱮᱫᱼᱟ, ᱚᱱᱟ ᱦᱚᱸ ᱠᱩᱲᱤᱭᱟᱜ ᱡᱟᱹᱠᱤᱴ ᱵᱟᱝ ᱴᱤᱠᱟᱹᱣ ᱞᱮᱱᱟ᱾ ᱵᱟᱝᱟ, ᱵᱟᱝᱟ᱾ ᱪᱮᱠᱟᱭᱟᱢ, ᱴᱮᱞᱚᱨ ᱵᱟᱞᱟ ᱪᱤᱱᱛᱟ ᱠᱮᱜᱼᱟ, ᱪᱤᱱᱛᱟ ᱠᱮᱜᱼᱟ, ᱟᱹᱰᱤ ᱪᱤᱱᱛᱟ᱾ ᱟᱹᱰᱤ ᱪᱤᱱᱛᱟ᱾ ᱟᱪᱪᱷᱟ, ᱡᱚᱛᱚ ᱡᱚᱦᱟᱨ ᱟᱠᱚ, ᱮᱱᱠᱷᱟᱱ ᱡᱟᱹᱠᱤᱴ ᱛᱟᱭ ᱛᱟᱱᱟᱢᱟ ᱪᱮ ᱵᱟᱝ? ᱟᱹᱰᱤ ᱡᱳᱨ ᱛᱟᱱᱟᱢᱟᱭᱟ, ᱱᱚᱜᱼᱚ ᱱᱚᱝᱠᱟ ᱫᱚ᱾ ᱢᱤᱫ ᱨᱟᱦᱟᱭ ᱡᱚᱦᱟᱨᱟᱭᱟ, 50ᱴᱤ ᱜᱟᱱ ᱯᱮᱲᱟ ᱡᱩᱫᱤ ᱡᱚᱦᱟᱨᱟᱭᱟ᱾ ᱦᱳᱭ᱾ ᱦᱮᱸ? ᱮᱱᱠᱷᱟᱱ ᱡᱟᱹᱠᱤᱴ ᱛᱟᱭ ᱛᱟᱱᱟᱜ ᱠᱟᱱᱟ ᱪᱮ ᱵᱟᱝ? ᱥᱟᱹᱨᱤ ᱜᱮ, ᱥᱟᱹᱨᱤ ᱜᱮ᱾ ᱡᱟᱹᱠᱤᱴ ᱟᱹᱫᱷᱩᱲᱚᱜ ᱠᱟᱱᱟ ᱪᱮ ᱵᱟᱝ? ᱟᱹᱫᱷᱩᱲᱚᱜᱼᱟ ᱟᱨ ᱚᱲᱮᱡᱚᱜ ᱜᱮᱭᱟ᱾ ᱚᱱᱟᱛᱮ ᱴᱮᱞᱚᱨ ᱵᱟᱞᱟᱭ ᱴᱷᱤᱠᱟᱹ ᱠᱮᱜᱼᱟ, ᱫᱮᱭᱟ ᱥᱮᱫ ᱫᱚ ᱠᱷᱟᱹᱞᱤ ᱵᱟᱨ ᱠᱟᱹᱴᱩᱵ ᱵᱚᱥᱟᱨ᱾ ᱟᱨ ᱛᱚᱞ ᱡᱟᱹᱠᱤᱴ, ᱟᱵᱚᱨᱮᱱ ᱠᱩᱲᱤ ᱧᱮᱞ ᱠᱤᱱ ᱢᱮ ᱟᱨ ᱯᱚᱛᱟᱣ, ᱤᱭᱟᱹ, ᱚᱱᱟ ᱯᱚᱛᱟᱣ᱾ ᱯᱷᱤᱛᱟᱹ ᱛᱚᱞ᱾ ᱯᱷᱤᱛᱟᱹ ᱛᱚᱞ᱾ ᱢᱟᱱᱮ ᱯᱮᱲᱟ ᱡᱚᱦᱟᱨ ᱡᱚᱦᱚᱜ ᱫᱚ ᱰᱷᱤᱞ ᱢᱮ, ᱟᱨᱦᱚᱸ ᱡᱚᱦᱟᱨ ᱦᱩᱭᱟᱫ ᱠᱚ ᱠᱷᱟᱱ ᱴᱟᱭᱤᱴ ᱢᱮ᱾ ᱦᱳᱭ᱾ ᱡᱚᱦᱟᱨ ᱡᱚᱠᱷᱟ ᱫᱚ ᱰᱷᱤᱞ ᱢᱮ ᱟᱨ ᱡᱚᱦᱟᱨ ᱦᱩᱭ ᱠᱟᱛᱮ ᱫᱚ ᱴᱟᱭᱤᱴ ᱠᱟᱜ ᱢᱮ᱾ ᱴᱟᱭᱤᱴ ᱢᱮ, ᱴᱟᱭᱤᱴ ᱢᱮ᱾ ᱠᱷᱩᱵ ᱠᱚᱢ ᱞᱩᱜᱽᱲᱤ ᱛᱮᱜᱮ ᱠᱚ ᱥᱟᱡᱟᱣ ᱦᱚᱪᱚᱭᱮᱫ ᱵᱚᱱᱟ᱾ ᱥᱟᱹᱨᱤ ᱜᱮᱭᱟ, ᱥᱟᱹᱨᱤ ᱜᱮ᱾ ᱫᱤᱱᱤ ᱛᱮᱫᱚᱧ ᱢᱮᱱᱮᱜᱼᱟ, ᱟᱨᱚ ᱢᱤᱫ ᱯᱟᱦᱴᱟ ᱥᱩᱢᱩᱝ ᱜᱮ ᱯᱟᱞᱮ ᱞᱩᱜᱽᱲᱤ ᱫᱚᱠᱚ ᱞᱟᱜᱟᱣ ᱦᱚᱪᱚ ᱵᱚᱱᱟ᱾ ᱮ, ᱟᱢ ᱤᱭᱟᱹ ᱵᱟᱲᱟ ᱪᱮᱫ ᱯᱚᱥᱚᱱᱫ ᱢᱮ᱾ ᱦᱮᱸ᱾ ᱟᱵᱚ ᱫᱟᱠᱟ ᱴᱩᱠᱩᱡ ᱠᱚᱢ ᱧᱮᱞ ᱟᱠᱟᱫ ᱪᱮ ᱵᱟᱝᱟ ᱚᱲᱟᱜ ᱠᱚᱨᱮ? ᱧᱮᱞ ᱟᱠᱟᱫ᱾ ᱫᱟᱠᱟ ᱴᱩᱠᱩᱡ ᱫᱚ ᱟᱵᱚ ᱫᱚ ᱜᱚᱴᱟ ᱵᱚ ᱮᱥᱮᱫ ᱛᱮ᱾ ᱵᱟᱝᱟ, ᱫᱟᱠᱟ ᱧᱮᱞᱚᱜ ᱥᱮᱫ ᱜᱮ᱾ ᱦᱳᱭ, ᱱᱚᱣᱟ ᱦᱚᱸ ᱚᱱᱠᱟ ᱜᱮ᱾ ᱧᱮᱞᱚᱜ ᱠᱷᱟᱱ ᱜᱮ ᱵᱚ ᱮᱥᱮᱫᱟ, ᱵᱟᱝ ᱧᱮᱞᱚᱜ ᱥᱮᱫ ᱫᱚ ᱛᱟᱦᱮᱸ ᱦᱚᱪᱚᱣᱟᱜ᱾ ᱚᱱᱮᱧ ᱢᱮᱱᱟ, ᱦᱚᱲᱢᱚ ᱩᱫᱽᱜᱟᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱦᱮᱸ᱾ ᱦᱚᱲᱢᱚ ᱩᱫᱽᱜᱟᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱦᱮᱸ᱾ ᱟᱨ ᱜᱤᱫᱽᱨᱟᱹ ᱢᱚᱱᱚ ᱠᱷᱟᱹᱛᱤᱨ ᱛᱮᱜᱮ ᱠᱩᱲᱤ ᱡᱮᱠᱮᱴ ᱫᱚᱠᱚ ᱠᱷᱩᱞᱟᱹᱭ᱾ ᱥᱟᱹᱨᱤ ᱠᱟᱛᱷᱟ, ᱥᱟᱹᱨᱤ ᱠᱟᱛᱷᱟ᱾ ᱟᱫᱚ ᱠᱷᱟᱴᱚ ᱫᱷᱟᱨᱟ ᱞᱟᱝ ᱥᱮᱨᱮᱧ ᱜᱚᱫᱟ᱾ ᱟᱪᱪᱷᱟ ᱵᱚᱭᱦᱟ, ᱦᱟᱯᱮ ᱱᱟᱥᱮᱱᱟᱜ᱾ ᱟᱯᱮᱭᱟᱜ ᱱᱚᱣᱟ ᱯᱟᱴᱷᱯᱩᱨ ᱥᱩᱱᱟᱨᱟᱢ ᱵᱮᱥᱨᱟ ᱜᱚᱢᱠᱮ ᱛᱤᱠᱤᱱᱟᱜ ᱡᱟᱦᱟᱸ